ᱦᱮᱸ ᱜᱚᱢᱠᱮ, ᱥᱟᱹᱨᱤ ᱫᱚ ᱥᱟᱹᱨᱤ ᱢᱟᱱᱚᱛ ᱡᱚᱦᱟᱨ ᱜᱮ᱾ ᱡᱚᱦᱟᱨ ᱜᱮ ᱜᱚᱢᱠᱮ, ᱡᱚᱦᱟᱨ ᱜᱮ᱾ ᱦᱮᱸ, ᱚᱠᱟ ᱠᱷᱚᱱᱮᱢ ᱞᱟᱜᱟᱣ ᱠᱟᱫᱟ? ᱤᱧ ᱫᱩᱧ ᱞᱟᱜᱟᱣ ᱟᱠᱟᱫᱟ ᱢᱚᱭᱩᱨᱵᱷᱚᱸᱡᱽ ᱡᱟᱢᱫᱟ ᱵᱞᱚᱠ ᱟᱹᱛᱩ ᱜᱩᱲᱛᱟᱹ ᱠᱷᱚᱱ᱾ ᱚ᱾ ᱟᱫᱚ ᱩᱱᱟᱹᱜ ᱱᱟᱦᱟᱜ ᱴᱷᱟᱹᱣᱠᱟᱹ ᱵᱩᱴᱟᱹ ᱤᱧ ᱱᱟᱦᱟᱜ ᱵᱟᱹᱧ ᱵᱟᱲᱟᱭᱟ᱾ ᱟᱹᱵᱤᱱ ᱴᱷᱮᱱ ᱞᱟᱜᱟᱣ ᱟᱠᱟᱱ ᱫᱚ, ᱟᱹᱵᱤᱱ ᱫᱚ ᱱᱟᱦᱟᱜ ᱚᱠᱟ ᱠᱷᱚᱱ ᱵᱤᱱ ᱢᱮᱱ ᱮᱫᱟ? ᱦᱮᱸ, ᱟᱫᱚ ᱚᱠᱚᱭ ᱵᱮᱱ ᱞᱟᱜᱟᱣ ᱠᱟᱫᱮᱭᱟ? ᱟᱹᱞᱤᱧ ᱫᱚ ᱱᱟᱦᱟᱜ ᱚᱱᱟ ᱢᱳᱵᱟᱭᱤᱞ ᱨᱮᱜᱮ ᱱᱟᱢᱵᱟᱨ ᱞᱤᱧ ᱧᱮᱞ ᱠᱮᱫ ᱛᱮ ᱱᱟᱦᱟᱜ ᱞᱤᱧ ᱞᱟᱜᱟᱣ ᱟᱠᱟᱫᱼᱟ᱾ ᱚ, ᱟᱨ ᱚᱠᱚᱭᱟᱜ ᱱᱟᱢᱵᱟᱨ ᱨᱮᱵᱮᱱ ᱞᱟᱜᱟᱣ ᱠᱟᱫᱟ? ᱱᱚᱣᱟ ᱫᱚ ᱚᱱᱟ ᱢᱟ ᱱᱟᱦᱟᱜ ᱵᱟᱹᱞᱤᱧ ᱩᱭᱦᱟᱹᱨᱮᱜᱼᱟ, ᱵᱟᱝ ᱫᱚ ᱱᱟᱦᱟᱜ ᱴᱤᱠᱟᱹᱨᱟᱢ ᱦᱮᱢᱵᱨᱚᱢ᱾ ᱚ, ᱛᱟᱦᱚᱞᱮ ᱩᱱᱤ ᱴᱷᱮᱱ ᱜᱮᱵᱮᱱ ᱞᱟᱜᱟᱣ ᱠᱟᱫᱟ᱾ ᱦᱚᱸ, ᱩᱱᱤ ᱴᱷᱮᱱ ᱜᱮ, ᱦᱳᱭ᱾ ᱦᱮᱸ, ᱟᱹᱞᱤᱧ ᱠᱟᱱ ᱜᱮᱭᱟᱞᱤᱧ᱾ ᱴᱷᱤᱠ᱾ ᱦᱳᱭ, ᱟᱹᱵᱤᱱ ᱜᱮ, ᱦᱳᱭ᱾ ᱦᱮᱸ, ᱦᱮᱸ, ᱟᱫᱚ ᱦᱮᱸ, ᱟᱫᱚᱧ ᱢᱮᱱᱫᱟ, ᱜᱚᱢᱠᱮ, ᱛᱟᱦᱚᱞᱮ ᱟᱢ ᱫᱚ ᱚᱠᱚᱭ? ᱤᱧ ᱫᱚ ᱦᱟᱹᱠᱤᱢ ᱦᱮᱢᱵᱨᱚᱢ᱾ ᱚ, ᱟᱹᱛᱩ ᱫᱚ? ᱟᱹᱛᱩ ᱫᱚ ᱜᱩᱲᱛᱟᱹ᱾ ᱚ, ᱟᱨ ᱯᱳᱥᱴ ᱫᱚ ᱚᱠᱟ ᱯᱟᱲᱟᱜ ᱛᱟᱯᱮᱭᱟ? ᱯᱟᱥᱱᱟ᱾ ᱟᱨ ᱛᱷᱟᱱᱟ? ᱛᱷᱟᱱᱟ ᱡᱟᱢᱫᱟ᱾ ᱟᱨ ᱡᱮᱞᱟ ᱫᱚ ᱢᱚᱭᱩᱨᱵᱷᱚᱸᱡᱽ? ᱦᱳᱭ, ᱡᱮᱞᱟ ᱫᱚ ᱢᱚᱭᱩᱨᱵᱷᱚᱸᱡᱽ᱾ ᱚ, ᱴᱷᱤᱠ ᱜᱮᱭᱟ ᱜᱚᱢᱠᱮ, ᱢᱟ ᱥᱟᱹᱨᱤ ᱫᱚ ᱥᱟᱹᱨᱤ ᱢᱟᱱᱚᱛ ᱡᱚᱦᱟᱨ ᱜᱮ, ᱥᱮᱛᱟᱜ ᱥᱟᱹᱜᱩᱱ ᱨᱮᱱᱟᱜ ᱫᱚ᱾ ᱡᱚᱦᱟᱨ ᱜᱮ, ᱡᱚᱦᱟᱨ ᱜᱮ, ᱦᱳᱭ᱾ ᱟᱫᱚ ᱟᱹᱵᱤᱱ ᱫᱚ ᱱᱟᱦᱟᱜ ᱚᱠᱟ ᱨᱮ ᱛᱟᱹᱵᱤᱱ ᱟᱹᱛᱩ ᱫᱚ? ᱦᱮᱸ, ᱤᱧᱟᱹᱜ ᱟᱹᱛᱩ ᱫᱚ ᱦᱩᱭᱩᱜ ᱠᱟᱱᱟ ᱯᱩᱨᱩᱞᱤᱭᱟᱹ ᱡᱮᱞᱟ ᱵᱟᱱᱫᱣᱟᱱ ᱛᱷᱟᱱᱟ ᱥᱚᱵᱚᱨ ᱵᱟᱡᱟᱨ ᱟᱹᱛᱩ᱾ ᱚ, ᱥᱚᱵᱚᱨ ᱵᱟᱡᱟᱨ ᱟᱹᱛᱩ, ᱦᱳᱭ᱾ ᱦᱮᱸ᱾ ᱟᱪᱪᱷᱟ, ᱵᱩᱜᱤ ᱜᱮᱭᱟ᱾ ᱟᱫᱚ ᱜᱚᱢᱠᱮ, ᱟᱹᱞᱤᱧ ᱢᱟ ᱱᱟᱦᱟᱜ ᱩᱱᱟᱹᱜ ᱢᱟ ᱵᱟᱹᱞᱤᱧ ᱵᱟᱲᱟᱭᱟ, ᱟᱫᱚ ᱱᱟᱦᱟᱜ ᱞᱤᱧ ᱠᱩᱞᱤ ᱧᱚᱜ ᱵᱤᱱᱟ᱾ ᱦᱮᱸ, ᱫᱚᱨᱠᱟᱨ ᱠᱟᱱ ᱜᱮᱭᱟ᱾ ᱡᱟᱦᱟᱸ ᱛᱮ ᱤᱧ ᱦᱚᱭᱛᱳ ᱡᱟᱦᱟᱸ ᱠᱚ ᱵᱟᱹᱧ ᱵᱟᱲᱟᱭᱟ, ᱟᱢᱤᱧ ᱠᱩᱞᱤ ᱢᱮᱭᱟ, ᱟᱢ ᱡᱟᱦᱟᱸ ᱠᱚ ᱵᱟᱢ ᱵᱟᱲᱟᱭᱟ, ᱛᱚ ᱤᱧᱮᱢ ᱠᱩᱞᱤᱧᱟ, ᱱᱚᱝᱠᱟ ᱜᱮᱛᱚ᱾ ᱦᱳᱭ᱾ ᱦᱮᱸ᱾ ᱦᱳᱭ, ᱦᱳᱭ᱾ ᱚᱠᱚᱭ ᱦᱚᱸᱛᱚ ᱟᱨ ᱡᱚᱱᱢᱚ ᱠᱟᱛᱮ ᱛᱚ ᱦᱟᱸᱜ ᱵᱟᱲᱟᱭ ᱠᱟᱛᱮ ᱫᱚ ᱦᱟᱸᱜ ᱵᱟᱵᱚᱱ ᱡᱚᱱᱢᱚ ᱠᱟᱱᱟ, ᱱᱚᱸᱰᱮ ᱜᱮ ᱵᱟᱲᱟᱭ ᱦᱩᱭᱩᱜ ᱠᱟᱱᱟ, ᱦᱮᱸ ᱥᱮ? ᱦᱳᱭ, ᱦᱳᱭ, ᱱᱚᱣᱟ ᱚᱛᱮᱛ ᱨᱮᱜᱮ ᱡᱚᱛᱚᱣᱟᱜ ᱵᱟᱵᱚᱱ ᱪᱮᱫᱟ, ᱚᱱᱠᱟ ᱢᱟ ᱡᱚᱱᱢᱚ ᱢᱟ ᱵᱟᱵᱚᱱ ᱡᱚᱱᱢᱚ ᱛᱟᱨᱟ ᱟᱠᱟᱜᱼᱟ᱾ ᱦᱮᱸ, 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 ᱦᱮᱸ᱾ ᱦᱮᱸ᱾ ᱟᱫᱚ ᱚᱱᱟ ᱜᱩᱱᱛᱤ ᱵᱟᱹᱱᱩᱜ ᱟᱱᱟ᱾ ᱦᱮᱸ᱾ ᱦᱮᱸ, ᱢᱟ ᱞᱟᱹᱭ ᱢᱮ᱾ ᱦᱳᱭ, ᱠᱟᱛᱷᱟ ᱫᱚ ᱱᱚᱣᱟ ᱜᱮ, ᱢᱟᱱᱮ ᱱᱟᱦᱟᱜ ᱟᱵᱚᱣᱟᱜ ᱫᱷᱚᱨᱚᱢ ᱤᱫᱤ ᱠᱟᱛᱮᱱ, ᱦᱮᱸ ᱪᱮ? ᱟᱪᱪᱷᱟ, ᱟᱪᱪᱷᱟ᱾ ᱦᱳᱭ, ᱟᱫᱚ ᱟᱹᱞᱤᱧᱟᱜ ᱵᱟᱰᱟᱭ ᱛᱮᱢᱟ ᱱᱟᱦᱟᱜ ᱡᱟᱦᱟᱸᱭ ᱥᱟᱱᱛᱟᱞ ᱠᱚ ᱦᱮᱸ, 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 ᱦᱮᱸ᱾ ᱮᱴᱟᱜ ᱫᱷᱚᱨᱚᱢ ᱨᱮ ᱵᱟᱠᱚ ᱠᱚᱱᱵᱷᱟᱨᱴ ᱟᱠᱟᱱᱟ᱾ ᱦᱮᱸ, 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 ᱦᱮᱸ᱾ ᱩᱱᱠᱩ ᱠᱚᱢᱟ ᱡᱚᱛᱚ ᱜᱮ ᱱᱟᱦᱟᱜ ᱡᱟᱦᱮᱨ ᱨᱮᱵᱚᱱ ᱵᱚᱸᱜᱟᱜᱼᱟ᱾ ᱦᱮᱸ, ᱦᱮᱸ, ᱦᱮᱸ᱾ ᱦᱳᱭ, ᱟᱫᱚ ᱚᱸᱰᱮ ᱡᱮ ᱟᱵᱚᱣᱟᱜ ᱱᱤᱛᱚᱜ ᱨᱟᱯᱟᱪᱟᱜ ᱦᱩᱭᱩᱜ ᱠᱟᱱᱟ, ᱵᱤᱫᱤᱱ, ᱥᱟᱹᱨᱤ ᱫᱷᱚᱨᱚᱢ, ᱥᱟᱨᱱᱟ ᱫᱷᱚᱨᱚᱢ, ᱟᱫᱚ ᱱᱩᱠᱩ ᱵᱷᱤᱛᱨᱤ ᱨᱮ ᱰᱤᱯᱷᱟᱨᱮᱱᱥ ᱪᱮᱫ ᱠᱟᱱᱟ ᱵᱟᱹᱞᱤᱧ ᱵᱟᱲᱟᱭᱟ, ᱚᱱᱟᱜᱮ ᱟᱹᱵᱤᱱ ᱴᱷᱮᱱ ᱠᱷᱚᱱ ᱵᱟᱲᱟᱭ ᱥᱟᱱᱟᱭᱮᱫ ᱞᱤᱧᱟ᱾ ᱢᱟᱱᱮ ᱟᱯᱲᱮ ᱛᱚ ᱥᱮ ᱚᱱᱟ ᱫᱷᱚᱨᱚᱢ ᱱᱤᱭᱮ ᱜᱮ ᱮᱢ ᱨᱤᱥᱟᱨᱪ ᱮᱫᱟ, ᱦᱮᱸ ᱥᱮ? ᱟᱫᱚ ᱱᱤᱛᱚᱜ ᱫᱚ ᱪᱮᱫ ᱦᱚᱸ ᱛᱚᱯᱷᱟᱛ ᱫᱚ ᱵᱟᱹᱱᱩᱜᱼᱟ, ᱮᱠᱢᱟᱛᱨᱚ ᱧᱩᱛᱩᱢ ᱪᱮᱛᱟᱱ ᱨᱮ ᱛᱚᱯᱷᱟᱛᱚᱜ ᱠᱟᱱᱟ᱾ ᱦᱳᱭ, ᱩᱭᱦᱟᱹᱨ ᱢᱟ ᱱᱟᱦᱟᱜ ᱟᱹᱞᱤᱧᱟᱜ ᱦᱚᱸ ᱚᱱᱠᱟ ᱜᱮ, ᱟᱫᱚ ᱯᱟᱥᱮ ᱫᱚ ᱞᱤᱧ ᱢᱮᱱᱟ ᱟᱨ ᱪᱮᱫ ᱠᱚ ᱢᱮᱱᱟᱜ ᱠᱷᱟᱱ᱾ ᱦᱮᱸ, ᱵᱟᱝ, ᱟᱨ ᱟᱯᱲᱮ ᱛᱚ ᱮᱦᱚᱵ ᱠᱷᱚᱱ ᱢᱤᱱᱟᱹᱧᱟ ᱜᱚᱴᱟ ᱡᱟᱭᱜᱟ ᱨᱮᱜᱮ, ᱦᱮᱸ ᱥᱮ? ᱟᱫᱚ ᱱᱚᱣᱟ ᱡᱮ, ᱱᱚᱣᱟ ᱞᱟᱦᱟ ᱨᱮᱦᱚᱸ ᱟᱞᱮ ᱧᱩᱛᱩᱢ ᱱᱤᱭᱮᱛᱮ ᱚᱞ ᱤᱱᱰᱤᱭᱟ ᱵᱮᱥᱤᱥ ᱨᱮ ᱫᱩᱲᱩᱵ ᱟᱠᱟᱱᱟ᱾ ᱟᱫᱚ ᱢᱚᱱᱮ ᱠᱟᱜ ᱢᱮ, ᱟᱢᱟᱜ ᱧᱩᱛᱩᱢ ᱫᱚ ᱦᱤᱠᱤᱢ ᱦᱮᱢᱵᱨᱚᱢ, ᱤᱧᱟᱹᱜ ᱧᱩᱛᱩᱢ ᱫᱚ ᱴᱤᱠᱟᱹᱨᱟᱢ ᱦᱮᱢᱵᱨᱚᱢ, ᱠᱤᱱᱛᱩ ᱦᱮᱢᱵᱨᱚᱢ ᱦᱚᱲ ᱠᱟᱱ ᱜᱮᱭᱟᱞᱟᱝ, ᱦᱮᱸ ᱥᱮ? ᱦᱳᱭ, ᱦᱳᱭ, ᱦᱮᱢᱵᱨᱚᱢ ᱦᱚᱲ ᱠᱟᱱ ᱜᱮᱭᱟᱞᱟᱝ᱾ ᱠᱤᱱᱛᱩ ᱩᱯᱨᱩᱢᱚᱜ ᱞᱟᱹᱜᱤᱫ ᱛᱮ ᱧᱩᱛᱩᱢ ᱛᱟᱞᱟᱝ ᱟᱞᱟᱫᱟ, ᱦᱮᱸ? ᱟᱫᱚ ᱵᱟᱱᱟ ᱦᱚᱲ ᱜᱮ ᱡᱩᱫᱤ ᱦᱮᱢᱵᱨᱚᱢ ᱦᱮᱢᱵᱨᱚᱢ ᱞᱟᱝ ᱦᱚᱦᱚ ᱠᱚᱜ ᱠᱮᱭᱟ, ᱛᱟᱦᱚᱞᱮ ᱟᱫᱚ ᱟᱞᱟᱝ ᱫᱚ ᱵᱟᱞᱟᱝ ᱩᱯᱨᱩᱢ ᱠᱚᱜ ᱠᱮᱭᱟ ᱡᱮ ᱟᱢ ᱫᱚᱢ ᱚᱠᱚᱭ ᱠᱟᱱᱟ, ᱤᱧ ᱫᱚᱧ ᱚᱠᱚᱭ ᱠᱟᱱᱟ, ᱦᱮᱸ ᱥᱮ? ᱦᱮᱸ, ᱦᱮᱸ᱾ ᱟᱨ ᱱᱚᱣᱟ ᱫᱷᱚᱨᱚᱢ ᱧᱩᱛᱩᱢ ᱨᱮᱦᱚᱸ ᱚᱱᱠᱟᱜᱮ ᱥᱟᱱᱛᱟᱲᱟᱜ ᱫᱷᱚᱨᱚᱢ ᱧᱩᱛᱩᱢ ᱞᱟᱹᱜᱤᱫ ᱛᱮᱜᱮ ᱟᱵᱚᱣᱟᱜ ᱫᱚ ᱠᱤᱱᱛᱩ ᱮᱯᱮᱨᱦᱮᱸᱰᱮᱡ ᱫᱚ ᱪᱟᱞᱟᱜ ᱠᱟᱱᱟ᱾ ᱢᱮᱱᱠᱷᱟᱱ ᱵᱚᱸᱜᱟ ᱵᱩᱨᱩ ᱟᱹᱨᱤ ᱟᱪᱚᱨᱚᱱ ᱫᱚ ᱯᱨᱟᱭ ᱡᱚᱛᱚ ᱦᱚᱲᱟᱜ ᱜᱮ ᱢᱤᱫ ᱜᱮᱭᱟ ᱥᱟᱱᱛᱟᱲ ᱢᱩᱫᱽᱨᱮ, ᱦᱮᱸ ᱥᱮ? ᱦᱳᱭ, ᱢᱤᱫ ᱜᱮᱭᱟ, ᱢᱤᱫ ᱫᱚ ᱛᱟᱵᱚᱱ ᱤᱱᱟᱹ ᱨᱤᱡᱚᱱᱟᱞ ᱰᱤᱯᱷᱟᱨᱮᱱᱥᱮᱥ ᱱᱟᱥᱮ ᱱᱟᱥᱮ ᱢᱮᱱᱟᱜ ᱧᱚᱜᱼᱟ᱾ ᱦᱮᱸ, ᱚᱱᱟ ᱫᱚ ᱛᱟᱦᱮᱸ ᱫᱟᱲᱮᱭᱟᱜᱼᱟ, ᱚᱱᱟ ᱫᱚ ᱛᱟᱦᱮᱸ ᱫᱟᱲᱮᱭᱟᱜᱼᱟ᱾ ᱦᱳᱭ᱾ ᱟᱫᱚ ᱱᱤᱛᱚᱜ ᱫᱚ ᱦᱩᱭᱩᱜ ᱠᱟᱱᱟ, ᱡᱟᱹᱦᱟᱹᱭ ᱡᱟᱦᱟᱸᱴᱟᱜ ᱵᱚᱱ ᱫᱷᱚᱨᱚᱢ ᱧᱩᱛᱩᱢ ᱵᱚᱱ ᱥᱟᱵ ᱟᱠᱟᱫ ᱫᱚ, ᱟᱫᱚ ᱩᱱᱤ ᱚᱱᱟ ᱫᱷᱚᱨᱚᱢ ᱧᱩᱛᱩᱢ ᱠᱷᱚᱱ ᱵᱟᱭ ᱟᱲᱟᱜ ᱫᱟ, ᱠᱟᱨᱚᱱ ᱚᱱᱟ ᱫᱷᱚᱨᱚᱢ ᱧᱩᱛᱩᱢ ᱛᱮ ᱡᱩᱫᱤ ᱟᱭᱟᱜ ᱚᱸᱰᱮ ᱠᱳᱰ ᱦᱚᱪᱚ ᱫᱟᱲᱮᱭᱟᱜᱼᱟᱭ ᱥᱮ ᱥᱚᱨᱠᱟᱨ ᱴᱷᱮᱱᱮ ᱰᱤᱢᱟᱱᱰ ᱦᱚᱪᱚ ᱫᱟᱲᱮᱭᱟᱜᱼᱟ, ᱛᱟᱦᱚᱞᱮ ᱠᱷᱟᱱ ᱟᱜᱟᱢᱤ ᱫᱤᱱ ᱩᱱᱤ ᱡᱟᱦᱟᱸᱭ ᱦᱚᱲ ᱚᱱᱟ ᱧᱩᱛᱩᱢᱮ ᱮᱢ ᱟᱠᱟᱫ ᱫᱚ, ᱩᱱᱤ ᱦᱚᱲ ᱚᱱᱟ ᱧᱩᱛᱩᱢ ᱪᱮᱛᱟᱱ ᱨᱮ ᱟᱡ ᱮ ᱡᱟᱹᱦᱤᱨᱟ ᱡᱮ ᱤᱧᱤᱧ ᱧᱩᱛᱩᱢ ᱞᱮᱫ ᱛᱮ ᱱᱚᱣᱟ ᱫᱚ ᱥᱟᱹᱨᱤ ᱩᱛᱟᱹᱨ ᱮᱱᱟ, ᱥᱟᱹᱨᱤ ᱞᱚᱭᱮᱱᱟ᱾ ᱛᱟᱦᱚᱞᱮ ᱱᱚᱣᱟ ᱡᱩᱫᱤ ᱤᱧᱟᱹᱜ ᱧᱩᱛᱩᱢ ᱛᱮ ᱱᱚᱣᱟ ᱡᱩᱫᱤ ᱰᱤᱢᱟᱱᱰ ᱥᱚᱨᱠᱟᱨᱮ ᱵᱟᱛᱟᱣᱟ, ᱛᱟᱦᱚᱞᱮ ᱟᱜᱟᱢᱤ ᱫᱤᱱ ᱤᱧᱟᱹᱜ ᱧᱩᱛᱩᱢ, ᱤᱧᱟᱹᱜ ᱩᱢᱩᱞ ᱨᱮ ᱦᱚᱲ ᱠᱚ ᱦᱤᱡᱩᱜᱼᱟ᱾ ᱱᱚᱜᱼᱚ ᱱᱟ ᱢᱤᱫᱴᱮᱡ ᱡᱚᱛᱚ ᱦᱚᱲᱟᱜ ᱜᱚᱲᱟᱢᱤ ᱦᱮᱡ ᱟᱠᱟᱱᱟ, ᱵᱩᱡᱽ ᱫᱟᱢ? ᱦᱳᱭ, ᱦᱳᱭ, ᱦᱳᱭ᱾ ᱦᱮᱸ᱾ ᱢᱟᱱᱮ ᱤᱭᱟᱹ ᱦᱤᱡᱩᱜ ᱠᱟᱱᱟ, ᱡᱚᱛᱚ ᱦᱚᱲ ᱴᱷᱮᱱ ᱤᱜᱳᱭᱤᱡᱤᱢ ᱦᱤᱡᱩᱜ ᱠᱟᱱᱟ᱾ ᱦᱮᱸ, ᱟᱫᱚ ᱛᱟᱦᱚᱞᱮ ᱠᱷᱟᱱ ᱫᱚ ᱤᱧ ᱫᱚ ᱚᱸᱰᱮ ᱡᱮᱢᱚᱱ ᱟᱞᱮ ᱚᱞ ᱤᱱᱰᱤᱭᱟ ᱨᱮᱞᱮ ᱡᱟᱣᱨᱟ ᱞᱮᱱᱟ 2011 ᱥᱟᱞ ᱨᱮ᱾ ᱵᱷᱟᱨᱚᱛᱵᱚᱨᱥᱚ ᱨᱮᱱ 800 ᱡᱚᱱ ᱰᱮᱞᱤᱜᱮᱴ ᱱᱚᱣᱟ ᱫᱷᱚᱨᱚᱢ ᱧᱩᱛᱩᱢ ᱟᱹᱫᱤᱵᱟᱹᱥᱤ ᱠᱚᱱᱯᱷᱟᱨᱮᱱᱥ ᱢᱮᱱᱛᱮ ᱚᱞ ᱤᱱᱰᱤᱭᱟ ᱠᱳᱚᱨᱰᱤᱱᱮᱥᱚᱱ ᱠᱚᱢᱤᱴᱤ ᱢᱚᱛᱤᱞᱟᱞ ᱥᱚᱨᱮᱱ ᱛᱟᱠᱚ ᱱᱩᱠᱩ ᱠᱚ ᱰᱟᱠᱟᱣ ᱞᱮᱫᱟ᱾ ᱟᱞᱮ 800 ᱡᱚᱱ ᱰᱮᱞᱤᱜᱮᱴ ᱞᱮ ᱡᱟᱣᱨᱟ ᱞᱮᱱᱟ᱾ ᱦᱮᱸ᱾ ᱦᱮᱸ, ᱦᱮᱸ᱾ ᱦᱮᱸ, ᱟᱫᱚᱞᱮ ᱡᱟᱣᱨᱟ ᱞᱮᱱᱠᱷᱟᱱ ᱫᱚ ᱚᱸᱰᱮ ᱦᱚᱸ ᱟᱹᱫᱤᱵᱟᱹᱥᱤ ᱧᱩᱛᱩᱢ ᱛᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱢᱮᱱᱛᱮ ᱧᱩᱛᱩᱢ ᱰᱟᱠᱟᱣ ᱦᱩᱭᱱᱟ, ᱠᱤᱱᱛᱩ ᱥᱟᱱᱛᱟᱲ ᱵᱮᱜᱚᱨ 800 ᱡᱚᱱ ᱰᱮᱞᱤᱜᱮᱴ ᱨᱮ ᱢᱤᱫᱴᱤᱡ ᱨᱟᱯᱟᱜ ᱡᱚᱢ ᱞᱮᱠᱟ ᱦᱚᱸ ᱮᱴᱟᱜ ᱟᱹᱫᱤᱵᱟᱹᱥᱤ ᱫᱚ ᱵᱟᱠᱚ ᱥᱮᱴᱮᱨ ᱞᱮᱱᱟ᱾ ᱠᱷᱟᱲᱭᱟ, ᱢᱩᱸᱰᱟᱹ, ᱩᱨᱟᱝ, ᱚᱥᱩᱨ, ᱵᱳᱭᱜᱟ, ᱵᱤᱫᱤᱭᱟ, ᱵᱤᱨᱦᱮ, ᱵᱤᱨᱟᱡᱟ, ᱪᱟᱠᱢᱟ, ᱪᱮᱨᱮ, ᱪᱤᱠ ᱵᱟᱲᱟᱭ, ᱜᱟᱨᱮ, ᱜᱚᱸᱰᱚ, ᱜᱳᱣᱟᱭ, ᱦᱟᱡᱚᱝ, ᱦᱟᱣ, ᱠᱷᱚᱨᱢᱟ, ᱠᱚᱨᱣᱟ, ᱞᱮᱯᱪᱟ, ᱢᱟᱞᱯᱟᱦᱟᱲᱤᱭᱟ, ᱢᱮᱪᱷᱚ, ᱥᱚᱨᱚ, ᱢᱩᱱᱰᱟ, ᱱᱟᱜᱮᱥᱤᱭᱟ, ᱨᱟᱵᱷᱟ, ᱱᱩᱠᱩ᱾ ᱟᱫᱚ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮ ᱥᱟᱱᱛᱟᱲ ᱵᱚᱱ ᱰᱟᱠᱟᱣ ᱞᱮᱫ ᱛᱮ ᱮᱴᱟᱜ ᱩᱱᱠᱩ ᱟᱹᱫᱤᱵᱟᱹᱥᱤ ᱫᱚ ᱱᱚᱣᱟ ᱫᱚ ᱟᱵᱚ, ᱢᱟᱱᱮ ᱟᱹᱫᱤᱵᱟᱹᱥᱤ ᱢᱮᱱᱛᱮ ᱰᱟᱠᱟᱣ ᱞᱮᱱᱟ ᱫᱷᱚᱨᱚᱢ ᱧᱩᱛᱩᱢ, ᱱᱚᱣᱟ ᱫᱚ ᱚᱠᱚᱭ ᱦᱚᱸ ᱵᱟᱠᱚ ᱵᱟᱛᱟᱣ ᱞᱮᱫ ᱛᱮ ᱢᱤᱫᱴᱤᱱ ᱨᱟᱯᱟᱜ ᱴᱟᱠᱟ ᱦᱚᱸ ᱵᱟᱠᱚ ᱥᱮᱴᱮᱨ ᱞᱮᱱᱟ ᱮᱴᱟᱜ ᱟᱹᱫᱤᱵᱟᱹᱥᱤ ᱠᱚᱫᱚ, ᱥᱟᱱᱛᱟᱲ ᱜᱮ᱾ ᱟᱫᱚ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱢᱮᱱᱛᱮ ᱰᱟᱠᱟᱣ ᱞᱮᱱᱟ ᱱᱟᱢᱮ ᱢᱟᱛᱨᱚ, ᱢᱮᱱᱠᱷᱟᱱ ᱚᱸᱰᱮ ᱥᱟᱱᱛᱟᱲ ᱜᱮᱠᱚ ᱟᱹᱫᱤᱵᱟᱹᱥᱤᱭᱮᱱᱟ᱾ 800 ᱡᱚᱱ ᱰᱮᱞᱤᱜᱮᱴ ᱞᱮ ᱛᱟᱦᱮᱸ ᱞᱮᱱᱟ, ᱟᱥᱟᱢ ᱠᱷᱚᱱᱟᱜ ᱯᱨᱤᱛᱷᱤᱵᱤ ᱢᱟᱹᱡᱷᱤ ᱦᱚᱸᱭ ᱦᱮᱡ ᱞᱮᱱᱟ᱾ ᱦᱮᱸ᱾ ᱱᱚᱛᱮ ᱡᱷᱟᱲᱠᱷᱚᱸᱰ ᱫᱤᱥᱚᱢ ᱠᱷᱚᱱ ᱱᱩᱭ ᱟᱵᱚᱨᱮᱱ ᱫᱤᱜᱚᱢᱵᱚᱨ ᱦᱟᱸᱥᱫᱟ, ᱥᱤ ᱟᱨ ᱢᱟᱹᱡᱷᱤ, ᱟᱨᱚ ᱞᱚᱠᱠᱷᱚᱱ ᱥᱚᱨᱮᱱ, ᱪᱤᱞᱤ ᱠᱚ, ᱱᱩᱠᱩ ᱠᱚᱠᱚ ᱥᱮᱴᱮᱨ ᱞᱮᱱᱟ᱾ ᱦᱮᱸ᱾ ᱟᱨ ᱤᱧ ᱦᱚᱸ ᱥᱟᱹᱨᱤ ᱫᱷᱚᱨᱚᱢ ᱜᱚᱵᱮᱥᱚᱠ ᱞᱮᱠᱟᱛᱤᱧ ᱛᱟᱦᱮᱸ ᱞᱮᱱᱟ, ᱯᱨᱚᱪᱟᱨᱚᱠ ᱞᱮᱠᱟᱛᱮ ᱥᱚᱢᱟᱭ ᱠᱤᱥᱠᱩ ᱜᱩᱨᱩ ᱵᱟ, ᱟᱨᱚ ᱱᱚᱝᱠᱟ ᱟᱹᱰᱤ ᱜᱟᱱ, ᱟᱞᱮ ᱥᱟᱛ ᱡᱚᱱ ᱥᱯᱤᱠᱟᱨ, ᱫᱷᱚᱨᱚᱢ ᱥᱯᱤᱠᱟᱨ ᱠᱚ ᱫᱚᱦᱚ ᱞᱮᱫ ᱞᱮᱭᱟ᱾ ᱦᱮᱸ, ᱟᱫᱚ ᱟᱹᱰᱤ ᱫᱷᱚᱨᱚᱢ, ᱚᱠᱚᱭ ᱥᱟᱹᱨᱤ ᱫᱷᱚᱨᱚᱢ, ᱚᱠᱚᱭ ᱥᱟᱨᱱᱟ ᱫᱷᱚᱨᱚᱢ, ᱚᱠᱚᱭ ᱠᱷᱮᱨᱣᱟᱲ ᱫᱷᱚᱨᱚᱢ, ᱚᱠᱚᱭ ᱡᱟᱴᱟ ᱫᱷᱚᱨᱚᱢ, ᱚᱠᱚᱭ ᱦᱟᱺᱰᱤ ᱫᱷᱚᱨᱚᱢ, ᱯᱟᱹᱣᱨᱟᱹ ᱫᱷᱚᱨᱚᱢ, ᱟᱹᱫᱤᱵᱟᱹᱥᱤ ᱫᱷᱚᱨᱚᱢ, ᱡᱩᱜᱽᱰᱷᱟ ᱫᱷᱚᱨᱚᱢ, ᱠᱷᱮᱨᱣᱟᱲ ᱫᱷᱚᱨᱚᱢ, ᱟᱢ ᱫᱚ ᱡᱟᱦᱟᱸ ᱧᱩᱛᱩᱢ ᱛᱮᱜᱮ ᱵᱤᱫᱤᱱ ᱫᱷᱚᱨᱚᱢ ᱧᱩᱛᱩᱢ ᱛᱮᱜᱮ ᱟᱢ ᱫᱷᱚᱨᱚᱢᱮᱢ ᱫᱮᱵᱟ ᱥᱮᱵᱟᱭᱮᱫᱟ, ᱚᱱᱟ ᱫᱷᱚᱨᱚᱢ ᱨᱮᱱᱟᱜ ᱧᱩᱛᱩᱢ ᱴᱷᱮᱱ ᱠᱷᱚᱱ ᱪᱮᱫᱟᱜ ᱮᱢ ᱮᱢᱟᱫᱟ? ᱟᱨ ᱚᱱᱟ ᱫᱷᱚᱨᱚᱢ ᱨᱮᱱᱟᱜ ᱛᱮᱛᱮᱫ ᱠᱚ ᱡᱚᱛᱚ ᱞᱟᱹᱭ ᱦᱩᱭᱩᱜ ᱛᱟᱢᱟ, ᱦᱮᱸ ᱥᱮ? ᱚᱱᱠᱟ ᱵᱟᱨ ᱫᱤᱱ, ᱵᱟᱨ ᱫᱤᱱ ᱞᱮ ᱵᱟᱠᱷᱭᱟ ᱠᱮᱫᱟ᱾ ᱵᱟᱠᱷᱭᱟ ᱠᱟᱛᱮ ᱛᱟᱦᱚᱞᱮ ᱟᱫᱚ ᱢᱤᱫᱴᱤᱡ ᱫᱚ ᱟᱨ ᱡᱟᱴᱟ ᱫᱷᱚᱨᱚᱢ ᱵᱟᱵᱟ ᱦᱚᱸᱭ ᱪᱟᱞᱟᱣ ᱞᱮᱱᱟ, ᱩᱱᱤ ᱫᱚ ᱥᱩᱡᱳᱜᱽ ᱵᱟᱠᱚ ᱮᱢᱟ ᱫᱮᱭᱟ᱾ ᱦᱮᱸ᱾ ᱟᱫᱚ ᱱᱚᱝᱠᱟ ᱜᱮ, ᱟᱫᱚ ᱫᱚᱥᱟᱨ ᱦᱤᱞᱳᱜ ᱢᱤᱫᱴᱮᱱ ᱯᱷᱚᱨᱢ ᱠᱚ ᱚᱰᱚᱠ ᱠᱮᱫᱟ, ᱟᱢ ᱡᱟᱦᱟᱸ ᱫᱷᱚᱨᱚᱢᱮᱢ ᱧᱩᱛᱩᱢ ᱟᱠᱟᱫᱟ, ᱚᱱᱟ ᱫᱷᱚᱨᱚᱢ ᱧᱩᱛᱩᱢ ᱪᱮᱛᱟᱱ ᱨᱮ ᱛᱤᱱᱟᱹᱜ ᱦᱚᱲ ᱯᱮ, ᱢᱟᱱᱮ ᱠᱚᱢᱮᱱᱴ ᱮᱫᱟ, ᱚᱱᱟᱨᱮ ᱟᱯᱮ ᱫᱚ ᱵᱷᱳᱴ ᱞᱮᱠᱟ ᱮᱢ ᱯᱮ᱾ ᱦᱮᱸ, ᱟᱫᱚ ᱠᱚᱞᱚᱢ ᱛᱮ ᱵᱷᱳᱴ ᱞᱮ ᱮᱢ ᱠᱮᱫᱟ, 410 ᱡᱚᱱ᱾ ᱫᱚᱥᱟᱨ ᱦᱤᱞᱳᱜ ᱟᱹᱰᱤ ᱦᱚᱲ ᱠᱚ ᱫᱟᱹᱲ ᱠᱮᱫᱟ ᱛᱚ, 800 ᱡᱚᱱ ᱢᱩᱫᱽᱨᱮ, ᱦᱮᱸ ᱥᱮ? ᱦᱳᱭ, ᱦᱳᱭ, ᱦᱳᱭ᱾ ᱟᱫᱚ 410 ᱡᱚᱱ ᱫᱚ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱞᱮ ᱜᱚᱴᱟ ᱠᱮᱫᱟ, 400 ᱡᱚᱱ ᱫᱚ ᱥᱟᱹᱨᱤ ᱫᱷᱚᱨᱚᱢ ᱧᱩᱛᱩᱢ ᱨᱮᱠᱚ ᱜᱚᱴᱟ ᱠᱮᱫᱟ᱾ ᱮᱵᱚᱝ ᱞᱤᱠᱷᱤᱛᱚ ᱠᱚ ᱮᱢ ᱠᱮᱫᱟ, ᱱᱤᱛ ᱦᱚᱸ ᱚᱱᱟ ᱛᱚᱛᱛᱷᱚ ᱯᱟᱸᱡᱟ ᱚᱰᱚᱠ ᱞᱮᱠᱷᱟᱱ ᱧᱟᱢᱚᱜᱼᱟ᱾ ᱪᱷᱚᱭ ᱡᱚᱱ ᱫᱚ ᱥᱟᱨᱱᱟ ᱫᱷᱚᱨᱚᱢ ᱧᱩᱛᱩᱢ ᱪᱮᱛᱟᱱ ᱨᱮ, ᱥᱟᱱᱛᱟᱲ ᱢᱩᱫᱽᱨᱮ᱾ ᱟᱨ ᱵᱟᱨ ᱦᱚᱲ ᱫᱚ ᱠᱷᱮᱨᱣᱟᱲ ᱫᱷᱚᱨᱚᱢ ᱧᱩᱛᱩᱢ ᱪᱮᱛᱟᱱ ᱨᱮ᱾ ᱟᱨ ᱢᱤᱫ ᱦᱚᱲ ᱫᱚ ᱠᱟᱞᱤᱭᱟᱲ ᱥᱟᱞᱯᱟᱛ ᱢᱩᱸᱡᱟᱹ ᱫᱷᱚᱨᱚᱢ ᱧᱩᱛᱩᱢ ᱨᱮ, ᱟᱨ ᱢᱤᱫ ᱫᱚ ᱢᱟᱨᱟᱝ ᱵᱩᱨᱩ ᱫᱷᱚᱨᱚᱢ ᱥᱮ ᱪᱮᱫ ᱞᱮᱠᱟ ᱱᱚᱝᱠᱟ᱾ ᱟᱫᱚ ᱱᱚᱰᱮ ᱩᱱ ᱥᱚᱢᱚᱭ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱚᱸᱰᱮ ᱠᱚ ᱥᱚᱵᱷᱟᱯᱚᱛᱤ ᱞᱮᱫᱮᱭᱟ᱾ ᱟᱫᱚ ᱱᱩᱭ ᱫᱚ ᱱᱚᱜᱼᱚᱭ ᱡᱮ ᱜᱚᱴᱟ ᱵᱷᱟᱨᱚᱛ ᱵᱚᱨᱥᱚ ᱨᱮᱱ 400 ᱦᱚᱲᱛᱮ ᱫᱷᱚᱨᱚᱢ ᱧᱩᱛᱩᱢ ᱠᱚ ᱴᱤᱠ ᱠᱚ ᱢᱟᱨᱟᱣ ᱠᱮᱫᱟ ᱥᱟᱱᱛᱟᱲ ᱜᱮ, ᱡᱮ ᱥᱟᱹᱨᱤ ᱫᱷᱚᱨᱚᱢ ᱧᱩᱛᱩᱢ ᱜᱮ ᱥᱟᱱᱛᱟᱲ ᱞᱮᱠᱟ ᱠᱚᱫᱚ ᱴᱷᱤᱠᱟᱹᱱ ᱜᱮᱭᱟ᱾ ᱡᱮᱦᱮᱛᱩ ᱱᱚᱜᱼᱚᱭ ᱚᱱᱟ ᱧᱩᱛᱩᱢ ᱨᱮᱜᱮ ᱡᱚᱛᱚ ᱦᱚᱲ ᱵᱚᱱ ᱠᱚᱢᱮᱱᱴ ᱵᱚᱱ ᱮᱢ ᱠᱮᱫᱟ, ᱚᱠᱚᱭ ᱦᱚᱸ ᱛᱚ ᱟᱨ ᱚᱠᱚᱭᱟᱜ ᱵᱩᱡᱷᱟᱹᱣ ᱛᱮᱫᱚ ᱵᱟᱵᱚᱱ ᱪᱟᱞᱟᱣ ᱠᱟᱱᱟ ᱥᱮ, ᱦᱮᱸ? ᱵᱟᱝᱟ, ᱚᱱᱟ ᱫᱚ ᱡᱮ ᱡᱟᱦᱟᱨ ᱢᱚᱛᱚ᱾ ᱦᱮᱸ, ᱟᱫᱚ ᱱᱩᱭ ᱱᱤᱛᱭᱟᱱᱚᱱᱫᱚ ᱦᱮᱢᱵᱨᱚᱢ ᱫᱟᱫᱩ ᱦᱚᱲ ᱫᱚ ᱥᱚᱵᱷᱟᱯᱚᱛᱤ ᱛᱟᱦᱮᱸ ᱠᱟᱛᱮ ᱦᱚᱸ ᱵᱟᱭ ᱜᱷᱳᱥᱚᱱᱟ ᱫᱟᱲᱮᱭᱟᱫᱟ, ᱵᱟᱭ ᱢᱮᱱ ᱫᱟᱲᱮᱭᱟᱫᱟ ᱡᱮ ᱱᱚᱜᱼᱚᱭ ᱪᱚ ᱵᱷᱟᱨᱚᱛ ᱵᱚᱨᱥᱚ ᱨᱮᱱ ᱥᱟᱱᱟᱢ ᱤᱧ ᱨᱮᱱ ᱫᱤᱥᱚᱢ ᱢᱟᱹᱡᱷᱤ ᱦᱚᱯᱚᱱ ᱠᱚᱛᱮ ᱜᱮᱛᱚ ᱡᱚᱛᱚ ᱦᱚᱲ ᱛᱮᱜᱮ ᱥᱟᱱᱛᱟᱲ ᱡᱟᱹᱛᱤᱭᱟᱜ ᱫᱷᱚᱨᱚᱢ ᱧᱩᱛᱩᱢ ᱵᱚᱱ ᱜᱚᱴᱟ ᱠᱮᱫᱟ ᱥᱟᱹᱨᱤ ᱫᱷᱚᱨᱚᱢ, ᱛᱟᱦᱞᱮ ᱥᱟᱹᱨᱤ ᱫᱷᱚᱨᱚᱢ ᱜᱮ ᱢᱟᱵᱚᱱ ᱯᱟᱥᱱᱟᱣᱟ᱾ ᱵᱟᱭ ᱢᱮᱱ ᱞᱮᱫᱟ ᱟᱨ ᱪᱩᱯᱩ ᱪᱩᱯᱩ ᱛᱮ ᱥᱴᱮᱡᱽ ᱠᱷᱚᱱᱮ ᱟᱬᱜᱚᱭᱮᱱᱟ᱾ ᱟᱬᱜᱚ ᱵᱟᱲᱟ ᱠᱟᱛᱮᱫ ᱟᱫᱚᱭ ᱢᱮᱱᱫᱟ, "ᱛᱮᱦᱮᱧ ᱫᱚ ᱱᱚᱰᱮ ᱜᱮᱵᱚᱱ ᱢᱩᱪᱟᱹᱫ ᱠᱮᱫᱟ", ᱤᱱᱟᱹ ᱠᱚ ᱢᱮᱱ ᱵᱟᱲᱟ ᱠᱟᱛᱮᱫ ᱟᱫᱚᱭ ᱪᱟᱵᱟ ᱠᱟᱫᱟ᱾ ᱟᱫᱚ ᱫᱷᱚᱨᱚᱢ ᱧᱩᱛᱩᱢ ᱫᱚ ᱵᱟᱝ ᱜᱚᱴᱟ ᱞᱮᱱᱟ᱾ ᱟᱫᱚ ᱱᱤᱛᱚᱜ ᱦᱚᱸ ᱟᱫᱚ ᱛᱟᱦᱞᱮ ᱤᱧ ᱦᱚᱸ ᱢᱮᱱᱫᱟᱹᱧ, ᱤᱧ ᱡᱩᱫᱤ ᱡᱟᱴᱟ ᱫᱷᱚᱨᱚᱢᱤᱧ ᱯᱟᱞᱚᱱᱟ, ᱛᱚ ᱡᱟᱴᱟ ᱫᱷᱚᱨᱚᱢ ᱠᱳᱰ ᱞᱮᱱᱠᱷᱟᱱ ᱡᱚᱛᱚ ᱦᱚᱲᱤᱧ ᱡᱟᱴᱟ ᱦᱚᱪᱚ ᱯᱮᱭᱟ᱾ ᱚᱠᱚᱭ ᱢᱮᱱᱫᱟ ᱤᱧᱟᱹᱜ ᱡᱩᱫᱤ ᱯᱟᱹᱣᱨᱟᱹ ᱫᱷᱚᱨᱚᱢ ᱠᱳᱰᱚᱜ ᱛᱤᱧᱟᱹ, ᱛᱟᱦᱞᱮ ᱤᱧ ᱯᱟᱹᱣᱨᱟᱹ ᱫᱷᱚᱨᱚᱢ ᱠᱳᱰ ᱞᱮᱱᱠᱷᱟᱱ ᱤᱧ ᱴᱷᱮᱱ ᱯᱩᱨᱟᱹ ᱯᱟᱹᱣᱨᱟᱹ ᱧᱩ ᱠᱚ ᱦᱤᱡᱩᱜᱼᱟ ᱢᱟᱛᱟᱞ ᱠᱚ, ᱤᱧᱟᱹᱜ ᱫᱚ ᱵᱮᱱᱤᱯᱷᱤᱴ ᱫᱚ ᱦᱩᱭᱩᱜ ᱜᱮᱭᱟ᱾ ᱚᱠᱚᱭ ᱢᱮᱱᱫᱟ ᱦᱟᱺᱰᱤ ᱫᱷᱚᱨᱚᱢᱤᱧ ᱠᱳᱰ ᱦᱚᱪᱚ ᱞᱮᱠᱷᱟᱱ ᱦᱟᱺᱰᱤ ᱟᱹᱠᱷᱨᱤᱧ ᱫᱚ ᱵᱷᱟᱹᱞᱤ ᱜᱮ ᱦᱩᱭᱩᱜ ᱛᱤᱧᱟᱹ, ᱠᱟᱨᱚᱱ ᱦᱟᱺᱰᱤ ᱫᱚᱨ ᱡᱩᱫᱤ ᱤᱧᱤᱧ ᱵᱟᱲᱦᱟᱣ ᱫᱟᱲᱮᱭᱟᱜᱼᱟ ᱥᱚᱨᱠᱟᱨ ᱴᱷᱮᱱ᱾ ᱱᱚᱝᱠᱟ ᱜᱮ ᱥᱟᱹᱨᱤ ᱥᱟᱨᱱᱟ ᱵᱤᱫᱤᱱ ᱡᱩᱜᱽ ᱰᱟᱦᱟᱨ ᱠᱷᱮᱨᱣᱟᱲ, ᱟᱨ ᱱᱤᱛᱚᱜ ᱫᱚ ᱟᱨᱚ ᱨᱟᱢ ᱦᱤᱱᱫᱩ ᱫᱷᱚᱨᱚᱢ ᱠᱚ ᱚᱰᱚᱠ ᱠᱟᱱᱟ ᱥᱟᱱᱛᱟᱲ᱾ ᱦᱳᱭ, ᱩᱱᱠᱩ ᱠᱚ ᱟᱥᱟᱢ ᱨᱮᱱ᱾ ᱦᱮᱸ, ᱨᱟᱢ ᱦᱤᱱᱫᱩ ᱫᱷᱚᱨᱚᱢ, ᱛᱟᱨᱯᱚᱨᱮ ᱢᱮᱨᱤ ᱦᱟᱸᱥᱫᱟ ᱛᱟᱠᱚ ᱠᱷᱨᱤᱥᱴᱟᱱ ᱫᱷᱚᱨᱚᱢ, ᱠᱚᱢᱚᱞᱤ ᱥᱚᱨᱮᱱ ᱜᱩᱨᱩ ᱢᱟ ᱛᱟᱠᱚ ᱫᱚ ᱦᱤᱱᱫᱩ ᱫᱷᱚᱨᱚᱢ, ᱟᱨ ᱱᱩᱜᱼᱩ ᱱᱩᱠᱩ, ᱩᱱᱠᱩ ᱢᱨᱤᱛᱩᱧᱡᱚᱭ ᱢᱩᱨᱢᱩ ᱢᱤᱫᱴᱮᱡ ᱟᱨᱚ ᱥᱟᱱᱛᱟᱲ ᱠᱚ ᱚᱰᱚᱠ ᱠᱟᱱᱟ, ᱩᱱᱠᱩ ᱫᱚ ᱤᱥᱞᱟᱢ ᱫᱷᱚᱨᱚᱢ᱾ ᱥᱟᱱᱛᱟᱲ ᱢᱟᱱᱮ ᱡᱚᱛᱚ ᱫᱷᱚᱨᱚᱢ ᱜᱮᱵᱚᱱ ᱯᱟᱞᱚᱱᱟ, ᱦᱮᱸ ᱥᱮ? ᱢᱮᱱᱠᱷᱟᱱ ᱥᱟᱱᱛᱟᱲ ᱞᱮᱠᱟ ᱠᱟᱛᱮ ᱚᱠᱟᱴᱟᱜ ᱫᱷᱚᱨᱚᱢ ᱧᱩᱛᱩᱢ ᱛᱮᱵᱚᱱ ᱯᱟᱞᱚᱱᱟ, ᱱᱚᱜᱼᱚ ᱱᱟ ᱫᱚ ᱠᱤᱱᱛᱩ ᱵᱟᱵᱚᱱ ᱜᱚᱴᱟ ᱫᱟᱲᱮ ᱟᱠᱟᱜᱼᱟ᱾ ᱦᱳᱭ, ᱱᱟᱦᱟᱜ ᱛᱟᱵᱚᱱ ᱚᱱᱟᱜᱮ ᱵᱟᱝ ᱜᱚᱴᱟ ᱟᱠᱟᱱ ᱛᱮ, ᱢᱟᱱᱮ, ᱨᱟᱯᱟᱪᱟᱜ ᱟᱹᱰᱤ ᱫᱚ ᱦᱩᱭᱩᱜ ᱠᱟᱱᱟ ᱟᱵᱚ ᱢᱩᱫᱽ ᱨᱮᱜᱮ᱾ ᱦᱮᱸ᱾ ᱟᱫᱚ ᱜᱚᱢᱠᱮ, ᱛᱟᱦᱞᱮ ᱱᱚᱜᱼᱚᱭ ᱡᱮᱢᱚᱱ ᱟᱞᱟᱝ, ᱤᱧ ᱤᱭᱩᱴᱤᱭᱩᱵᱽ ᱨᱮᱢ ᱧᱟᱢ ᱠᱮᱫᱟ, ᱱᱚᱜᱼᱚᱭ ᱡᱮᱢ ᱯᱷᱳᱱ ᱠᱮᱫᱟ, ᱟᱫᱚ ᱱᱚᱜᱼᱚᱭ ᱡᱩᱠᱛᱤ ᱛᱟᱞᱟ ᱞᱟᱝ ᱜᱟᱞᱢᱟᱨᱟᱣ ᱠᱟᱱᱟ, ᱵᱟᱞᱟᱝ ᱠᱷᱟᱹᱯᱟᱹᱨᱤᱜ ᱠᱟᱱᱟ᱾ ᱠᱷᱟᱹᱯᱟᱹᱨᱤ ᱨᱮᱱᱟᱜ ᱠᱟᱛᱮ ᱪᱮᱫ ᱞᱟᱵᱷ ᱢᱮᱱᱟᱜᱼᱟ? ᱟᱢ ᱦᱚᱸ ᱟᱢ ᱨᱳᱡᱽᱜᱟᱨ ᱠᱟᱛᱮᱢ ᱡᱚᱢ ᱮᱫᱟ, ᱤᱧ ᱦᱚᱸ ᱤᱧ ᱨᱳᱡᱽᱜᱟᱨ ᱠᱟᱛᱮᱧ ᱡᱚᱢ ᱮᱫᱟ, ᱠᱤᱱᱛᱩ ᱥᱟᱱᱛᱟᱲ ᱞᱮᱠᱟ ᱠᱟᱛᱮ ᱡᱮᱦᱮᱛᱩ ᱡᱚᱛᱚ ᱦᱚᱲ ᱜᱮ ᱫᱷᱚᱨᱚᱢ ᱡᱟᱦᱮᱨ ᱜᱮᱵᱚᱱ ᱵᱚᱸᱜᱟ ᱵᱩᱨᱩᱜ ᱠᱟᱱᱟ, ᱛᱟᱦᱞᱮ ᱮᱲᱮ ᱵᱚᱱ ᱵᱚᱸᱜᱟ ᱵᱩᱨᱩᱜ ᱠᱟᱱᱟ ᱥᱮ ᱥᱟᱹᱨᱤ ᱥᱟᱹᱨᱤ ᱵᱚᱱ ᱵᱚᱸᱜᱟ ᱵᱩᱨᱩᱜ ᱠᱟᱱᱟ? ᱵᱟᱝᱟ, ᱵᱚᱸᱜᱟ ᱫᱚ ᱟᱵᱚ ᱫᱚ ᱥᱟᱹᱨᱤ ᱥᱟᱹᱨᱤ ᱜᱮᱵᱚᱱ ᱵᱚᱸᱜᱟᱜ ᱠᱟᱱᱟ, ᱮᱲᱮ ᱮᱲᱮ ᱫᱚ ᱚᱠᱟ ᱞᱮᱠᱟ ᱵᱚᱱ ᱵᱚᱸᱜᱟᱭᱟ? ᱟᱫᱚ ᱚᱸᱰᱮ ᱡᱩᱫᱤ ᱵᱚᱱ ᱢᱮᱱᱟ ᱡᱮ ᱡᱟᱦᱟᱸᱭ ᱵᱤᱫᱤᱱ ᱫᱷᱚᱨᱚᱢ ᱧᱩᱛᱩᱢ ᱛᱮ ᱵᱚᱸᱜᱟᱜ ᱠᱟᱱᱟ, ᱩᱱᱤ ᱥᱟᱹᱨᱤ ᱥᱟᱹᱨᱤ ᱜᱮ ᱵᱚᱸᱜᱟᱜ ᱠᱟᱱᱟ, ᱵᱟᱭ ᱢᱮᱱᱫᱟ ᱵᱤᱫᱤᱱ ᱵᱤᱫᱤᱱᱤᱧ ᱵᱚᱸᱜᱟᱜ ᱠᱟᱱᱟ᱾ ᱵᱟᱝᱟ, ᱚᱱᱠᱟ ᱫᱚ ᱵᱟᱭ ᱢᱮᱱᱮᱜᱼᱟ᱾ ᱦᱮᱸ᱾ ᱟᱪᱪᱷᱟ, ᱡᱟᱦᱟᱸᱭ ᱨᱟᱢ ᱦᱤᱱᱫᱩ ᱫᱷᱚᱨᱚᱢ ᱧᱩᱛᱩᱢ ᱛᱮ ᱵᱚᱸᱜᱟ ᱵᱩᱨᱩᱜ ᱠᱟᱱᱟ, ᱩᱱᱤ ᱦᱚᱸ ᱥᱟᱹᱨᱤ ᱥᱟᱹᱨᱤ ᱜᱮ ᱵᱚᱸᱜᱟᱜ ᱠᱟᱱᱟᱭ᱾ ᱡᱟᱦᱟᱸᱭ ᱨᱮ ᱮᱲᱮ ᱵᱟᱭ ᱢᱮᱱᱫᱟ ᱡᱮ ᱤᱧ ᱪᱮᱫ ᱦᱤᱱᱫᱩ, ᱪᱮᱫ ᱚᱱᱟ ᱪᱮᱫ ᱠᱚ ᱢᱮᱱᱟ, ᱦᱤᱱᱫᱩ ᱨᱟᱢ ᱫᱷᱚᱨᱚᱢ ᱧᱩᱛᱩᱢ ᱛᱮᱫᱚ ᱵᱟᱹᱧ, ᱦᱤᱱᱫᱩ ᱨᱟᱢ ᱫᱷᱚᱨᱚᱢ ᱡᱟᱭᱜᱟ ᱨᱮᱫᱚ ᱵᱟᱹᱧ ᱵᱚᱸᱜᱟ ᱵᱩᱨᱩᱜ ᱠᱟᱱᱟ᱾ ᱵᱟᱝ, ᱥᱟᱨᱱᱟ ᱧᱩᱛᱩᱢ ᱛᱮ ᱡᱮ ᱵᱚᱸᱜᱟ ᱵᱩᱨᱩᱜ ᱠᱟᱱᱟ, ᱱᱩᱠᱩ ᱥᱟᱨᱱᱟ, ᱟᱵᱚ ᱥᱟᱨᱱᱟ ᱵᱚᱭᱦᱟ ᱠᱚᱣᱟᱜ ᱢᱟ ᱟᱨ ᱡᱩᱠᱛᱤ ᱢᱟ ᱱᱚᱝᱠᱟᱱ ᱛᱟᱵᱚᱱᱟ ᱡᱮ ᱵᱟᱝᱢᱟ ᱫᱷᱚᱨᱚᱢ ᱯᱤᱪᱟᱹᱨ ᱞᱟᱹᱜᱤᱫ ᱦᱮᱢᱵᱨᱚᱢ ᱠᱩᱸᱣᱟᱹᱨ ᱨᱮᱲᱮᱫ ᱜᱩᱪᱩ ᱜᱮ ᱥᱟᱢᱟᱱᱚᱢ ᱥᱟᱨ ᱠᱷᱟᱯᱟᱱ ᱠᱷᱟᱯᱟᱱ ᱩᱨᱩᱱ ᱵᱤᱨ ᱥᱮᱠᱚ ᱛᱩᱧ ᱠᱟᱫᱟ, ᱟᱫᱚ ᱠᱚᱲᱟ ᱠᱩᱲᱤ ᱛᱮᱠᱚ ᱯᱟᱸᱡᱟᱭᱮᱫᱟ, ᱱᱚᱣᱟ ᱥᱟᱨ ᱡᱟᱦᱟᱸ ᱨᱮᱜᱮ ᱧᱩᱨᱩᱜ ᱛᱟᱵᱚᱱᱟ ᱚᱸᱰᱮ ᱜᱮ ᱫᱷᱚᱨᱚᱢ ᱛᱟᱵᱚᱱ ᱫᱚ᱾ ᱟᱫᱚ ᱠᱚᱲᱟ ᱠᱩᱲᱤ ᱛᱮᱠᱚ ᱯᱟᱸᱡᱟ ᱯᱟᱸᱡᱟ ᱛᱮ ᱠᱩᱲᱤ ᱠᱚᱫᱚ ᱥᱟᱠᱟᱢ ᱦᱮᱡ ᱞᱟᱥᱟᱲ ᱛᱮ ᱚᱱᱛᱮ ᱠᱚ ᱪᱟᱞᱟᱣ ᱞᱮᱱᱠᱷᱟᱱ ᱟᱫᱚ ᱧᱮᱞ ᱧᱟᱢ ᱠᱮᱫᱟ ᱠᱚ ᱦᱟᱱᱮ ᱱᱟ, ᱦᱟᱱᱮ ᱱᱟ ᱥᱟᱨᱱᱟ, ᱥᱟᱨᱱᱟ, ᱚᱱᱟ ᱛᱮ ᱥᱟᱨᱱᱟ ᱫᱷᱚᱨᱚᱢ ᱦᱩᱭᱱᱟ᱾ ᱦᱮᱸ, ᱟᱫᱚ ᱱᱚᱝᱠᱟ ᱠᱟᱛᱮ ᱵᱟᱝᱢᱟ ᱥᱟᱨᱱᱟ ᱫᱷᱚᱨᱚᱢ ᱫᱚ ᱦᱩᱭ ᱠᱟᱱᱟ᱾ ᱠᱚᱲᱟ ᱠᱚᱦᱚᱸ ᱛᱟᱭᱚᱢ ᱛᱮᱠᱚ ᱪᱟᱞᱟᱣ ᱮᱱᱟ, ᱢᱮᱱᱫᱟ, "ᱦᱟᱱᱮ ᱭᱟ ᱥᱟᱨᱭᱟ, ᱥᱟᱨᱭᱟ, ᱚᱱᱟᱛᱮ ᱥᱟᱹᱨᱤ ᱜᱮᱭᱟ, ᱥᱟᱨᱭᱟ, ᱚᱱᱟᱛᱮ ᱥᱟᱹᱨᱤ ᱫᱷᱚᱨᱚᱢ᱾" ᱦᱮᱸ, ᱟᱫᱚ ᱪᱮᱫ ᱞᱮ ᱢᱮᱱ ᱮᱫᱟ ᱠᱚ ᱟᱵᱚᱨᱮᱱ ᱥᱟᱨᱱᱟ ᱵᱟᱠᱚ ᱡᱮ ᱚᱱᱟ ᱥᱟᱨᱡᱚᱢ ᱫᱟᱨᱮ ᱧᱩᱛᱩᱢ ᱫᱚ ᱪᱮᱫ ᱫᱷᱚᱨᱚᱢ ᱧᱩᱛᱩᱢ ᱵᱟᱝ ᱛᱟᱦᱮᱸ ᱞᱮᱱᱟ᱾ ᱟᱫᱚ ᱚᱱᱟ ᱥᱟᱨᱮ ᱡᱚᱢ ᱠᱮᱫ ᱠᱷᱟᱹᱛᱤᱨ ᱛᱮ ᱵᱟᱝᱢᱟ ᱥᱟᱨᱡᱚᱢ ᱫᱟᱨᱮ ᱧᱩᱛᱩᱢ ᱮᱱᱟ᱾ ᱦᱮᱸ, ᱟᱫᱚ ᱚᱱᱠᱟ ᱠᱚ ᱧᱩᱛᱩᱢᱟᱜ ᱠᱟᱱᱟ᱾ ᱮᱭ, ᱚᱱᱟ ᱪᱟᱹᱵᱤ ᱠᱩᱲᱤ ᱫᱚ? ᱪᱮᱫ ᱪᱟᱹᱵᱤ? ᱜᱟᱹᱰᱤ ᱨᱮᱱᱟᱜ᱾ ᱚᱠᱚᱭ ᱪᱚ ᱜᱟᱹᱰᱤ ᱨᱮᱱᱟᱜ ᱚᱸᱰᱮ ᱠᱚ ᱪᱟᱞᱟᱜ ᱠᱟᱱᱟ᱾ ᱚ, ᱦᱮᱸ, ᱟᱫᱚ ᱤᱧᱤᱧ ᱢᱮᱱᱫᱟ, ᱤᱧᱤᱧ ᱢᱮᱱ ᱮᱫᱟ ᱡᱮ, ᱢᱮᱱ ᱫᱟᱠᱚ ᱥᱟᱨᱡᱚᱢ ᱫᱟᱨᱮ, ᱥᱟᱨ ᱜᱟᱛᱟᱱ ᱛᱮ ᱥᱟᱨᱡᱚᱢ ᱫᱟᱨᱮ ᱵᱚᱱ ᱧᱩᱛᱩᱢ ᱮᱫᱟ᱾ ᱟᱫᱚ ᱤᱧ ᱠᱩᱠᱞᱤᱧ ᱫᱚᱦᱚᱭᱮᱫᱟ, ᱡᱩᱫᱤ ᱚᱱᱟ ᱥᱟᱨᱮ ᱡᱚᱢ ᱠᱮᱫ ᱠᱷᱟᱹᱛᱤᱨ ᱛᱮ ᱡᱩᱫᱤ ᱥᱟᱨᱡᱚᱢ ᱫᱟᱨᱮ ᱵᱚᱱ ᱧᱩᱛᱩᱢᱟ, ᱛᱟᱦᱚᱞᱮ ᱛᱮᱨᱮᱞ ᱫᱟᱨᱮ, ᱛᱚᱨᱚᱯ ᱫᱟᱨᱮ, ᱵᱟᱲᱮ ᱫᱟᱨᱮ, ᱰᱚᱠᱟ ᱫᱟᱨᱮ, ᱢᱩᱨᱩᱫ ᱫᱟᱨᱮ, ᱦᱮᱸ, ᱡᱟᱢ ᱫᱟᱨᱮ, ᱠᱳᱫ ᱫᱟᱨᱮ, ᱠᱟᱫᱟᱢ ᱫᱟᱨᱮ, ᱱᱚᱣᱟ ᱠᱚᱫᱚ ᱚᱠᱟᱴᱟᱜ ᱥᱟᱨᱮ ᱡᱚᱢ ᱞᱮᱫ ᱛᱮ ᱚᱱᱟ ᱠᱚ ᱚᱱᱠᱟ ᱧᱩᱢ ᱮᱱᱟ? ᱟᱨ ᱠᱩᱲᱤ ᱠᱚ ᱡᱩᱫᱤ ᱥᱟᱨ ᱠᱚ ᱧᱮᱞ ᱧᱟᱢᱟ, ᱠᱩᱲᱤ ᱠᱚᱫᱚ ᱥᱟᱨ ᱫᱚ ᱢᱮᱛᱟ ᱫᱟᱠᱚ ᱦᱟᱱᱮ ᱱᱟ, ᱦᱟᱱᱮ ᱱᱟ, ᱥᱟᱨᱱᱟ, ᱥᱟᱨᱱᱟ, ᱚᱱᱟᱛᱮ ᱥᱟᱨᱱᱟ ᱫᱷᱚᱨᱚᱢ ᱢᱮᱱᱟᱜᱼᱟ᱾ ᱛᱟᱦᱚᱞᱮ ᱠᱚᱲᱟ ᱠᱚᱫᱚ ᱠᱚ ᱦᱟᱱᱮᱭᱟ ᱥᱟᱨᱭᱟ, ᱥᱟᱨᱭᱟ, ᱛᱟᱦᱚᱞᱮ ᱩᱱᱠᱩᱣᱟᱜ ᱫᱚ ᱥᱟᱨᱭᱟ ᱫᱷᱚᱨᱚᱢ ᱦᱩᱭᱩᱜᱼᱟ᱾ ᱦᱮᱸ, ᱚᱱᱟ ᱠᱚᱫᱚ ᱵᱟᱝ ᱠᱟᱱ ᱞᱮᱠᱟᱧ ᱵᱩᱡᱷᱟᱹᱣᱟ᱾ ᱛᱤᱱᱟᱹᱜ ᱵᱷᱳᱨ ᱥᱟᱹᱨᱤ, ᱛᱤᱱᱟᱹᱜ ᱵᱷᱳᱨ ᱠᱷᱟᱹᱞᱤ, ᱚᱱᱟ ᱢᱟ ᱱᱟᱦᱟᱜ ᱵᱟᱝᱵᱚᱱ ᱨᱚᱲ ᱠᱮᱭᱟ᱾ ᱦᱮᱸ᱾ ᱟᱫᱚ ᱱᱚᱣᱟ ᱫᱚ ᱚᱞ ᱛᱮᱦᱚᱸ ᱚᱞ ᱟᱠᱟᱫ ᱟᱠᱚ ᱯᱟᱞᱮᱱ ᱚᱱᱠᱟ᱾ ᱟᱨ ᱥᱟᱨᱱᱟ ᱡᱟᱦᱟᱸ, ᱦᱮᱸ᱾ ᱚᱱᱟ ᱫᱚ ᱢᱟᱱᱮ ᱟᱵᱚ ᱛᱮᱫᱚ ᱡᱟᱦᱮᱨ, ᱟᱨ ᱱᱩᱠᱩ ᱩᱨᱟᱹᱝ ᱠᱚ ᱢᱩᱸᱰᱟᱹ ᱠᱚᱫᱚ ᱥᱟᱨᱱᱟ ᱠᱚ ᱢᱮᱛᱟᱜᱼᱟ, ᱡᱟᱦᱮᱨ ᱜᱮ᱾ ᱦᱮᱸ, ᱛᱟᱦᱞᱮ ᱛᱚ ᱵᱷᱟᱥᱟ ᱛᱚ ᱵᱟᱝ ᱢᱤᱫ ᱞᱮᱱ ᱛᱟᱵᱚᱱᱟ᱾ ᱛᱟᱦᱞᱮ ᱡᱩᱫᱤ ᱥᱟᱨᱱᱟ ᱵᱚᱱ ᱢᱮᱱᱟ, ᱛᱟᱦᱞᱮ ᱡᱟᱦᱮᱨ ᱢᱟᱵᱚᱱ ᱟᱫᱟ, ᱡᱟᱦᱮᱨ ᱧᱩᱛᱩᱢ ᱜᱮ᱾ ᱚᱱᱟ ᱫᱚ ᱟᱫᱚ ᱵᱟᱭ ᱟᱫᱚᱜ ᱞᱮᱠᱟ ᱦᱚᱸᱞᱤᱧ ᱵᱩᱡᱷᱟᱹᱣᱟ᱾ ᱪᱤᱠᱟᱹᱛᱮ? ᱚᱱᱟ ᱫᱚ ᱢᱟᱱᱮ ᱡᱮ ᱡᱟᱦᱟᱨᱟᱜ ᱵᱷᱟᱥᱟ ᱛᱮᱜᱮ ᱱᱟᱦᱟᱜ ᱵᱚᱱ ᱢᱮᱱᱟ ᱥᱮ, ᱚᱱᱟ ᱵᱚᱸᱜᱟ ᱛᱷᱟᱱ ᱢᱟ᱾ ᱦᱮᱸ, ᱟᱫᱚᱧ ᱢᱮᱱᱫᱟ, ᱡᱮ ᱡᱟᱦᱟᱨᱟᱜ ᱵᱷᱟᱥᱟ ᱛᱮᱢᱟ ᱵᱚᱱ ᱢᱮᱱ ᱠᱷᱟᱱ ᱫᱚ, ᱟᱫᱚ ᱛᱟᱦᱞᱮ ᱠᱷᱟᱱ ᱫᱚ ᱮᱠᱷᱚᱱ ᱡᱮᱢᱚᱱ ᱥᱟᱹᱨᱤ ᱫᱷᱚᱨᱚᱢ ᱧᱩᱛᱩᱢ ᱛᱮᱫᱚ ᱡᱟᱦᱮᱨ ᱛᱷᱟᱱ ᱨᱮᱫᱚ ᱢᱟᱨᱟᱝ ᱵᱩᱨᱩ ᱡᱟᱦᱮᱨ ᱟᱭᱳ ᱧᱩᱛᱩᱢ ᱛᱮᱵᱚᱱ ᱵᱚᱸᱜᱟ ᱵᱩᱨᱩᱭᱮᱫᱟ᱾ ᱢᱮᱱᱠᱷᱟᱱ ᱱᱚᱰᱮ ᱡᱟᱦᱟᱸ ᱱᱤᱛᱚᱜ ᱜᱚᱵᱮᱥᱚᱱᱟ ᱨᱮ ᱧᱮᱞᱚᱜ ᱠᱟᱱᱟ ᱡᱮ ᱢᱩᱱᱰᱟᱹ ᱡᱟᱹᱛᱤ, ᱩᱨᱟᱝ ᱡᱟᱹᱛᱤ, ᱱᱩᱠᱩ ᱫᱚ ᱥᱟᱨᱱᱟ ᱫᱷᱚᱨᱚᱢ ᱧᱩᱛᱩᱢ ᱛᱮᱫᱚ ᱫᱷᱚᱨᱢᱮᱥ ᱟᱨ ᱥᱟᱨᱱᱟ ᱢᱟᱭᱟ ᱠᱚ ᱵᱚᱸᱜᱟ ᱵᱩᱨᱩᱭᱮ ᱠᱟᱱᱟ᱾ ᱛᱟᱦᱞᱮ ᱛᱚ ᱥᱟᱱᱛᱟᱲᱟᱜ ᱚᱱᱟ ᱢᱟᱨᱟᱝ ᱵᱩᱨᱩ ᱡᱟᱦᱮᱨ ᱟᱭᱳ ᱜᱮᱛᱚ ᱵᱟᱝ ᱧᱩᱢᱩᱜ ᱠᱟᱱᱟ᱾ ᱛᱟᱦᱞᱮ ᱛᱚ ᱥᱟᱱᱛᱟᱲᱟᱜ ᱛᱚ ᱚᱱᱟ ᱨᱮᱱᱟᱜ ᱥᱚᱵᱫᱚ ᱜᱮᱛᱚ ᱟᱫᱚᱜᱼᱟ᱾ ᱦᱳᱭ, ᱱᱩᱠᱩ ᱩᱨᱟᱹᱝ ᱠᱚᱫᱚ ᱫᱷᱚᱨᱢᱮᱥ ᱟᱨ ᱥᱟᱨᱱᱟ ᱢᱟᱭᱟ ᱜᱮᱠᱚ ᱵᱚᱸᱜᱟ ᱠᱮᱭᱟ᱾ ᱟᱨ ᱢᱩᱸᱰᱟᱹ ᱠᱚᱫᱚ ᱫᱷᱚᱨᱢᱮᱥ ᱫᱚ ᱵᱟᱝᱟ, ᱟᱠᱚ ᱫᱚ ᱥᱤᱧ ᱵᱚᱸᱜᱟ ᱠᱚ ᱵᱚᱸᱜᱟᱭᱟ᱾ ᱦᱮᱸ, ᱟᱫᱚ ᱥᱤᱧ ᱵᱚᱸᱜᱟ ᱦᱳᱠ ᱟᱨ, ᱠᱤᱱᱛᱩ ᱱᱚᱰᱮ ᱡᱟᱦᱟᱸ ᱧᱮᱞᱚᱜ ᱠᱟᱱᱟ, ᱤᱧ ᱛᱚ ᱛᱚᱛᱛᱷᱚᱧ ᱦᱟᱛᱟᱣ ᱠᱟᱫᱟ, ᱦᱮᱸ, ᱡᱮ ᱠᱚ ᱩᱱᱠᱩ ᱫᱷᱚᱨᱢᱮᱥ ᱟᱨ ᱥᱟᱨᱱᱟ ᱵᱟᱡᱟᱭ, ᱢᱟᱱᱮ ᱵᱤᱵᱷᱤᱱᱱᱚ ᱡᱟᱭᱜᱟ ᱨᱮ ᱡᱮ ᱟᱵᱚ ᱡᱮᱢᱚᱱ ᱢᱟᱨᱟᱝ ᱵᱩᱨᱩ ᱡᱟᱦᱮᱨ ᱢᱟᱱᱮ ᱟᱨᱚ ᱢᱮᱱᱟᱜ ᱠᱚᱣᱟ, ᱠᱤᱱᱛᱩ ᱚᱱᱟ ᱢᱩᱫᱽ ᱨᱮ ᱠᱤᱱᱛᱩ ᱩᱱᱠᱩ ᱡᱟᱦᱟᱸ ᱪᱷᱚᱵᱤ ᱥᱚᱢᱮᱛ ᱠᱚ ᱮᱢ ᱠᱟᱫᱟ, ᱫᱷᱚᱨᱢᱮᱥ ᱟᱨ ᱥᱟᱨᱱᱟ ᱵᱟᱭᱟ ᱦᱚᱸ ᱧᱮᱞᱚᱜ ᱠᱟᱱᱟ, ᱦᱮᱸ ᱥᱮ? ᱟᱫᱚ ᱛᱟᱦᱞᱮ ᱡᱩᱫᱤ ᱫᱷᱚᱨᱢᱮᱥ ᱟᱨ ᱥᱟᱨᱱᱟ ᱢᱟᱭᱟ ᱧᱩᱛᱩᱢ ᱛᱮ ᱥᱟᱨᱱᱟ ᱫᱷᱚᱨᱚᱢ ᱨᱮ ᱡᱩᱫᱤ ᱵᱚᱱ ᱵᱚᱸᱜᱟ ᱵᱩᱨᱩᱭᱟ, ᱛᱟᱦᱞᱮ ᱠᱷᱟᱱ ᱛᱚ ᱥᱟᱱᱛᱟᱲ ᱡᱟᱹᱛᱤᱭᱟᱜ ᱢᱟᱨᱟᱝ ᱵᱩᱨᱩ ᱟᱨ ᱡᱟᱦᱮᱨ ᱟᱭᱳ ᱥᱚᱵᱫᱚ ᱫᱚ ᱟᱫᱚᱜ ᱠᱟᱱᱟ᱾ ᱟᱨ ᱡᱩᱫᱤ ᱵᱚᱸᱜᱟ ᱛᱷᱟᱱ ᱡᱩᱫᱤ ᱩᱱᱠᱩ ᱥᱟᱨᱱᱟ ᱠᱚ ᱢᱮᱛᱟᱜᱼᱟ, ᱥᱟᱨᱱᱟ ᱥᱛᱷᱚᱞ, ᱛᱟᱦᱞᱮ ᱟᱵᱚ ᱛᱚ ᱥᱟᱱᱛᱟᱲ ᱞᱮᱠᱟ ᱠᱟᱛᱮ ᱡᱟᱦᱮᱨ ᱛᱷᱟᱱ ᱛᱚ ᱟᱫᱚ ᱩᱱᱠᱩ ᱛᱚ ᱵᱟᱠᱚ ᱢᱮᱱ ᱦᱚᱪᱚ ᱵᱚᱱᱟ, ᱥᱟᱨᱱᱟ ᱥᱛᱷᱚᱞ ᱜᱮ ᱟᱞᱮᱭᱟᱜ᱾ ᱦᱳᱭ, ᱚᱱᱟ ᱫᱚ ᱞᱟᱥᱴ ᱨᱮᱫᱚ ᱚᱱᱠᱟ ᱦᱚᱸ ᱚᱱᱠᱟᱜ ᱜᱮᱭᱟ, ᱵᱟᱝᱟ ᱫᱚ ᱵᱟᱝᱟ᱾ ᱦᱮᱸ, ᱟᱨᱚᱧ ᱞᱟᱹᱭᱫᱟ, ᱱᱤᱛᱚᱜ ᱦᱩᱭᱩᱜ ᱠᱟᱱᱟ ᱟᱵᱚ ᱡᱮᱢᱚᱱ, ᱤᱧ ᱠᱷᱚᱱ ᱫᱚ ᱦᱚᱭᱛᱳ ᱟᱢ ᱫᱚ ᱦᱟᱸᱜ ᱮᱢ ᱞᱟᱹᱴᱩ ᱜᱮᱛᱟ ᱵᱚᱱᱟ, ᱛᱚ, ᱦᱳᱭ, ᱯᱟᱞᱮᱱᱚᱜ᱾ ᱦᱮᱸ, ᱵᱤᱱᱛᱤ ᱵᱟᱠᱷᱮᱬ ᱛᱮᱫᱚ ᱟᱵᱚ ᱵᱚᱱ ᱵᱟᱲᱟᱭᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱡᱚᱱᱢᱚ ᱡᱟᱛᱚ 12 ᱵᱮᱴᱟ 12 ᱵᱤᱴᱤ ᱵᱚᱝᱥᱚᱫᱷᱚᱨ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟ, ᱰᱚᱴᱠᱟ, ᱢᱩᱨᱢᱩ, ᱱᱩᱜᱼᱩ ᱱᱩᱠᱩ 12 ᱠᱷᱚᱸᱰ ᱨᱮᱱ, ᱱᱚᱜᱼᱚ ᱱᱟ ᱠᱚ ᱯᱟᱹᱨᱤᱥ ᱢᱟᱛᱚ ᱥᱟᱱᱛᱟᱲ ᱞᱮᱠᱟ ᱠᱟᱛᱮ ᱵᱚᱱ ᱧᱟᱢ ᱮᱫᱟ, ᱠᱤᱱᱛᱩ ᱱᱚᱰᱮ ᱛᱚ ᱢᱩᱸᱰᱟᱹ, ᱩᱥᱩᱨ, ᱵᱩᱭᱜᱟ, ᱵᱤᱫᱤᱭᱟ, ᱵᱤᱨ ᱦᱮᱨ, ᱵᱤᱨᱟᱡᱤᱭᱟ, ᱪᱟᱠᱢᱟ, ᱪᱮᱨᱮ, ᱪᱤᱠ ᱵᱟᱲᱮ, ᱜᱟᱨᱮ, ᱜᱚᱸᱰᱚ, ᱱᱚᱝᱠᱟ ᱠᱟᱛᱮ ᱵᱷᱟᱨᱚᱛ ᱵᱚᱨᱥᱚ ᱨᱮ 720 ᱜᱚᱴᱮᱡ ᱟᱹᱫᱤᱵᱟᱹᱥᱤ ᱢᱮᱱᱟᱜ ᱵᱚᱱᱟ᱾ ᱱᱩᱠᱩ ᱠᱚᱣᱟᱜ ᱛᱚ ᱱᱚᱰᱮ ᱫᱚ ᱯᱟᱹᱨᱤᱥ ᱠᱚᱫᱚ ᱵᱟᱝ ᱧᱮᱞ ᱧᱟᱢᱚᱜ ᱠᱟᱱᱟ᱾ ᱵᱟᱝᱟ, ᱤᱭᱟᱹ ᱠᱚᱨᱮ ᱫᱚ, ᱮᱴᱟᱜ ᱠᱚᱨᱮ ᱫᱚ ᱵᱟᱭ ᱧᱮᱞᱚᱜᱼᱟ᱾ ᱟᱨ ᱱᱩᱠᱩ ᱢᱩᱸᱰᱟᱹ ᱟᱨ ᱞᱟᱲᱠᱟ ᱨᱮᱫᱚ ᱦᱮᱢᱵᱨᱚᱢ, ᱦᱟᱸᱥᱫᱟᱜ ᱠᱚᱫᱚ ᱢᱮᱱᱟᱜ ᱠᱚᱣᱟ᱾ ᱦᱮᱸ, ᱟᱫᱚᱧ ᱢᱮᱱᱫᱟ, ᱡᱩᱫᱤ ᱢᱮᱱᱟᱜ ᱠᱚᱣᱟ, ᱛᱟᱦᱚᱞᱮ ᱠᱷᱟᱱ ᱫᱚ ᱩᱱᱠᱩ ᱛᱩᱞᱩᱡ ᱫᱚ ᱜᱚᱢᱠᱮ ᱢᱟᱱᱮ ᱥᱟᱫᱤ ᱜᱩᱢᱤ ᱠᱟᱛᱮ ᱵᱚᱱ ᱵᱟᱯᱞᱟᱜᱼᱟ ᱥᱮ ᱵᱟᱝ? ᱢᱩᱸᱰᱟᱹ, ᱠᱷᱟᱲᱭᱟ, ᱩᱥᱩᱨ, ᱵᱩᱭᱜᱟ, ᱵᱤᱫᱷᱮᱨ, ᱵᱤᱨᱟᱡᱤᱭᱟ, ᱪᱟᱠᱢᱟ, ᱪᱮᱨᱮ, ᱱᱩᱠᱩ 719 ᱜᱳᱥᱴᱤ ᱟᱹᱫᱤᱵᱟᱹᱥᱤ ᱠᱚ ᱛᱩᱞᱩᱡ ᱥᱟᱫᱤ ᱜᱩᱢᱤ ᱠᱟᱛᱮ, ᱱᱚᱝᱠᱟ ᱟᱵᱚᱣᱟᱜ ᱥᱟᱱᱛᱟᱲ ᱥᱚᱢᱟᱡᱽ ᱨᱮ ᱨᱤᱛᱤ ᱢᱮᱱᱟᱜᱼᱟ ᱥᱮ ᱵᱟᱝ? ᱚᱱᱟ ᱞᱟᱹᱭ ᱛᱟᱞᱟᱝ ᱢᱮᱥᱮ᱾ ᱵᱟᱝᱟ, ᱱᱩᱠᱩ ᱟᱵᱚᱣᱟᱜ ᱫᱚ ᱡᱟᱦᱟᱸ ᱢᱟᱱᱮ ᱵᱟᱯᱞᱟ ᱛᱟᱵᱚᱱ ᱢᱮᱱᱟᱜᱼᱟ, ᱦᱮᱸ᱾ ᱚᱱᱟ ᱫᱚ ᱟᱵᱚ ᱥᱟᱱᱛᱟᱲ ᱥᱟᱱᱛᱟᱲ ᱵᱷᱤᱛᱨᱤ ᱨᱮᱜᱮ ᱦᱩᱭᱩᱜᱼᱟ, ᱮᱴᱟᱜ ᱠᱚ ᱥᱟᱶ ᱫᱚ ᱵᱟᱝᱟ᱾ ᱛᱟᱦᱚᱞᱮ ᱱᱚᱜᱼᱚᱸᱰᱮ ᱡᱟᱦᱟᱸᱢ ᱞᱟᱹᱭ ᱠᱮᱫ ᱛᱟᱞᱟᱝᱟ, ᱡᱩᱠᱛᱤ ᱨᱮᱱᱟᱜ ᱠᱟᱛᱷᱟ, ᱡᱮ ᱩᱱᱠᱩ ᱦᱮᱢᱵᱨᱚᱢ, ᱦᱟᱸᱥᱫᱟ, ᱴᱩᱰᱩ ᱵᱟᱠᱮ, ᱛᱟᱦᱚᱞᱮ ᱩᱱᱠᱩ ᱛᱩᱞᱩᱡ ᱛᱚ ᱟᱵᱚ ᱥᱟᱫᱤ ᱜᱩᱢᱤ ᱠᱟᱛᱮ ᱵᱟᱯᱞᱟᱜ ᱜᱟᱱᱚᱜ ᱛᱟᱵᱚᱱᱟ ᱛᱚ ᱛᱟᱦᱚᱞᱮ ᱛᱚ? ᱵᱟᱝᱟ, ᱟᱸᱡᱚᱢ ᱵᱤᱱ ᱥᱮ, ᱱᱚᱰᱮ ᱫᱚ ᱢᱟᱱᱮ ᱱᱚᱝᱠᱟ ᱠᱟᱱ ᱫᱚ, ᱱᱩᱠᱩ ᱠᱷᱟᱥ ᱠᱟᱛᱮ ᱫᱚ ᱱᱟᱦᱟᱜ ᱢᱩᱸᱰᱟᱹ ᱟᱨ ᱱᱩᱠᱩ ᱞᱟᱲᱠᱟ ᱠᱚ᱾ ᱦᱮᱸ, ᱦᱮᱸ᱾ ᱦᱮᱸ ᱥᱮ? ᱦᱮᱸ᱾ ᱱᱩᱠᱩᱣᱟᱜ ᱯᱟᱹᱨᱤᱥ ᱦᱚᱸ ᱟᱵᱚ ᱞᱮᱠᱟᱱ ᱜᱮᱭᱟ, ᱵᱟᱝᱟ ᱫᱚ ᱵᱟᱝᱟ᱾ ᱦᱮᱸ᱾ ᱢᱤᱞᱛᱟ ᱡᱩᱞᱛᱟ ᱜᱮᱭᱟ᱾ ᱦᱮᱸ᱾ ᱟᱫᱚ ᱠᱟᱛᱷᱟ ᱱᱚᱝᱠᱟ ᱠᱟᱱᱟ, ᱥᱮᱫᱟᱭ ᱦᱟᱯᱲᱟᱢ ᱠᱚ ᱦᱮᱸ᱾ ᱪᱮᱫ ᱞᱮᱠᱟᱛᱮ ᱮᱱᱛᱮᱱᱚᱜ ᱠᱚ ᱯᱮ ᱴᱷᱮᱱ ᱠᱚ ᱵᱷᱟᱜᱽ ᱮᱱᱟ, ᱚᱱᱟ ᱠᱟᱛᱷᱟ ᱢᱟ ᱱᱟᱦᱟᱜ ᱴᱷᱟᱹᱣᱠᱟᱹ ᱥᱟᱺᱦᱤᱡ ᱢᱟ ᱵᱟᱹᱞᱤᱧ ᱵᱟᱲᱟᱭᱟ᱾ ᱦᱮᱸ, ᱦᱮᱸ, ᱦᱮᱸ᱾ ᱟᱫᱚ ᱚᱱᱠᱟ ᱫᱚ ᱟᱨᱦᱚᱸ ᱞᱤᱧ ᱟᱸᱡᱚᱢ ᱟᱠᱟᱫᱼᱟ, ᱱᱩᱭ ᱤᱭᱟᱹ ᱦᱟᱜ ᱨᱮᱞᱤᱧ ᱧᱮᱞ ᱟᱠᱟᱫᱼᱟ, ᱢᱩᱠᱮᱥ ᱵᱤᱨᱩᱣᱟ ᱦᱟᱜ ᱤᱭᱩᱴᱤᱭᱩᱵᱽ ᱨᱮ᱾ ᱦᱮᱸ᱾ ᱟᱨ ᱢᱤᱫᱴᱟᱝ ᱞᱟᱲᱠᱟ ᱦᱟᱲᱟᱢ ᱴᱷᱮᱱ ᱠᱷᱚᱱ ᱦᱚᱸᱞᱤᱧ ᱟᱸᱡᱚᱢ ᱟᱠᱟᱫᱼᱟ᱾ ᱦᱮᱸ᱾ ᱟᱨ ᱥᱟᱱᱛᱟᱲ, ᱞᱟᱲᱠᱟ, ᱢᱩᱸᱰᱟᱹ, ᱦᱮᱸ᱾ ᱱᱩᱠᱩ ᱫᱚ ᱡᱚᱛᱚ ᱜᱮ ᱯᱤᱞᱪᱩ ᱜᱟᱬᱟ᱾ ᱟᱫᱚ ᱢᱩᱸᱰᱟᱹ ᱠᱚᱫᱚ ᱱᱟᱦᱟᱜ ᱟᱠᱚ, ᱩᱱᱠᱩᱣᱟᱜ ᱢᱮᱱ ᱦᱤᱥᱟᱹᱵ ᱛᱮ, ᱦᱮᱸ᱾ ᱢᱩᱸᱰᱟᱹ ᱫᱚ ᱱᱟᱦᱟᱜ ᱢᱟᱨᱟᱝ ᱵᱚᱭᱦᱟ ᱠᱟᱱᱟ ᱠᱚ, ᱥᱟᱱᱛᱟᱲ ᱫᱚ ᱛᱟᱞᱟ ᱠᱚ ᱟᱨ ᱞᱟᱲᱠᱟ ᱫᱚ ᱦᱩᱰᱤᱧ ᱩᱛᱟᱹᱨ ᱠᱚ᱾ ᱟᱪᱪᱷᱟ, ᱱᱚᱰᱮ ᱠᱟᱹᱴᱤᱡ ᱠᱩᱠᱞᱤᱧ ᱫᱚᱦᱚᱭᱮᱫᱟ, ᱢᱟᱱᱮ ᱱᱚᱣᱟ ᱫᱚ ᱚᱠᱚᱭᱮ ᱞᱟᱹᱭ ᱠᱟᱫᱟ? ᱚᱠᱚᱭᱮ ᱞᱟᱹᱭᱫᱟ? ᱱᱚᱣᱟ ᱫᱚ ᱢᱩᱠᱮᱥ ᱵᱤᱨᱩᱣᱟ᱾ ᱟᱪᱪᱷᱟ, ᱩᱱᱤ ᱢᱩᱠᱮᱥ ᱵᱤᱨᱩᱣᱟ ᱩᱱ ᱥᱚᱢᱚᱭ ᱠᱤ ᱟᱡ ᱵᱟᱧᱪᱟᱣ ᱛᱟᱦᱮᱸ ᱞᱮᱱᱟᱭ? ᱢᱟᱱᱮ ᱢᱮᱫ ᱛᱮᱭ ᱧᱮᱞ ᱞᱮᱫ ᱠᱚᱣᱟ? ᱚᱠᱟᱨᱮ ᱱᱟᱦᱟᱜ ᱢᱮᱫ ᱛᱮᱫᱚ ᱚᱠᱚᱭ ᱧᱮᱞ ᱟᱠᱟᱫ ᱠᱚᱣᱟᱭ? ᱱᱚᱣᱟ ᱠᱚᱫᱚ ᱱᱟᱦᱟᱜ ᱢᱮᱫ ᱛᱮ ᱧᱮᱞ ᱠᱟᱛᱷᱟ ᱦᱚᱸ ᱫᱚ ᱵᱟᱝ ᱠᱟᱱᱟ᱾ ᱛᱟᱦᱚᱞᱮ ᱩᱱᱠᱩ ᱡᱩᱫᱤ ᱢᱟᱨᱟᱝ ᱵᱚᱭᱦᱟ ᱠᱚ ᱦᱩᱭ ᱠᱚᱜᱼᱟ, ᱛᱟᱦᱚᱞᱮ ᱩᱱᱠᱩ ᱟᱹᱭᱩᱨ ᱛᱮᱜᱮ ᱛᱮᱵᱚᱱ ᱪᱟᱞᱟᱣ ᱠᱚᱜᱼᱟ ᱥᱟᱱᱛᱟᱲ ᱫᱚ᱾ ᱟᱫᱚ ᱢᱩᱠᱮᱥ ᱵᱮᱨᱩᱣᱟ ᱡᱩᱫᱤ ᱟᱵᱚ ᱡᱩᱫᱤ ᱩᱱᱠᱩ ᱵᱚᱭᱦᱟᱭ ᱢᱮᱛᱟ ᱵᱚᱱ ᱠᱮᱭᱟ, ᱛᱟᱦᱚᱞᱮ ᱛᱚ ᱢᱩᱱᱰᱟᱹ ᱠᱚᱣᱟᱜ ᱟᱹᱭᱩᱨ ᱛᱮᱜᱮ ᱟᱵᱚ ᱵᱚᱱ ᱪᱟᱞᱟᱣ ᱠᱚᱜᱼᱟ᱾ ᱢᱩᱱᱰᱟᱹᱨᱤ ᱵᱷᱟᱥᱟ 2003 ᱥᱟᱞ 22 ᱰᱤᱥᱮᱢᱵᱚᱨ ᱨᱮ ᱢᱩᱱᱰᱟᱹ ᱵᱷᱟᱥᱟ ᱥᱮᱞᱮᱫ ᱠᱚᱜᱼᱟ, ᱛᱚ ᱥᱟᱱᱛᱟᱲ ᱵᱷᱟᱥᱟ ᱫᱚ ᱵᱟᱝ ᱥᱮᱞᱮᱫ ᱠᱚᱜᱼᱟ᱾ ᱛᱚ ᱦᱮᱸ, ᱟᱫᱚ ᱤᱧᱟᱹᱜ ᱠᱩᱠᱞᱤ ᱫᱚ ᱱᱚᱣᱟ ᱜᱮ ᱜᱚᱢᱠᱮ, ᱢᱟᱱᱮ ᱟᱞᱟᱝ ᱫᱚᱞᱟᱝ ᱠᱩᱠᱞᱤ ᱨᱚᱯᱚᱲ ᱠᱟᱱᱟ, ᱟᱞᱟᱝᱟᱜ ᱵᱩᱫᱽᱫᱷᱤ ᱛᱮᱫᱚ ᱟᱨ ᱨᱚᱯᱚᱲ ᱠᱟᱱᱟ ᱞᱟᱝ, ᱟᱹᱲᱤᱥ ᱟᱹᱯᱟᱹᱲᱤᱥ ᱠᱟᱛᱷᱟ ᱠᱚᱫᱚ ᱵᱟᱝ ᱠᱟᱱᱟ᱾ ᱦᱮᱸ, ᱟᱫᱚ ᱛᱟᱦᱚᱞᱮ ᱟᱞᱟᱝ ᱫᱚ, ᱟᱞᱟᱝᱟᱜ ᱵᱩᱫᱽᱫᱷᱤ ᱛᱮᱫᱚ ᱫᱤᱥᱚᱢ ᱦᱚᱲ ᱦᱚᱸ ᱵᱟᱠᱚ ᱪᱟᱞᱟᱜᱼᱟ, ᱦᱮᱸ ᱥᱮ? ᱵᱟᱝᱟ, ᱵᱟᱝᱟ, ᱟᱨ ᱩᱱᱤ ᱢᱩᱠᱮᱥ ᱵᱮᱲᱩᱣᱟ ᱦᱚᱲᱟᱜ ᱛᱮᱦᱚᱸ ᱦᱚᱲ, ᱢᱟᱱᱮ ᱩᱱᱤ ᱦᱚᱲᱟᱜ ᱠᱟᱛᱷᱟ ᱛᱮᱦᱚᱸ ᱥᱟᱱᱛᱟᱲ ᱵᱟᱠᱚ ᱪᱟᱞᱟᱜᱼᱟ᱾ ᱠᱟᱨᱚᱱ ᱩᱱᱤ ᱡᱩᱫᱤ ᱢᱮᱱᱟᱭ ᱡᱮ ᱯᱮ ᱵᱚᱭᱦᱟ ᱱᱩᱠᱩ ᱫᱚᱠᱚ ᱛᱟᱦᱮᱸ ᱞᱮᱱᱟ, ᱛᱟᱦᱚᱞᱮ ᱢᱩᱠᱮᱥ ᱵᱮᱲᱩᱣᱟ ᱥᱮ ᱪᱤᱞᱤ ᱠᱟᱱᱟ, ᱩᱱᱤ ᱫᱚ ᱱᱩᱜᱼᱩ ᱯᱮ ᱵᱚᱭᱦᱟ ᱡᱚᱠᱷᱚᱱ ᱠᱚ ᱡᱚᱱᱢᱚᱜᱼᱟ ᱟᱨ ᱛᱟᱦᱮᱸ ᱞᱮᱱᱟ ᱠᱚ, ᱩᱱᱠᱤ ᱟᱡ ᱢᱮᱫ ᱛᱮᱭ ᱧᱮᱞ ᱞᱮᱫ ᱠᱚᱣᱟ ᱡᱮ ᱱᱩᱠᱩ ᱫᱚ ᱱᱩᱠᱩ ᱱᱩᱠᱩ ᱠᱚ ᱛᱟᱦᱮᱸ ᱞᱮᱱᱟ? ᱟᱨ ᱡᱩᱫᱤ ᱧᱮᱞ ᱞᱮᱫ ᱠᱚᱜᱮᱭᱟ, ᱦᱮᱸ ᱵᱟᱝ, ᱠᱟᱛᱷᱟ ᱨᱮᱱᱟᱜ ᱢᱮᱱᱫᱟ, ᱡᱩᱫᱤ ᱧᱮᱞ ᱞᱮᱫ ᱠᱚᱜᱮᱭᱟ, ᱛᱟᱦᱚᱞᱮ ᱪᱮᱫᱟᱜ ᱢᱩᱱᱰᱟᱹ ᱵᱚᱭᱦᱟ ᱟᱨ ᱥᱟᱱᱛᱟᱲ ᱵᱚᱭᱦᱟ, ᱞᱟᱲᱠᱟ ᱵᱚᱭᱦᱟ ᱫᱚᱠᱚ ᱟᱞᱟᱫᱟᱭᱮᱱ ᱛᱮ ᱛᱮᱦᱮᱧ ᱫᱚ ᱵᱟᱠᱚ ᱢᱮᱥᱟᱜ ᱠᱟᱱᱟ? ᱢᱟᱨᱟᱝ ᱵᱚᱭᱦᱟ ᱟᱹᱭᱩᱨ ᱛᱮᱜᱮ ᱛᱚ ᱥᱟᱱᱛᱟᱲ ᱠᱚ ᱪᱟᱞᱟᱣ ᱠᱚᱜ ᱠᱮᱭᱟ᱾ ᱦᱳᱭ, ᱦᱳᱭ, ᱦᱳᱭ᱾ ᱦᱮᱸ, ᱩᱱᱤ ᱡᱩᱫᱤ ᱜᱚᱵᱮᱥᱚᱱᱟ ᱠᱟᱛᱮ ᱮ ᱢᱮᱱ ᱮᱫᱟ, ᱛᱟᱦᱚᱞᱮ ᱤᱧ ᱦᱚᱸ ᱜᱚᱵᱮᱥᱚᱱᱟ ᱠᱟᱛᱮ ᱜᱤᱧ ᱞᱟᱹᱭ ᱮᱫᱟ, ᱟᱞᱟᱝ ᱞᱟᱝ ᱜᱟᱯᱟᱞ ᱢᱟᱨᱟᱣ ᱠᱟᱱᱟ᱾ ᱱᱚᱣᱟ ᱫᱚ, ᱱᱚᱣᱟ ᱟᱨ ᱱᱚᱣᱟ ᱛᱮ ᱤᱫᱤ ᱠᱟᱛᱮ ᱟᱞᱟᱝ ᱦᱟᱸᱜ ᱛᱚᱠᱠᱚ ᱛᱟᱢᱟᱥᱟ ᱟᱞᱟᱝ, ᱱᱚᱣᱟ ᱛᱮᱫᱚ ᱟᱞᱟᱝ ᱦᱚᱸ ᱵᱟᱞᱟᱝ ᱠᱤᱥᱟᱹᱲᱚᱜᱼᱟ᱾ ᱦᱮᱸ ᱥᱮ? ᱵᱟᱝᱟ᱾ ᱦᱮᱸ᱾ ᱦᱮᱸ, ᱟᱫᱚ ᱢᱟ ᱟᱨᱚ ᱞᱟᱹᱭ ᱛᱟᱞᱟᱝ ᱢᱮ᱾ ᱦᱳᱭ, ᱟᱨᱦᱚᱸ ᱱᱩᱭ ᱤᱭᱟᱹ ᱦᱟᱸᱜ ᱯᱚᱛᱚᱵ ᱢᱤᱫᱴᱟᱝ ᱤᱧ ᱯᱟᱲᱦᱟᱣ ᱞᱟᱜᱼᱟ, ᱜᱤᱨᱤᱥ ᱪᱚᱱᱫᱨᱚ ᱢᱩᱨᱢᱩ᱾ ᱦᱮᱸ᱾ ᱯᱚᱛᱚᱵ ᱧᱩᱛᱩᱢ ᱦᱩᱭᱩᱜ ᱠᱟᱱᱟ ᱢᱟᱨᱮ ᱦᱟᱯᱲᱟᱢ ᱠᱚᱣᱟᱜ ᱱᱟᱜᱟᱢ ᱟᱨ ᱠᱟᱹᱦᱱᱤ᱾ ᱦᱮᱸ᱾ ᱚᱱᱟ ᱨᱮᱫᱚ ᱟᱡ ᱮ ᱚᱞ ᱟᱠᱟᱫᱼᱟ, ᱢᱟᱱᱮ ᱢᱟᱦᱟᱵᱷᱟᱨᱚᱛ ᱨᱮ ᱡᱟᱦᱟᱸ ᱞᱚᱢᱯᱚᱫᱚᱨ ᱨᱟᱡᱟᱭ ᱛᱟᱦᱮᱸᱭᱟ, ᱥᱟᱱᱛᱟᱲ ᱛᱮᱫᱚ ᱞᱚᱢᱯᱚᱴ ᱨᱟᱡᱟ ᱠᱚ ᱢᱮᱛᱟᱭᱟ, ᱩᱱᱤ ᱜᱚᱲᱚᱢ ᱛᱮᱫ ᱠᱚᱲᱟ ᱪᱟᱹᱢᱯᱟᱹᱭ᱾ ᱦᱮᱸ᱾ ᱩᱱᱤ ᱜᱟᱲ ᱮ ᱵᱮᱱᱟᱣ ᱠᱮᱜᱼᱟ, ᱪᱟᱢᱯᱟ ᱜᱟᱲ᱾ ᱦᱮᱸ, ᱦᱮᱸ᱾ ᱦᱳᱭ, ᱥᱟᱱᱛᱟᱲ ᱠᱟᱱᱟ ᱱᱟᱦᱟᱜ ᱮ, ᱟᱡᱟᱜ ᱢᱮᱱ ᱫᱚ᱾ ᱦᱮᱸ᱾ ᱟᱫᱚ ᱚᱸᱰᱮ ᱟᱹᱰᱤ ᱫᱤᱱ ᱨᱟᱡᱽ ᱯᱚᱨᱮ ᱟᱨᱦᱚᱸ ᱤᱥᱟ ᱯᱩᱨᱵᱚ ᱢᱟᱲᱟᱝ ᱨᱮᱜᱮ ᱫᱮᱣᱟᱱ ᱢᱟᱰᱚ ᱡᱟᱦᱟᱸ ᱵᱟᱭ ᱦᱩᱭᱮᱱᱟ, ᱦᱮᱸ, ᱦᱮᱸ, ᱦᱮᱸ᱾ ᱩᱱᱤ ᱡᱚᱠᱷᱚᱱ ᱵᱟᱹᱦᱩᱭ ᱠᱷᱚᱡᱽ ᱠᱟᱱᱟ, ᱩᱱᱤ ᱢᱟ ᱱᱟᱦᱟᱜ ᱵᱟᱝ ᱮ ᱡᱟᱹᱛᱤ ᱛᱟᱞᱟ ᱟᱠᱟᱱ ᱛᱮ ᱵᱟᱹᱦᱩ ᱵᱟᱠᱚ ᱮᱢᱟᱭ ᱠᱟᱱᱟ᱾ ᱦᱮᱸ, ᱦᱮᱸ᱾ ᱚᱱᱟᱛᱮ ᱢᱮᱱ ᱠᱮᱜᱼᱟᱭ, "ᱡᱚᱛᱚ ᱠᱩᱲᱤ ᱛᱟᱯᱮᱧ ᱤᱛᱩᱫ ᱠᱚᱣᱟ᱾" ᱦᱮᱸ, ᱦᱮᱸ᱾ ᱚᱱᱟ ᱤᱫᱤ ᱠᱟᱛᱮᱱ ᱫᱤᱥᱚᱢ ᱦᱚᱲ ᱠᱚ ᱧᱤᱨ ᱮᱱᱟ, ᱚᱸᱰᱮ ᱠᱷᱚᱱ ᱧᱤᱨ ᱵᱟᱹᱜᱤᱭᱟᱫ ᱫᱮᱭᱟ ᱠᱚ᱾ ᱦᱮᱸ, ᱦᱮᱸ᱾ ᱩᱱᱤ ᱛᱟᱭᱚᱢ ᱫᱚ ᱱᱩᱠᱩ ᱟᱨᱭᱚ ᱠᱚ ᱥᱟᱶ ᱮ ᱢᱮᱥᱟᱭᱮᱱᱟ᱾ ᱦᱮᱸ᱾ ᱟᱨ ᱚᱱᱟ ᱛᱟᱭᱚᱢ ᱛᱮ ᱟᱨᱦᱚᱸ ᱠᱚ ᱚᱱᱟ ᱫᱤᱥᱚᱢ ᱛᱮᱠᱚ ᱦᱮᱡ ᱨᱩᱣᱟᱹᱲ ᱮᱱᱟ ᱠᱚ ᱟᱵᱚᱨᱮᱱ ᱦᱟᱯᱲᱟᱢ ᱠᱚ᱾ ᱟᱨ ᱛᱤᱱᱟᱹᱜ ᱜᱟᱱ ᱦᱚᱲ ᱵᱟᱝᱠᱚ ᱨᱩᱣᱟᱹᱲ ᱞᱮᱱᱟ ᱟᱡ ᱵᱚᱨᱚ ᱛᱮ, ᱩᱱᱠᱩ ᱫᱚ ᱱᱟᱦᱟᱜ ᱠᱚᱠᱚ ᱢᱩᱸᱰᱟᱹᱭᱮᱱᱟ ᱛᱟᱭᱚᱢ ᱫᱤᱱ ᱨᱮ᱾ ᱦᱮᱸ᱾ ᱦᱟᱯᱮ ᱟᱸᱡᱚᱢ ᱞᱮᱵᱤᱱ, ᱦᱮᱸ, ᱚᱱᱟ ᱦᱩᱭᱱᱟ᱾ ᱟᱨ ᱚᱱᱟ ᱛᱟᱭᱚᱢ ᱟᱨᱦᱚᱸ ᱡᱚᱠᱷᱚᱱ ᱛᱩᱲᱩᱠ ᱴᱷᱮᱱ ᱠᱚᱠᱚ ᱯᱷᱮᱲᱟᱣ ᱦᱚᱪᱚᱭᱮᱱᱟ, ᱦᱮᱸ᱾ ᱚᱱᱮ ᱩᱱ ᱡᱚᱦᱚᱜ ᱟᱨᱦᱚᱸ ᱛᱤᱱᱟᱹᱜ ᱜᱟᱱ ᱦᱚᱲ ᱠᱚ, ᱩᱱᱠᱩ ᱦᱚᱸ ᱢᱟᱱᱮ ᱮᱠᱫᱚᱢ ᱞᱟᱲ ᱜᱟᱡᱟᱲ ᱥᱮᱱ ᱜᱮᱠᱚ ᱧᱤᱨ ᱮᱱᱟ᱾ ᱦᱮᱸ᱾ ᱩᱱᱠᱩ ᱦᱚᱸ ᱟᱫᱚ ᱱᱟᱹᱠᱩ ᱥᱟᱸᱜᱮ ᱜᱟᱫᱮᱞ ᱥᱟᱶ ᱫᱚ ᱵᱟᱝ ᱠᱚ ᱢᱮᱥᱟ ᱞᱮᱱᱟ᱾ ᱦᱮᱸ᱾ ᱩᱱᱠᱩ ᱠᱚ ᱞᱟᱲᱠᱟᱭᱮᱱᱟ᱾ ᱦᱮᱸ᱾ ᱟᱪᱪᱷᱟ, ᱟᱨᱦᱚᱸ ᱱᱚᱰᱮ ᱚᱱᱟ ᱛᱟᱭᱚᱢ ᱫᱤᱞᱞᱤ ᱨᱤᱱᱤᱡ ᱵᱟᱫᱥᱟ ᱟᱨ ᱵᱟᱝᱜᱟᱞ ᱨᱤᱱᱤᱡ ᱱᱟᱵᱟᱵᱟᱜ ᱭᱩᱫᱷ ᱦᱩᱭᱮᱱᱟ ᱱᱚᱣᱟ ᱪᱟᱱᱰᱤᱞ ᱮᱞᱟᱠᱟ ᱨᱮ ᱪᱚ ᱚᱠᱟᱨᱮ, ᱚᱱᱟ ᱱᱟᱦᱟᱜ ᱵᱟᱹᱧ ᱩᱭᱦᱟᱹᱨᱮᱜᱼᱟ᱾ ᱟᱫᱚ ᱩᱱ ᱡᱚᱦᱚᱜ ᱛᱳᱯ ᱥᱟᱰᱮ ᱟᱸᱡᱚᱢ ᱛᱮ ᱟᱨᱦᱚᱸ ᱠᱤᱪᱷᱩ ᱜᱟᱱ ᱦᱚᱲ ᱫᱚ ᱵᱤᱨ ᱵᱷᱤᱛᱨᱤ ᱜᱮᱠᱚ ᱵᱚᱞᱚᱭᱮᱱᱟ, ᱪᱟᱥᱵᱟᱥ ᱵᱟᱹᱜᱤ ᱠᱟᱛᱮ᱾ ᱦᱮᱸ᱾ ᱩᱱᱠᱩ ᱫᱚ ᱢᱟᱫ ᱠᱟᱹᱢᱤ ᱜᱮᱠᱚ ᱠᱟᱹᱢᱤ ᱠᱮᱫ ᱛᱮᱠᱚ ᱢᱟᱞᱦᱮᱭᱮᱱᱟ᱾ ᱟᱫᱚ ᱚᱱᱟ ᱪᱮᱠᱟ ᱜᱮ ᱱᱟᱦᱟᱜ ᱛᱟᱵᱚᱱ ᱯᱟᱹᱨᱤᱥ ᱠᱚᱫᱚ ᱢᱤᱫ ᱢᱤᱫ ᱜᱮᱭᱟ᱾ ᱚᱱᱟ ᱢᱮᱱ ᱱᱟᱦᱟᱜ᱾ ᱦᱮᱸ, ᱟᱫᱚᱧ ᱢᱮᱱᱫᱟ ᱡᱩᱫᱤ, ᱦᱮᱸ ᱜᱚᱢᱠᱮ, ᱟᱫᱚ ᱤᱧ ᱥᱤᱠᱟᱹᱨ ᱵᱮᱛᱟ ᱠᱮᱫ ᱛᱟᱢᱟᱹᱧ ᱡᱮ ᱯᱟᱹᱨᱤᱥ ᱠᱚᱫᱚ ᱢᱤᱫ ᱢᱤᱫ ᱜᱮᱭᱟ, ᱛᱟᱦᱞᱮ ᱩᱱᱠᱩ ᱡᱩᱫᱤ ᱠᱚ ᱵᱚᱞᱚᱭᱮᱱ ᱠᱷᱟᱱ, ᱟᱫᱚ ᱱᱤᱛᱚᱜ ᱟᱵᱚ ᱢᱟᱹᱡᱷᱤ ᱟᱹᱨᱤ ᱠᱷᱚᱱ ᱩᱱᱠᱩ ᱢᱟᱦᱞᱮ, ᱢᱩᱸᱰᱟᱹ, ᱩᱨᱟᱝ, ᱞᱟᱲᱠᱟ, ᱥᱚᱵᱚᱨ ᱠᱚ, ᱱᱩᱠᱩ ᱠᱚᱫᱚ ᱡᱚᱛᱚ ᱠᱚᱛᱮ ᱟᱹᱫᱤᱵᱟᱹᱥᱤ᱾ ᱛᱚ ᱱᱩᱠᱩ ᱠᱚ ᱛᱩᱞᱩᱡ, ᱦᱮᱸ, ᱡᱚᱛᱚ ᱜᱮ ᱟᱹᱫᱤᱵᱟᱹᱥᱤ ᱵᱟ, ᱤᱧ ᱦᱚᱸ ᱚᱱᱟ ᱟᱹᱫᱤᱵᱟᱹᱥᱤ ᱪᱮᱛᱟᱱ, ᱧᱩᱛᱩᱢ ᱪᱮᱛᱟᱱ ᱨᱮᱧ ᱜᱚᱵᱮᱥᱚᱱᱟ ᱟᱠᱟᱫᱼᱟ, ᱚᱱᱟ ᱦᱚᱸ ᱱᱤᱛᱚᱜ ᱫᱚᱧ ᱛᱚᱯᱷᱟᱛ ᱟᱠᱟᱫᱟ᱾ ᱟᱫᱚ ᱤᱧ ᱫᱚᱧ ᱢᱮᱱᱫᱟ ᱪᱮᱫ, ᱥᱩᱫᱷᱩ ᱤᱧ ᱢᱟ ᱥᱟᱱᱛᱟᱲ ᱞᱮᱠᱟ ᱠᱟᱛᱮ ᱢᱟᱧ ᱧᱮᱞᱮᱫ ᱡᱮ ᱟᱵᱚ ᱴᱷᱮᱱ ᱢᱟ ᱡᱟᱦᱮᱨ ᱨᱮ ᱵᱚᱸᱜᱟ ᱵᱩᱨᱩ ᱢᱚᱛᱚ ᱫᱚ ᱫᱷᱚᱨᱚᱢ ᱫᱚ ᱵᱟᱝ ᱠᱟᱱ ᱛᱟᱵᱚᱱᱟ, ᱡᱟᱨ ᱠᱟᱨᱚᱱ ᱛᱮ ᱟᱵᱚ ᱡᱚᱛᱚ ᱥᱮᱫ ᱛᱮ ᱮᱴᱟᱜ ᱡᱟᱹᱛᱤ ᱠᱷᱚᱡ ᱵᱚᱱ ᱟᱞᱟᱫᱟ ᱜᱮ ᱦᱚᱛᱮᱡ ᱛᱮ ᱟᱵᱚ ᱵᱟᱵᱚᱱ ᱢᱮᱥᱟᱜᱼᱟ᱾ ᱢᱚᱱᱮ ᱠᱟᱜ ᱢᱮ ᱡᱩᱫᱤ ᱩᱱᱠᱩᱣᱟᱜ ᱯᱟᱹᱨᱤᱥ ᱡᱩᱫᱤ ᱢᱤᱫ ᱠᱟᱱ ᱜᱮᱭᱟ, ᱡᱮᱢᱚᱱ ᱱᱚᱛᱮ ᱫᱮᱥᱟᱞᱤ ᱢᱟᱹᱡᱷᱤ ᱦᱮᱢᱵᱨᱚᱢ ᱴᱩᱰᱩ ᱢᱮᱱᱟᱭᱟ, ᱱᱩᱠᱩ ᱛᱩᱞᱩᱡ ᱟᱞᱮ ᱱᱚᱣᱟ ᱠᱚᱨᱮ ᱵᱟᱞᱮ ᱯᱮᱲᱟᱜᱼᱟ ᱥᱟᱱᱛᱟᱲ ᱠᱚ᱾ ᱛᱟᱦᱞᱮ ᱟᱵᱚ ᱱᱚᱝᱠᱟ ᱠᱤ ᱟᱵᱚ ᱠᱤ ᱟᱵᱚᱣᱟᱜ ᱫᱮᱥᱟᱞᱤ ᱢᱟᱹᱡᱷᱤ ᱢᱮᱱᱛᱮ ᱢᱮᱱᱟᱜ ᱠᱚᱣᱟ, ᱱᱩᱠᱩ ᱦᱚᱸ ᱦᱮᱢᱵᱨᱚᱢ ᱴᱩᱰᱩ ᱵᱟᱥᱠᱮ ᱢᱮᱥᱨᱟ ᱪᱚᱬᱮ ᱱᱚᱝᱠᱟ ᱜᱮ ᱢᱮᱱᱟᱜ ᱛᱟᱠᱚᱣᱟ᱾ ᱠᱤᱱᱛᱩ ᱱᱩᱠᱩ ᱛᱩᱞᱩᱡ ᱚᱱᱟ ᱠᱚᱨᱮ ᱵᱟᱞᱮ ᱯᱟᱲᱟᱜᱼᱟ, ᱵᱟᱞᱮ ᱯᱮᱲᱟᱜᱼᱟ᱾ ᱛᱟᱦᱞᱮ ᱟᱵᱚ ᱥᱟᱱᱛᱟᱲ ᱥᱚᱢᱟᱡᱽ ᱠᱤ ᱱᱚᱝᱠᱟ ᱟᱵᱚ ᱪᱚᱞ ᱢᱮᱱᱟᱜᱼᱟ ᱡᱮ ᱩᱱᱠᱩ ᱛᱩᱞᱩᱡ ᱡᱮᱦᱮᱛᱩ ᱯᱟᱹᱨᱤᱥ ᱢᱤᱫ ᱜᱮᱛᱟ ᱵᱚᱱᱟ, ᱥᱟᱫᱤ ᱜᱩᱢᱤ ᱠᱟᱛᱮ ᱵᱚᱱ ᱵᱟᱯᱞᱟ ᱵᱤᱦᱟᱹᱜᱼᱟ, ᱧᱮᱞ ᱧᱮᱯᱮᱞ ᱠᱟᱛᱮ, ᱮᱯᱮᱢ ᱪᱟᱯᱟᱞ, ᱵᱤᱪᱟᱹᱨ ᱟᱪᱟᱨ, ᱞᱚᱯᱛᱟ ᱪᱷᱤᱛᱟᱹ ᱵᱷᱟᱸᱰᱟᱱ, ᱱᱚᱝᱠᱟ ᱠᱚ ᱩᱱᱠᱩ ᱛᱩᱞᱩᱡ ᱵᱚᱱ ᱠᱚᱨᱟᱣ ᱮᱫᱟ ᱠᱤᱪᱷᱩ ᱟᱵᱚ? ᱵᱟᱝᱟ, ᱵᱟᱝᱟ, ᱚᱱᱟ ᱠᱚᱫᱚ ᱚᱠᱟ ᱨᱮᱦᱚᱸ ᱵᱟᱵᱚᱱ ᱠᱚᱨᱟᱣᱮᱫᱼᱟ ᱥᱟᱱᱛᱟᱲ ᱠᱚᱫᱚ᱾ ᱛᱟᱦᱚᱞᱮ ᱱᱚᱜᱼᱚᱭ ᱡᱮ ᱢᱟᱱᱮ ᱡᱤᱣᱮᱫ ᱛᱮᱵᱚᱱ ᱠᱩᱠᱢᱩ ᱠᱟᱱᱟ, ᱱᱚᱜᱼᱚᱭ ᱜᱤᱨᱤᱥ ᱪᱚᱱᱫᱨᱚ ᱢᱩᱨᱢᱩ ᱜᱚᱢᱠᱮ, ᱩᱱᱤᱭᱟᱜ ᱡᱚᱱᱢᱚ ᱛᱤᱱᱟᱹᱜ ᱥᱟᱞ, ᱚᱱᱟ ᱯᱩᱛᱷᱤ ᱨᱮᱵᱮᱱ ᱧᱮᱞ ᱠᱟᱫ ᱛᱟᱭᱟᱢ? ᱵᱟᱝᱟ, ᱡᱚᱱᱢᱚ ᱥᱟᱞ ᱫᱚ ᱵᱟᱹᱧ ᱧᱮᱞ ᱠᱟᱫ᱾ ᱩᱱᱤ ᱤᱭᱟᱹ ᱡᱟᱦᱟᱸ ᱢᱮᱱᱟᱭᱟ, CAG India ᱨᱤᱱᱤᱡ ᱡᱟᱦᱟᱸ ᱢᱮᱱᱟᱭᱟ, ᱩᱱᱤ ᱜᱤᱨᱤᱥ ᱪᱚᱱᱫᱨᱚ ᱢᱩᱨᱢᱩ᱾ ᱦᱮᱸ, ᱟᱫᱚ ᱡᱟᱠ ᱮᱠᱷᱚᱱ ᱤᱭᱟᱹ ᱜᱮ, ᱛᱟᱦᱚᱞᱮ ᱱᱤᱥᱪᱳᱭ ᱱᱩᱠᱩ ᱛᱩᱞᱩᱡ ᱥᱮᱫᱟᱭ ᱠᱷᱚᱡ ᱜᱮ ᱡᱟᱦᱟᱸ ᱠᱟᱨᱚᱱ ᱛᱮᱜᱮ ᱦᱩᱭᱩᱜᱼᱟ, ᱚᱱᱟ ᱯᱮᱪᱷᱟᱱ ᱥᱮᱫ ᱠᱟᱨᱚᱱ ᱧᱮᱞ ᱠᱟᱛᱮ ᱟᱫᱚ ᱞᱟᱵᱷ ᱫᱚ ᱵᱟᱹᱱᱩᱜᱼᱟ᱾ ᱠᱟᱨᱚᱱ ᱱᱩᱠᱩ ᱛᱩᱞᱩᱡ ᱟᱵᱚᱣᱟᱜ ᱯᱮᱲᱟ ᱯᱟᱹᱨᱵᱟᱹ ᱵᱚᱸᱜᱟ ᱵᱩᱨᱩ ᱵᱟᱝ ᱪᱟᱞᱟᱜᱼᱟ᱾ ᱥᱩᱫᱷᱩ ᱵᱮᱵᱽᱥᱟ ᱵᱟᱱᱤᱡᱽᱡᱚ ᱞᱮᱠᱟ ᱛᱮᱫᱚ ᱨᱚᱯᱚᱲ ᱜᱟᱞᱢᱟᱨᱟᱣ ᱵᱚᱱ ᱵᱟᱝᱜᱟᱞᱤ ᱠᱚ ᱛᱩᱞᱩᱡ ᱦᱚᱸ, ᱡᱚᱛᱚ ᱫᱷᱚᱨᱚᱢ ᱠᱚ ᱛᱩᱞᱩᱡ, ᱢᱮᱱᱠᱷᱟᱱ ᱥᱟᱢᱟᱡᱤᱠ ᱞᱮᱠᱟ ᱠᱟᱛᱮᱫ ᱥᱟᱹᱨᱤ ᱥᱟᱹᱨᱤ ᱜᱮ ᱱᱚᱣᱟ ᱫᱚ ᱩᱱᱠᱩ ᱛᱩᱞᱩᱡ ᱮᱯᱮᱢ ᱪᱟᱯᱟᱞ, ᱵᱟᱯᱞᱟ ᱵᱤᱦᱟᱹ, ᱞᱚᱯᱛᱟ ᱪᱷᱤᱛᱟᱹ, ᱜᱩᱡᱩᱜ ᱵᱩᱨᱩ ᱱᱚᱝᱠᱟ ᱵᱟᱝ ᱪᱟᱞᱟᱜ ᱠᱟᱱ ᱛᱮᱜᱮ ᱵᱟᱠᱚ ᱢᱮᱥᱟᱜ ᱠᱟᱱᱟ ᱠᱚ ᱟᱨ ᱟᱵᱚ ᱦᱚᱸ ᱵᱟᱵᱚᱱ ᱢᱮᱥᱟᱜ ᱠᱟᱱᱟ᱾ ᱟᱫᱚ ᱥᱮᱫᱟᱭ ᱨᱮ ᱟᱢ ᱦᱚᱸ ᱵᱟᱢ ᱧᱮᱞ ᱟᱠᱟᱫᱟ ᱟᱨ ᱤᱧ ᱦᱚᱸ ᱵᱟᱹᱧ ᱧᱮᱞ ᱟᱠᱟᱫᱟ᱾ ᱱᱚᱣᱟ ᱤᱫᱤ ᱠᱟᱛᱮ ᱡᱩᱫᱤ ᱟᱞᱟᱝ, ᱦᱮᱸ, ᱛᱟᱦᱚᱞᱮ ᱚᱱᱟ ᱞᱮᱠᱟ ᱠᱟᱛᱮ ᱤᱧ ᱫᱚᱧ, ᱱᱚᱣᱟ ᱡᱟᱦᱟᱸ ᱠᱚᱞᱟᱝ, ᱡᱟᱦᱟᱸ ᱛᱤᱱᱟᱹᱜ ᱞᱟᱝ ᱱᱤᱛᱚᱜ ᱦᱟᱹᱨᱤᱡ ᱛᱮᱞᱟᱝ ᱜᱟᱞᱢᱟᱨᱟᱣ ᱠᱟᱫᱟ, ᱱᱤᱥᱪᱚᱭ ᱡᱟᱹᱱᱤᱡ ᱮᱲᱮ ᱮᱲᱮ ᱫᱚ ᱵᱟᱞᱟᱝ ᱜᱟᱞᱢᱟᱨᱟᱣ ᱠᱟᱱᱟ, ᱥᱟᱹᱨᱤ ᱥᱟᱹᱨᱤ ᱜᱮ᱾ ᱦᱮᱸ? ᱦᱮᱸ, ᱦᱮᱸ᱾ ᱦᱮᱸ ᱥᱮ? ᱟᱫᱚ ᱱᱚᱜᱼᱚᱭ ᱡᱮ ᱤᱧ ᱦᱚᱸ ᱛᱮᱦᱮᱧ ᱢᱚᱴᱟᱢᱩᱴᱤ ᱯᱨᱟᱭ 40 ᱵᱚᱪᱷᱚᱨ ᱤᱧ ᱱᱚᱜᱼᱚ ᱱᱟ ᱧᱩᱛᱩᱢ ᱪᱮᱛᱟᱱ ᱨᱮ, ᱫᱷᱚᱨᱚᱢ ᱪᱚᱨᱪᱟ ᱪᱮᱛᱟᱱ ᱨᱮ ᱤᱧ ᱦᱚᱸ ᱞᱟᱜᱟᱣ ᱢᱤᱱᱟᱹᱧ ᱦᱚᱛᱮᱡ ᱛᱮ, ᱟᱫᱚ ᱡᱩᱠᱛᱤ ᱟᱛᱮ ᱡᱩᱫᱤ ᱦᱚᱸ ᱚᱱᱠᱟ ᱠᱚ ᱜᱟᱞᱢᱟᱨᱟᱣᱟ, ᱨᱟᱹᱥᱠᱟᱹᱧ ᱵᱩᱡᱷᱟᱹᱣᱟ᱾ ᱱᱚᱜᱼᱚᱭ ᱡᱮ ᱤᱧ ᱠᱷᱚᱡ ᱫᱚ ᱱᱤᱥᱪᱚᱭ ᱟᱢ ᱫᱚ ᱵᱚᱭᱚᱥᱮᱢ ᱟᱲᱟᱝ ᱨᱮᱜᱮᱧ ᱵᱩᱡᱷᱟᱹᱣᱮᱫ ᱢᱮᱭᱟ᱾ ᱦᱮᱸ? ᱦᱳᱭ᱾ ᱦᱮᱸ, ᱛᱚ ᱱᱤᱥᱪᱚᱭ ᱡᱟᱹᱱᱤᱡ ᱡᱩᱠᱛᱤ ᱨᱮᱱᱟᱜ ᱞᱟᱝ ᱜᱟᱞᱢᱟᱨᱟᱣ ᱠᱟᱱ ᱦᱚᱛᱮᱡ ᱛᱮᱜᱮ ᱩᱠᱩᱨ ᱵᱟᱞᱟᱝ ᱛᱚᱠᱠᱚ ᱛᱟᱢᱟᱥᱟᱜ ᱠᱟᱱᱟ, ᱦᱮᱸ ᱥᱮ? ᱵᱟᱝᱟ, ᱵᱟᱝᱟ, ᱚᱱᱠᱟ ᱠᱟᱛᱷᱟ ᱫᱚ ᱵᱟᱝ᱾ ᱦᱮᱸ, ᱟᱫᱚ ᱱᱚᱜᱼᱚᱭ ᱡᱩᱠᱛᱤ ᱨᱮᱱᱟᱜ ᱞᱟᱝ ᱜᱟᱞᱢᱟᱨᱟᱣ ᱠᱟᱱᱟ᱾ ᱟᱫᱚ ᱱᱤᱛᱚᱜ ᱫᱚ ᱜᱚᱢᱠᱮ, ᱤᱧ ᱥᱟᱱᱛᱟᱲ ᱞᱮᱠᱟ ᱠᱟᱛᱮ ᱡᱟᱦᱟᱸᱧ ᱨᱤᱥᱟᱨᱪ ᱧᱟᱢ ᱟᱠᱟᱫᱟ, ᱦᱮᱸ ᱥᱮ? ᱦᱮᱸ, ᱦᱮᱸ᱾ ᱤᱧ ᱞᱟᱹᱭᱟᱢ ᱠᱟᱹᱱᱟᱹᱧ᱾ 1 ᱱᱚᱢᱵᱚᱨ ᱦᱩᱭᱩᱜ ᱠᱟᱱᱟ ᱟᱵᱚ ᱡᱚᱱᱢᱚ ᱯᱚᱨᱤᱪᱚᱭ, ᱡᱟᱦᱟᱸ ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱚᱱᱟ ᱫᱚ ᱯᱤᱞᱪᱩ ᱦᱟᱲᱟᱢ ᱯᱤᱞᱪᱩ ᱵᱩᱲᱦᱤᱭᱟᱜ ᱮᱯᱮᱢ ᱱᱚᱣᱟ ᱡᱟᱹᱛ ᱠᱟᱱᱟ᱾ ᱟᱫᱚ ᱱᱚᱜᱼᱚ ᱱᱟ ᱫᱚ ᱮᱴᱟᱜ ᱴᱟᱭᱴᱮᱞ ᱠᱚ ᱛᱩᱞᱩᱡ, ᱮᱴᱟᱜ ᱡᱟᱹᱛᱤ ᱠᱚ ᱛᱩᱞᱩᱡ ᱵᱟᱝ ᱢᱮᱥᱟ ᱦᱚᱛᱮᱡ ᱛᱮᱜᱮ ᱟᱵᱚ ᱥᱟᱱᱛᱟᱲ᱾ 2 ᱱᱚᱢᱵᱚᱨ ᱩᱯᱨᱩᱢ ᱫᱚ ᱦᱩᱭᱩᱜ ᱠᱟᱱᱟ ᱥᱟᱱᱛᱟᱲᱟᱜ ᱥᱟᱹᱨᱤ ᱫᱷᱚᱨᱚᱢ ᱞᱮᱠᱟᱛᱮ, ᱡᱮ ᱱᱚᱜᱼᱚᱭ ᱡᱮ ᱥᱟᱱᱛᱟᱲᱤ ᱞᱮᱠᱟ ᱥᱟᱝᱥᱠᱨᱤᱛᱤᱠ ᱠᱟᱞᱪᱟᱨ ᱫᱚ ᱮᱱᱮᱡ ᱥᱮᱨᱮᱧ ᱫᱚ, ᱮᱱᱮᱡ ᱥᱮᱨᱮᱧ, ᱢᱟᱱᱮ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱸᱡᱟᱹ, ᱢᱟᱛᱣᱟᱨ, ᱜᱚᱞᱟᱨᱤ, ᱰᱟᱱᱴᱮ, ᱵᱷᱩᱣᱟᱹᱝ, ᱫᱟᱸᱥᱟᱭ, ᱥᱤᱧ ᱥᱤᱝᱨᱟᱹᱭ, ᱧᱤᱫᱟᱹ ᱥᱤᱝᱨᱟᱹᱭ, ᱫᱩᱸᱜᱟᱹᱲ, ᱱᱚᱝᱠᱟ ᱢᱮᱱᱟᱜᱼᱟ᱾ ᱱᱚᱜᱼᱚ ᱱᱟ ᱠᱚ ᱮᱱᱮᱡ ᱥᱮᱨᱮᱧ ᱛᱩᱞᱩᱡ ᱦᱚᱸᱛᱚ ᱛᱚ ᱱᱩᱠᱩ ᱞᱟᱲᱠᱟ ᱮᱢᱟᱱ ᱠᱚ ᱛᱩᱞᱩᱡ ᱫᱚ ᱵᱟᱝ ᱢᱮᱥᱟᱜ ᱠᱟᱱ ᱛᱟᱵᱚᱱᱟ᱾ ᱵᱟᱝᱟ, ᱱᱚᱣᱟ ᱠᱚᱫᱚ ᱛᱟᱵᱚᱱ ᱢᱚᱴᱮ ᱢᱚᱴ ᱵᱟᱝ ᱢᱮᱥᱟᱜᱼᱟ᱾ ᱦᱮᱸ, ᱛᱟᱦᱚᱞᱮ ᱡᱚᱠᱷᱚᱱ ᱜᱮ ᱵᱟᱝ ᱢᱮᱥᱟᱜ ᱠᱟᱱᱟ, ᱛᱟᱦᱚᱞᱮ ᱥᱟᱹᱨᱤ ᱜᱮ ᱵᱟᱝ ᱢᱮᱥᱟᱜ ᱠᱟᱱᱟ᱾ ᱟᱫᱚ ᱚᱱᱮ ᱡᱮ ᱥᱟᱹᱨᱤ ᱥᱟᱹᱨᱤ ᱜᱮ ᱵᱟᱝ ᱢᱮᱥᱟᱜ ᱠᱟᱱ ᱦᱚᱛᱮᱡ ᱛᱮᱜᱮ ᱤᱧ ᱫᱩᱧ ᱧᱩᱛᱩᱢ ᱟᱫᱟ ᱥᱟᱹᱨᱤ ᱫᱷᱚᱨᱚᱢ ᱧᱩᱛᱩᱢ ᱜᱮ ᱴᱷᱤᱠ ᱜᱮᱭᱟ᱾ ᱱᱚᱜᱼᱚᱭ ᱡᱮ ᱥᱟᱹᱨᱤ ᱥᱟᱹᱨᱤ ᱜᱮᱢ ᱫᱷᱟᱨᱚᱱ ᱫᱚᱦᱚ ᱠᱟᱜ ᱫᱚ, ᱮᱨᱯᱚᱨ ᱚᱱᱟ ᱡᱚᱱᱢᱚ ᱞᱮᱠᱟ ᱠᱟᱛᱮ ᱥᱟᱹᱨᱤ ᱥᱟᱹᱨᱤᱢ ᱫᱚᱦᱚ ᱠᱮᱫᱟ᱾ ᱮᱨᱯᱚᱨ 3 ᱱᱟᱢᱵᱟᱨᱤᱧ ᱞᱟᱹᱭᱫᱟ, ᱱᱚᱜᱼᱚᱭ ᱡᱮ ᱡᱟᱦᱟᱸ ᱟᱲᱟᱝ ᱛᱮᱞᱟᱝ ᱨᱚᱲ ᱠᱟᱱᱟ, ᱱᱚᱣᱟ ᱫᱚ ᱵᱟᱞᱟᱝ ᱢᱮᱛᱟᱜᱼᱟ ᱢᱩᱸᱰᱟᱹ ᱟᱲᱟᱝ, ᱵᱟᱞᱟᱝ ᱢᱮᱛᱟᱜᱼᱟ ᱠᱷᱟᱲᱭᱟ ᱟᱲᱟᱝ, ᱵᱟᱞᱟᱝ ᱢᱮᱛᱟᱜᱼᱟ ᱩᱨᱟᱝ ᱟᱲᱟᱝ, ᱵᱟᱞᱟᱝ ᱢᱮᱛᱟᱜᱼᱟ ᱜᱳᱸᱰ ᱟᱲᱟᱝ, ᱵᱟᱞᱟᱝ ᱢᱮᱛᱟᱜᱼᱟ ᱟᱹᱫᱤᱵᱟᱹᱥᱤ ᱟᱲᱟᱝ, ᱵᱟᱞᱟᱝ ᱢᱮᱛᱟᱜᱼᱟ ᱫᱤᱠᱩ ᱟᱲᱟᱝ, ᱱᱚᱣᱟ ᱫᱚᱞᱟᱝ ᱢᱮᱛᱟᱜᱼᱟ ᱥᱟᱱᱛᱟᱲ ᱟᱲᱟᱝ᱾ ᱪᱮᱫ ᱴᱷᱤᱠ ᱜᱤᱧ ᱞᱟᱹᱭ ᱫᱟ ᱥᱮ? ᱦᱮᱸ? ᱦᱳᱭ, ᱦᱳᱭ, ᱴᱷᱤᱠ ᱜᱮ, ᱴᱷᱤᱠ ᱜᱮ᱾ ᱦᱮᱸ? ᱛᱟᱦᱞᱮ ᱱᱚᱜᱼᱚᱭ ᱡᱮ ᱵᱟᱝ ᱢᱮᱥᱟ ᱞᱮᱱᱟ, ᱱᱚᱣᱟ ᱫᱚ ᱮᱲᱮ ᱮᱲᱮ ᱥᱮ ᱥᱟᱹᱨᱤ ᱥᱟᱹᱨᱤ? ᱱᱚᱣᱟ ᱫᱚ ᱥᱟᱹᱨᱤ ᱜᱮ᱾ ᱟᱵᱚᱣᱟᱜ ᱫᱚ ᱱᱩᱠᱩ ᱩᱨᱟᱝ ᱠᱚ ᱪᱮ ᱜᱚᱸᱰ ᱠᱚ ᱮᱢᱟᱱ ᱛᱮᱢᱟᱱ ᱠᱚ ᱥᱟᱶ ᱫᱚ ᱛᱟᱵᱚᱱ ᱵᱟᱝ ᱢᱮᱥᱟᱜ ᱜᱮᱭᱟ᱾ ᱦᱮᱸ, ᱛᱟᱦᱞᱮ ᱥᱟᱹᱨᱤ ᱥᱟᱹᱨᱤ ᱜᱮ ᱵᱟᱝ ᱢᱮᱥᱟ ᱞᱮᱱ ᱦᱚᱛᱮᱡ ᱛᱮ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱤᱧ ᱫᱩᱧ ᱧᱟᱢ ᱠᱮᱫ ᱛᱟᱵᱚᱱᱟ ᱥᱟᱹᱨᱤ ᱫᱷᱚᱨᱚᱢ᱾ ᱱᱚᱜᱼᱚᱭ ᱡᱮ ᱱᱚᱜᱼᱚ ᱱᱟ ᱵᱚᱱ ᱥᱟᱱᱛᱟᱲᱤ, ᱡᱟᱦᱟᱸ ᱥᱟᱱᱛᱟᱲᱤ ᱵᱷᱟᱥᱟ 2003 ᱥᱟᱞ 22 ᱰᱤᱥᱮᱢᱵᱚᱨ ᱨᱮ ᱥᱟᱱᱛᱟᱲᱤ ᱵᱷᱟᱥᱟ ᱢᱮᱱᱛᱮ ᱟᱵᱚ ᱵᱷᱟᱨᱚᱛ ᱥᱚᱨᱠᱟᱨ ᱚᱥᱴᱚᱢ ᱛᱚᱯᱚᱥᱤᱞ ᱨᱮ ᱥᱮᱞᱮᱫ ᱠᱮᱫ ᱛᱟᱵᱚᱱᱟ, ᱵᱟᱭ ᱥᱮᱞᱮᱫ ᱞᱮᱫᱟ ᱢᱩᱱᱰᱟᱹ ᱵᱷᱟᱥᱟ, ᱵᱟᱭ ᱥᱮᱞᱮᱫ ᱞᱮᱫᱟ ᱞᱟᱲᱠᱟ, ᱚᱥᱩᱨ, ᱵᱳᱭᱜᱟ, ᱵᱤᱫᱤᱭᱟ, ᱵᱤᱨ ᱦᱮᱡ, ᱡᱟᱦᱟᱸᱭ ᱠᱚᱣᱟᱜ ᱡᱟᱦᱟᱸ ᱜᱮ ᱦᱩᱭ ᱦᱚᱪᱚ᱾ ᱛᱟᱦᱞᱮ ᱵᱩᱡᱽ ᱫᱟᱲᱮᱭᱟᱜ ᱠᱟᱱᱟ ᱛᱚ? ᱩᱱᱠᱩᱣᱟᱜ ᱫᱚ ᱜᱚᱢᱠᱮ, ᱟᱸᱡᱚᱢ ᱵᱤᱱ ᱥᱮ, ᱩᱱᱠᱩᱣᱟᱜ ᱫᱚ ᱵᱷᱟᱥᱟ ᱡᱟᱦᱟᱸ ᱢᱟᱱᱮ 8 ᱥᱤᱰᱩᱞ ᱨᱮ ᱤᱱᱠᱞᱩᱰᱚᱜ ᱨᱮᱭᱟᱜ ᱡᱟᱦᱟᱸ ᱠᱨᱟᱭᱴᱮᱨᱤᱭᱟ ᱢᱮᱱᱟᱜᱼᱟ, ᱚᱱᱟ ᱠᱨᱟᱭᱴᱮᱨᱤᱭᱟ ᱛᱟᱠᱚ ᱵᱟᱭ ᱯᱷᱩᱞᱯᱷᱤᱞᱮᱜᱼᱟ᱾ ᱦᱮᱸ, ᱛᱟᱦᱞᱮ ᱱᱚᱜᱼᱚᱭ ᱡᱮ ᱩᱱᱤ ᱡᱟᱦᱟᱸᱭᱮ ᱞᱟᱹᱭ ᱠᱮᱫᱟ, ᱪᱤᱞᱤᱢ ᱞᱟᱹᱭ ᱠᱮᱫᱟ, ᱩᱱᱤ ᱡᱮ ᱢᱩᱱᱰᱟᱹ ᱵᱚᱭᱦᱟ ᱫᱚ ᱢᱟᱨᱟᱝ ᱵᱚᱭᱦᱟ ᱠᱟᱱᱟ ᱠᱚ, ᱛᱟᱦᱞᱮ ᱩᱱᱠᱩ ᱫᱚ ᱟᱵᱚᱨᱮᱱ ᱵᱚᱭᱦᱟ ᱜᱮ ᱵᱟᱝ ᱠᱟᱱᱟ ᱠᱚ, ᱡᱟᱨ ᱠᱟᱨᱚᱱ ᱛᱮ ᱩᱱᱠᱩ ᱠᱳᱱᱳ ᱚᱝᱥᱤ ᱵᱟᱠᱚ ᱦᱩᱭ ᱞᱮᱱᱟ᱾ ᱟᱫᱚ ᱱᱤᱛᱚᱜ ᱫᱚ ᱩᱱᱠᱩ ᱟᱵᱚ ᱛᱟᱦᱞᱮ ᱱᱤᱥᱪᱚᱭ ᱟᱵᱚ ᱫᱚ, ᱧᱮᱞ ᱢᱮ, ᱚᱛ ᱫᱚ ᱜᱚᱢᱠᱮ ᱚᱛ ᱠᱟᱱ ᱜᱮᱭᱟ ᱫᱷᱟᱹᱨᱛᱤ ᱨᱮ᱾ ᱧᱮᱞ ᱢᱮ, ᱩᱞ ᱫᱟᱨᱮ, ᱛᱮᱨᱮᱞ ᱫᱟᱨᱮ, ᱛᱟᱨᱚᱵ ᱫᱟᱨᱮ, ᱢᱟᱹᱨᱤᱪ ᱫᱟᱨᱮ, ᱟᱺᱠ ᱫᱟᱨᱮ, ᱡᱚᱛᱚ ᱫᱟᱨᱮ ᱚᱛ ᱠᱷᱚᱡ ᱜᱮ ᱡᱚᱱᱢᱚᱜ ᱠᱟᱱᱟ᱾ ᱢᱮᱱᱠᱷᱟᱱ ᱛᱟᱦᱞᱮ ᱡᱚᱛᱚ ᱫᱟᱨᱮ ᱜᱮ ᱡᱩᱫᱤ ᱢᱤᱫ ᱜᱮ ᱦᱩᱭ ᱠᱚᱜᱼᱟ, ᱛᱚ ᱩᱠᱩᱨ ᱪᱟᱸᱫᱚ ᱵᱚᱸᱜᱟᱭ ᱥᱤᱨᱡᱚᱱ ᱞᱮᱫᱟ, ᱟᱞᱟᱫᱟ ᱟᱠᱟᱫᱟᱭ? ᱦᱮᱸ? ᱛᱟᱦᱞᱮ ᱚᱱᱠᱟ ᱜᱮ ᱱᱩᱠᱩ ᱫᱚ ᱢᱩᱸᱰᱟᱹ ᱥᱟᱹᱨᱤ ᱪᱚᱝ ᱮᱲᱮ ᱪᱚᱝ, ᱜᱚᱞᱯᱷᱚ ᱞᱮᱠᱟ ᱠᱚ ᱛᱟᱦᱮᱸ ᱞᱮᱱ ᱪᱚᱝ ᱵᱟᱝ ᱪᱚᱝ, ᱚᱱᱟ ᱫᱚ ᱵᱟᱝ ᱥᱤᱠᱟᱹᱨ ᱜᱟᱱᱚᱜ ᱠᱟᱱᱟ᱾ ᱦᱮᱸ, ᱛᱟᱦᱞᱮ ᱥᱟᱱᱛᱟᱲ ᱟᱲᱟᱝ, ᱟᱵᱚ ᱫᱚ ᱥᱟᱱᱛᱟᱲ ᱟᱲᱟᱝ ᱵᱚᱱ ᱧᱟᱢ ᱠᱟᱫᱟ, ᱵᱷᱟᱥᱟ ᱵᱚᱱ ᱧᱟᱢ ᱠᱟᱫᱟ, ᱠᱤᱥᱟᱹᱬ ᱵᱟᱸᱫᱷᱟᱲ ᱡᱟᱹᱛ ᱠᱟᱱᱟ ᱵᱚᱱ, ᱱᱚᱣᱟ ᱢᱤᱫᱴᱮᱡ ᱦᱩᱭᱩᱜ ᱠᱟᱱᱟ᱾ ᱱᱤᱛᱚᱜ ᱡᱩᱫᱤ ᱜᱚᱢᱠᱮ ᱟᱢᱤᱧ ᱠᱩᱞᱤ ᱢᱮᱭᱟ ᱡᱮ ᱟᱵᱚ ᱫᱚ ᱪᱮᱫ ᱡᱟᱹᱛᱤ ᱵᱚᱱ ᱞᱟᱹᱭᱟ? ᱠᱷᱟᱲᱭᱟ ᱡᱟᱹᱛᱤ, ᱢᱩᱸᱰᱟᱹ ᱡᱟᱹᱛᱤ, ᱦᱳ ᱡᱟᱹᱛᱤ, ᱫᱤᱠᱩ ᱡᱟᱹᱛᱤ, ᱤᱝᱨᱮᱡᱽ ᱡᱟᱹᱛᱤ, ᱵᱟᱝᱜᱟᱞᱤ ᱡᱟᱹᱛᱤ, ᱵᱤᱦᱟᱨᱤ ᱡᱟᱹᱛᱤ, ᱩᱲᱤᱭᱟ ᱡᱟᱹᱛᱤ, ᱞᱟᱲᱠᱟ ᱡᱟᱹᱛᱤ, ᱥᱮ ᱥᱟᱱᱛᱟᱲ ᱡᱟᱹᱛᱤ, ᱚᱠᱟᱴᱟᱜ ᱵᱚᱱ ᱞᱟᱹᱭᱟ? ᱟᱵᱚ ᱫᱚ ᱱᱤᱛᱚᱜᱟᱜ ᱯᱤᱨᱤᱭᱚᱰ ᱨᱮ ᱡᱟᱦᱟᱸ ᱧᱩᱛᱩᱢ ᱛᱮᱵᱚᱱ ᱵᱟᱰᱟᱭ ᱟᱠᱟᱱᱟ, ᱚᱱᱟ ᱜᱮᱵᱚᱱ ᱞᱟᱹᱭᱩᱜᱼᱟ᱾ ᱦᱮᱸ, ᱛᱚ ᱚᱠᱟᱴᱟᱜ ᱛᱮᱵᱚᱱ ᱵᱟᱰᱟᱭ ᱠᱟᱱᱟ? ᱥᱟᱱᱛᱟᱞ ᱠᱟᱱᱟ, ᱟᱞᱮ ᱫᱚᱞᱮ ᱥᱟᱱᱛᱟᱞ ᱠᱟᱱᱟ᱾ ᱦᱮᱸ, ᱢᱟᱱᱮ ᱥᱟᱱᱛᱟᱲ ᱡᱟᱹᱛᱤ᱾ ᱦᱮᱸ, ᱚᱱᱠᱟ ᱜᱮᱵᱚᱱ ᱥᱟᱵ ᱠᱟᱜ ᱫᱚ᱾ ᱦᱮᱸ, ᱛᱟᱦᱞᱮ ᱩᱠᱩᱨ ᱵᱚᱱ ᱢᱮᱱ ᱞᱮᱫᱟ? ᱢᱩᱱᱰᱟᱹ ᱡᱟᱹᱛᱤ ᱵᱚᱱ ᱢᱮᱱ ᱞᱮᱫᱟ᱾ ᱛᱟᱦᱞᱮ ᱧᱮᱞ ᱢᱮ ᱜᱚᱢᱠᱮ᱾ ᱫᱚ ᱵᱟᱵᱚᱱ ᱚᱞᱚᱜᱚᱜᱼᱟ᱾ ᱦᱮᱸ, ᱛᱟᱦᱞᱮ ᱧᱮᱞ ᱢᱮ ᱜᱚᱢᱠᱮ, ᱛᱟᱦᱞᱮ ᱱᱚᱣᱟ ᱫᱚ ᱱᱚᱜᱼᱚᱭ ᱥᱟᱹᱨᱤ ᱥᱟᱹᱨᱤ ᱜᱤᱧ ᱞᱟᱹᱭ ᱠᱮᱫ ᱦᱚᱛᱮᱡ ᱛᱮ ᱟᱢ ᱦᱚᱸᱢ ᱞᱟᱹᱭ ᱠᱮᱫᱟ, ᱦᱟᱱᱟ ᱠᱚ ᱩᱱᱟᱹᱜ ᱜᱟᱱᱤᱧ ᱮᱢᱟᱦᱟᱫ ᱢᱮᱭᱟ, ᱟᱢ ᱛᱚ ᱢᱮᱱ ᱠᱮᱫ ᱤᱧ ᱫᱚ ᱢᱩᱱᱰᱟᱹ ᱡᱟᱹᱛᱤ, ᱤᱧ ᱫᱚ ᱫᱤᱠᱩ ᱡᱟᱹᱛᱤ, ᱤᱧ ᱫᱚ ᱩᱲᱤᱭᱟᱹ ᱡᱟᱹᱛᱤ, ᱡᱮᱦᱮᱛᱩ ᱟᱯᱮ ᱫᱚ ᱩᱲᱤᱭᱟᱹ ᱫᱤᱥᱚᱢ ᱨᱮᱯᱮ ᱵᱟᱥ ᱮᱫᱟ ᱯᱚᱱᱚᱛ ᱨᱮ᱾ ᱦᱮᱸ? ᱛᱟᱦᱞᱮ ᱧᱮᱞ ᱢᱮ ᱜᱚᱢᱠᱮ, ᱟᱢᱟᱜ ᱢᱟᱫᱽᱞᱤ, ᱟᱢᱟᱜ ᱥᱟᱱᱛᱟᱲ ᱡᱟᱹᱛᱤᱭᱟᱜ ᱢᱟᱫᱽᱞᱤ ᱟᱢ ᱛᱮᱜᱮᱢ ᱦᱟᱹᱛᱲᱟᱹᱣ ᱧᱟᱢ ᱠᱮᱜᱼᱟ, ᱥᱟᱱᱛᱟᱲ ᱡᱟᱹᱛᱤ᱾ ᱦᱮᱸ ᱥᱮ? ᱥᱟᱱᱛᱟᱲ ᱠᱟᱱ ᱫᱚᱵᱤᱱ, ᱥᱟᱱᱛᱟᱲ ᱜᱮ ᱜᱤᱧ ᱞᱟᱹᱭᱩᱜᱼᱟ᱾ ᱦᱮᱸ, ᱟᱫᱚ ᱱᱚᱣᱟ ᱫᱚ ᱜᱚᱢᱠᱮ, ᱥᱟᱹᱨᱤ ᱥᱟᱹᱨᱤ ᱵᱮᱱ ᱞᱟᱹᱭᱩᱜᱼᱟ ᱥᱟᱱᱛᱟᱲ ᱞᱮᱠᱟᱛᱮ ᱥᱮ ᱮᱲᱮ ᱮᱲᱮ? ᱮᱲᱮ ᱮᱲᱮ ᱫᱚ ᱚᱠᱟ ᱞᱮᱠᱟ ᱞᱤᱧ ᱞᱟᱹᱭᱩᱜᱼᱟ? ᱡᱟᱦᱟᱸ ᱡᱟᱹᱛ ᱠᱟᱱᱟ, ᱚᱱᱟ ᱜᱮᱛᱚᱧ ᱞᱟᱹᱭᱟ᱾ ᱥᱟᱱᱛᱟᱲ ᱠᱟᱹᱱᱟᱹᱧ ᱫᱚ, ᱥᱟᱱᱛᱟᱲ ᱜᱤᱧ ᱞᱟᱹᱭᱟ᱾ ᱛᱟᱦᱞᱮ ᱥᱟᱹᱨᱤ ᱥᱟᱹᱨᱤ ᱜᱮᱢ ᱞᱟᱹᱭ ᱠᱟᱫ ᱛᱟᱵᱚᱱᱟ᱾ ᱦᱮᱸ? ᱦᱚᱸ, ᱦᱚᱸ, ᱥᱟᱹᱨᱤ ᱜᱮ ᱚᱱᱟ ᱫᱚ᱾ ᱛᱟᱦᱞᱮ ᱚᱱᱟ ᱦᱚᱛᱮᱡ ᱛᱮᱜᱮ ᱤᱧ ᱫᱩᱧ ᱞᱟᱹᱭ ᱠᱮᱫᱟ, ᱥᱟᱹᱨᱤ ᱜᱮ ᱫᱷᱚᱨᱚᱢ ᱛᱟᱵᱚᱱ ᱫᱚ᱾ ᱱᱚᱜᱼᱚᱭ ᱡᱮ ᱥᱟᱱᱛᱟᱲ ᱡᱟᱹᱛᱤᱢ ᱞᱟᱹᱭ ᱠᱮᱫ ᱫᱚ ᱜᱚᱨᱚᱵ ᱠᱟᱛᱮ, ᱮᱨᱯᱚᱨ ᱟᱵᱚ ᱢᱮᱱᱟᱜ ᱛᱟᱵᱚᱱᱟ ᱥᱚᱢᱟᱡᱽ, ᱢᱟᱹᱱᱢᱤ ᱥᱚᱢᱟᱡᱽ᱾ ᱢᱟᱹᱱᱢᱤ ᱥᱚᱢᱟᱡᱽ ᱨᱮ ᱵᱷᱟᱜᱽ ᱢᱮᱱᱟᱜᱼᱟ᱾ ᱵᱟᱝᱜᱟᱞᱤ ᱥᱚᱢᱟᱡᱽ, ᱵᱤᱦᱟᱨᱤ ᱥᱚᱢᱟᱡᱽ, ᱩᱲᱤᱭᱟ ᱥᱚᱢᱟᱡᱽ, ᱢᱩᱱᱰᱟ ᱥᱚᱢᱟᱡᱽ, ᱦᱳ ᱥᱚᱢᱟᱡᱽ, ᱟᱹᱫᱤᱵᱟᱹᱥᱤ ᱥᱚᱢᱟᱡᱽ, ᱳᱨᱟᱝ ᱥᱚᱢᱟᱡᱽ, ᱱᱚᱝᱠᱟ ᱞᱟᱲᱠᱟ ᱥᱚᱢᱟᱡᱽ, ᱥᱟᱱᱛᱟᱲ ᱥᱚᱢᱟᱡᱽ᱾ ᱟᱢ ᱫᱚ ᱚᱠᱟᱴᱟᱜ ᱮᱢ ᱞᱟᱹᱭ ᱛᱟᱵᱚᱱᱟ, ᱚᱠᱟᱴᱟᱜ ᱥᱚᱢᱟᱡᱽ? ᱥᱟᱱᱛᱟᱲ ᱠᱟᱱ ᱫᱚᱧ ᱥᱟᱱᱛᱟᱲ ᱥᱚᱢᱟᱡᱽ ᱜᱤᱧ ᱞᱟᱹᱭᱟ᱾ ᱛᱟᱦᱚᱞᱮ ᱮᱠᱫᱚᱢ ᱟᱢ ᱫᱚ ᱯᱟᱠᱠᱟ ᱥᱟᱹᱨᱤ ᱫᱷᱚᱨᱚᱢ ᱨᱮᱱ ᱦᱚᱲ ᱠᱟᱱᱟ᱾ ᱱᱚᱜᱼᱚᱭ ᱡᱮ ᱢᱟᱫᱽᱞᱤ ᱠᱚ ᱴᱷᱤᱠ ᱴᱷᱤᱠ ᱦᱟᱹᱛᱲᱟᱹᱣ ᱠᱟᱛᱮᱢ ᱧᱟᱢᱮᱫ ᱛᱟᱵᱚᱱᱟ ᱢᱟᱨᱮ ᱦᱚᱲ, ᱦᱮᱸ, ᱱᱚᱜᱼᱚᱭ ᱡᱮ ᱥᱟᱹᱨᱤ ᱥᱟᱹᱨᱤ ᱢᱟᱫᱽᱞᱤ ᱠᱚᱢ ᱦᱟᱹᱛᱲᱟᱹᱣ ᱧᱟᱢ ᱮᱫᱟ, ᱵᱟᱢ ᱞᱟᱹᱭ ᱞᱮᱫᱟ ᱞᱟᱲᱠᱟ ᱥᱚᱢᱟᱡᱽ, ᱵᱟᱢ ᱞᱟᱹᱭ ᱞᱮᱫᱟ ᱢᱩᱸᱰᱟᱹ ᱥᱚᱢᱟᱡᱽ, ᱵᱟᱢ ᱞᱟᱹᱭ ᱞᱮᱫᱟ ᱩᱲᱤᱭᱟᱹ ᱥᱚᱢᱟᱡᱽ, ᱢᱟᱱᱮ ᱱᱚᱜᱼᱚᱭ ᱡᱮ ᱛᱤᱱᱟᱹᱜ ᱪᱮᱦᱨᱟ ᱟᱵᱚᱣᱟᱜ ᱱᱚᱜᱼᱚᱭ ᱡᱮ ᱥᱚᱢᱟᱡᱽ ᱵᱮᱵᱚᱥᱛᱷᱟ, ᱥᱟᱹᱨᱤᱭᱟᱜ ᱵᱮᱵᱚᱥᱛᱷᱟ, ᱢᱟᱱᱮ ᱥᱟᱹᱨᱤ ᱪᱷᱟᱲᱟ ᱮᱲᱮ ᱜᱮ ᱵᱟᱵᱚᱱ ᱵᱟᱲᱟᱭᱟ ᱟᱵᱚ ᱫᱚ᱾ ᱦᱮᱸ ᱥᱮ? ᱵᱟᱝᱟ, ᱮᱲᱮ ᱫᱚ ᱟᱵᱚ ᱫᱚ ᱵᱟᱵᱚᱱ ᱮᱲᱮᱭᱟ ᱟᱵᱚ, ᱢᱟᱱᱮ ᱚᱱᱮ ᱮᱲᱮ ᱚᱠᱟ ᱡᱚᱦᱚᱜ ᱵᱚᱱ ᱨᱚᱲᱟ ᱟᱵᱚ? ᱟᱵᱚ ᱫᱚ ᱮᱲᱮ ᱫᱚ ᱤᱭᱟᱹ ᱡᱚᱦᱚᱜ ᱵᱚᱱ ᱨᱚᱲᱟ, ᱢᱟᱱᱮ ᱤᱱᱴᱮᱱᱥᱚᱱᱟᱞᱤ, ᱵᱟᱰᱟᱭ ᱠᱟᱛᱮ᱾ ᱦᱮᱸ, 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 ᱦᱮᱸ᱾ ᱪᱮᱫ ᱡᱤᱱᱤᱥ ᱨᱮ ᱱᱟᱦᱟᱜ ᱫᱚᱨᱠᱟᱨᱚᱜ ᱠᱟᱱᱟ, ᱚᱸᱰᱮ ᱜᱮ ᱮᱲᱮ ᱵᱚᱱ ᱨᱚᱲᱟ᱾ ᱦᱮᱸ᱾ ᱟᱨ ᱮᱴᱟᱜ ᱡᱚᱦᱚᱜ ᱫᱚ ᱮᱲᱮ ᱠᱟᱛᱷᱟ ᱵᱟᱵᱚᱱ ᱨᱚᱲᱟ, ᱡᱟᱦᱟᱱᱟᱜ ᱵᱟᱵᱚᱱ ᱜᱟᱯᱟᱞ ᱢᱟᱨᱟᱣᱟ, ᱥᱟᱹᱨᱤᱭᱟᱜ ᱜᱮᱵᱚᱱ ᱨᱚᱲᱟ᱾ ᱦᱮᱸ, ᱦᱮᱸ᱾ ᱟᱨ ᱢᱤᱫᱴᱮᱱ ᱦᱟᱸᱜ ᱚᱠᱟ ᱴᱷᱮᱱ ᱦᱟᱸᱜ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱮᱲᱮ ᱠᱚ ᱨᱚᱲᱟ, ᱢᱚᱱᱮ ᱠᱟᱜ ᱢᱮ ᱦᱟᱸᱜ ᱠᱚᱲᱟ ᱜᱤᱫᱽᱨᱟᱹ ᱠᱩᱲᱤ ᱜᱤᱫᱽᱨᱟᱹ ᱠᱤᱱ ᱫᱩᱞᱟᱹᱲ ᱮᱫᱟ᱾ ᱟᱫᱚ ᱫᱩᱞᱟᱹᱲ ᱫᱩᱞᱟᱹᱲ ᱛᱮ ᱦᱟᱸᱜ ᱮᱠᱷᱚᱱ ᱟᱭᱳ ᱵᱟᱵᱟ ᱨᱮᱱᱟᱜ ᱩᱯᱚᱠᱨᱚᱢ ᱦᱩᱭ ᱠᱟᱱ ᱛᱟᱹᱠᱤᱱᱟ᱾ ᱦᱮᱸ, ᱟᱫᱚ ᱟᱭᱳ ᱵᱟᱵᱟ ᱨᱮᱱᱟᱜ ᱩᱯᱚᱠᱨᱚᱢ ᱦᱩᱭ ᱠᱟᱱ ᱠᱷᱟᱱ, ᱟᱫᱚ ᱠᱚᱲᱟ ᱡᱚᱠᱷᱚᱱ ᱦᱟᱸᱜ ᱵᱟᱵᱟᱜ ᱞᱟᱹᱜᱤᱫᱚᱜᱼᱟ, ᱟᱫᱚ ᱩᱱ ᱦᱟᱸᱜ ᱡᱚᱠᱷᱚᱱ ᱞᱟᱹᱭ ᱯᱟᱥᱱᱟᱣ ᱮ ᱞᱟᱹᱜᱤᱫᱚᱜᱼᱟᱭ, ᱩᱱ ᱫᱚ ᱢᱮᱱᱟᱭ, "ᱤᱧ ᱫᱚ ᱵᱟᱝ ᱠᱟᱹᱱᱟᱹᱧ ᱵᱟᱵᱟ ᱫᱚ᱾" ᱚᱸᱰᱮ ᱢᱤᱫᱴᱮᱡ ᱮᱲᱮ ᱠᱟᱛᱷᱟ ᱵᱚᱱ ᱞᱟᱹᱭᱟ᱾ ᱟᱨ ᱩᱱᱤ ᱠᱩᱲᱤ ᱜᱤᱫᱽᱨᱟᱹ ᱦᱚᱸ ᱡᱚᱠᱷᱚᱱ ᱟᱹᱣᱨᱤ ᱟᱭᱳᱜᱼᱟ, ᱩᱱ ᱥᱚᱢᱚᱭ ᱡᱩᱫᱤ ᱟᱭᱳ ᱵᱟᱵᱟ ᱵᱚᱱ ᱥᱤᱠᱷᱟᱹᱣ ᱮᱭᱟ, "ᱮ ᱵᱤᱴᱤ, ᱦᱟᱸᱰᱮ ᱱᱟᱰᱮᱱᱟᱜ ᱜᱟᱰᱟ ᱫᱟᱜ ᱫᱚ ᱵᱟᱠᱚ ᱧᱩᱭᱟ, ᱦᱮᱸ, ᱠᱩᱧ ᱫᱟᱜ ᱰᱟᱹᱰᱤ ᱫᱟᱜ ᱜᱮ ᱯᱷᱟᱨᱪᱟ ᱠᱟᱛᱮ ᱠᱚ ᱧᱩᱭᱟ᱾ ᱚᱱᱠᱟ ᱫᱚ ᱡᱮᱢᱚᱱ ᱟᱞᱮ ᱫᱚ, ᱚᱠᱚᱨᱮ ᱵᱟᱵᱟ, ᱚᱠᱟᱨᱮ ᱥᱮ ᱟᱭᱳ, ᱤᱧ ᱚᱠᱟᱨᱮ ᱫᱟᱜ ᱤᱧ ᱧᱩᱭᱮᱫᱟ? ᱵᱟᱭ, ᱩᱱᱤ ᱦᱚᱸ ᱮᱲᱮᱭ ᱞᱟᱹᱭᱟ ᱚᱸᱰᱮ᱾ ᱡᱚᱠᱷᱚᱱ ᱜᱮ ᱟᱭᱳ ᱩᱛᱟᱹᱨᱚᱜᱼᱟᱭ, ᱮᱱ ᱦᱤᱞᱳᱜ ᱫᱚᱭ ᱥᱟᱵ ᱦᱚᱪᱚᱜᱼᱟ, ᱥᱟᱹᱨᱤ ᱥᱟᱹᱨᱤ ᱜᱮ, ᱮᱲᱮ ᱮᱲᱮ ᱫᱚ ᱵᱟᱝ, ᱦᱮᱸ? ᱡᱚᱠᱷᱚᱱ ᱜᱮ ᱟᱭᱳ ᱩᱛᱟᱹᱨᱚᱜᱼᱟᱭ, ᱥᱟᱵ ᱦᱚᱪᱚᱜᱼᱟᱭ, ᱩᱱ ᱫᱚ ᱡᱚᱠᱷᱚᱱ ᱚᱱᱟ ᱵᱟᱦᱟ ᱡᱚᱠᱷᱚᱱ ᱯᱷᱩᱴᱮᱞᱚᱜᱼᱟ, ᱩᱱ ᱫᱚ ᱧᱮᱞᱟᱭ, ᱩᱱ ᱫᱚ ᱢᱮᱱᱫᱟᱭ, "ᱦᱮᱸ ᱜᱚ, ᱵᱟᱹᱧ ᱵᱩᱡᱽ ᱟᱠᱟᱫ ᱛᱟᱦᱮᱱᱟ, ᱟᱭᱳᱭᱮᱱ ᱜᱤᱭᱟᱹᱧ", ᱩᱱ ᱫᱚ ᱥᱟᱹᱨᱤ ᱫᱷᱚᱨᱚᱢ ᱨᱮᱭ ᱯᱟᱲᱟᱣ ᱩᱛᱟᱹᱨᱚᱜᱼᱟ᱾ ᱵᱩᱡᱽ ᱫᱟᱢ? ᱦᱮᱸ, ᱟᱫᱚ ᱩᱱ ᱥᱚᱢᱚᱭ, ᱩᱱ ᱚᱠᱛᱚ ᱨᱮ ᱢᱟᱱᱮ, ᱟᱵᱚ ᱠᱚᱲᱟ ᱜᱤᱫᱽᱨᱟᱹ, ᱠᱩᱲᱤ ᱜᱤᱫᱽᱨᱟᱹ ᱮᱲᱮ ᱠᱚ ᱞᱟᱹᱭᱟ, ᱠᱤᱱᱛᱩ ᱮᱲᱮ ᱦᱚᱸ ᱩᱱ ᱫᱚ ᱥᱟᱹᱨᱤᱜ ᱜᱮᱭᱟ, ᱡᱚᱠᱷᱚᱱ ᱵᱟᱵᱟ ᱩᱛᱟᱹᱨᱚᱜᱼᱟ ᱠᱤᱱ᱾ ᱦᱮᱸ᱾ ᱦᱳᱭ, ᱩᱱ ᱡᱚᱦᱚᱜ ᱫᱚ ᱥᱟᱹᱨᱤᱜ ᱜᱮᱭᱟ᱾ ᱦᱮᱸ, ᱟᱫᱚ ᱦᱚᱸᱜᱼᱚ ᱱᱚᱝᱠᱟᱱ ᱡᱟᱭᱜᱟ ᱨᱮ ᱮᱲᱮ ᱠᱚᱠᱚ ᱞᱟᱹᱭᱟ᱾ ᱚᱠᱟᱴᱷᱮᱱ ᱦᱚᱭᱛᱳᱢ ᱠᱩᱢᱵᱽᱲᱩ ᱠᱟᱫᱟ, ᱥᱮ ᱤᱧ ᱜᱤᱧ ᱠᱩᱢᱵᱽᱲᱩ ᱠᱟᱫᱟ, ᱟᱢᱟᱜ ᱜᱮ ᱡᱟᱦᱟᱱᱟᱜ ᱤᱧ ᱠᱩᱢᱵᱽᱲᱩ ᱠᱟᱫᱟ᱾ ᱟᱫᱚ ᱤᱧ ᱫᱚᱢᱮ ᱚᱵᱷᱟᱵᱽ ᱯᱟᱲᱟᱣ ᱟᱹᱫᱤᱧ ᱛᱟᱦᱮᱸᱫ, ᱤᱧᱟᱹᱜ ᱚᱱᱟ ᱞᱟᱡ ᱵᱟᱧᱪᱟᱣ ᱥᱟᱹᱨᱤ ᱫᱷᱚᱨᱚᱢ ᱨᱟᱜᱤᱧ ᱯᱟᱲᱟᱣ ᱠᱟᱫᱟ, ᱟᱫᱚ ᱟᱢ ᱵᱟᱝ ᱞᱟᱹᱭ ᱠᱟᱛᱮ ᱡᱟᱦᱟᱱᱟᱜ ᱜᱤᱧ ᱟᱹᱛᱠᱤᱨ ᱠᱮᱫ ᱛᱟᱢᱟ᱾ ᱟᱞᱮ ᱱᱚᱰᱮ ᱢᱤᱫᱴᱮᱡ ᱜᱷᱚᱴᱚᱱᱟ ᱜᱷᱚᱴᱟᱣᱱᱟ, ᱢᱟᱱᱮ ᱩᱱᱤ ᱦᱚᱲᱟᱜ ᱚᱲᱟᱜ ᱨᱮᱜᱮ, ᱤᱧ ᱡᱟᱦᱟᱸ ᱴᱷᱮᱡ ᱢᱤᱱᱟᱹᱧᱟ ᱥᱚᱵᱚᱨ ᱵᱟᱡᱟᱨ ᱨᱮ, ᱩᱱᱤ ᱦᱚᱲᱟᱜ ᱚᱲᱟᱜ ᱨᱮᱜᱮ 7000 ᱴᱟᱠᱟ ᱵᱟᱠᱥᱚ ᱨᱮ ᱛᱟᱦᱮᱸ ᱞᱮᱱ ᱛᱟᱭᱟ, ᱱᱩᱠᱩ ᱠᱚ ᱞᱟᱲᱟ ᱠᱟᱫᱟ᱾ ᱟᱫᱚ ᱫᱚᱢᱮ ᱚᱵᱷᱟᱵᱽ ᱞᱮᱱᱟ ᱠᱚ ᱱᱩᱠᱩ ᱥᱚᱵᱚᱨ ᱵᱚᱭᱦᱟ ᱠᱚ, ᱦᱮᱸ᱾ ᱟᱫᱚ ᱧᱤᱫᱟᱹ ᱠᱤᱱ ᱦᱮᱡ ᱮᱱᱛᱮ ᱩᱱᱤ ᱨᱩᱣᱟᱹ ᱵᱟᱲᱟᱜ ᱠᱟᱱ ᱠᱷᱟᱱ ᱱᱩᱠᱩ ᱠᱚ ᱡᱚᱛᱚᱱ ᱦᱚᱸᱠᱚ ᱡᱚᱛᱚᱱᱮᱭᱟ, ᱟᱫᱚ ᱚᱸᱰᱮ ᱠᱷᱚᱱ ᱠᱚ ᱦᱟᱛᱟᱣ ᱠᱮᱫ ᱛᱟᱭᱟ ᱵᱮᱪᱟᱨᱟ ᱚᱵᱷᱟᱵᱽ ᱡᱟᱞᱟᱛᱮ᱾ ᱟᱫᱚ ᱵᱟᱝ ᱞᱟᱹᱭ ᱠᱟᱛᱮ ᱜᱮ, ᱟᱫᱚ ᱚᱱᱟ ᱫᱚ ᱵᱟᱝ ᱞᱟᱹᱭ ᱠᱟᱛᱮ ᱦᱟᱛᱟᱣ ᱢᱟᱱᱮ ᱠᱩᱢᱵᱽᱲᱩ ᱜᱮ᱾ ᱟᱫᱚ ᱛᱟᱭᱚᱢ ᱛᱮ ᱩᱱᱠᱤᱱ ᱡᱚᱠᱷᱚᱱ ᱟᱨᱚ ᱨᱳᱜᱽ ᱪᱤᱠᱤᱛᱥᱟ ᱞᱟᱹᱜᱤᱫ ᱠᱤᱱ ᱯᱟᱸᱡᱟ ᱞᱟᱹᱜᱤᱫᱚᱜ ᱠᱟᱱᱟ, ᱩᱱ ᱫᱚᱠᱤᱱ ᱧᱮᱞ ᱮᱫᱟ ᱵᱟᱹᱱᱩᱜᱼᱟ ᱛᱚ 7000 ᱴᱟᱠᱟ ᱯᱚᱭᱥᱟ᱾ ᱟᱫᱚ ᱛᱟᱭᱚᱢ ᱛᱮ ᱩᱱ ᱫᱚ ᱟᱫᱚ, ᱦᱮᱸ, ᱚᱱᱟ ᱫᱚ ᱟᱞᱮ ᱜᱟᱞᱢᱟᱨᱟᱣ ᱠᱟᱛᱮ ᱠᱤᱪᱷᱩ ᱫᱚᱠᱤᱱ ᱨᱩᱣᱟᱹᱲ ᱠᱟᱫᱟ ᱡᱮ, ᱦᱮᱸ, ᱟᱹᱞᱤᱧ ᱫᱚᱢᱮ ᱞᱤᱧ ᱚᱵᱷᱟᱵᱽ ᱞᱮᱱᱟ, ᱚᱱᱟ ᱛᱮᱜᱮ ᱟᱫᱚᱞᱤᱧ ᱦᱟᱛᱟᱣ ᱠᱟᱫᱟ᱾ ᱟᱫᱚ ᱢᱮᱱᱫᱟ, ᱟᱞᱮ ᱞᱮ ᱢᱮᱛᱟᱭ ᱠᱟᱱᱟ, ᱟᱫᱚ ᱯᱮ ᱞᱟᱹᱭ ᱠᱮᱭᱟ ᱥᱮ᱾ ᱦᱮᱸ, ᱟᱫᱚ ᱛᱟᱦᱚᱞᱮ ᱟᱞᱟᱝ ᱞᱟᱝ ᱤᱫᱤ ᱠᱮᱫᱟ 5 ᱱᱟᱢᱵᱟᱨ ᱦᱟᱹᱞᱤᱡ᱾ 6 ᱱᱟᱢᱵᱟᱨ ᱨᱮ ᱱᱤᱛᱚᱜ ᱡᱩᱫᱤ ᱟᱢ ᱜᱚᱢᱠᱮᱧ ᱠᱩᱞᱤ ᱢᱮᱭᱟ, ᱥᱟᱱᱛᱟᱲ ᱫᱚ ᱚᱠᱟ ᱨᱮᱵᱚᱱ ᱵᱚᱸᱜᱟ ᱵᱩᱨᱩᱜᱼᱟ? ᱢᱚᱱᱫᱤᱨ, ᱢᱚᱥᱡᱤᱫ, ᱜᱤᱨᱡᱟ, ᱥᱟᱨᱱᱟ ᱥᱛᱷᱚᱞ, ᱢᱚᱴᱷ, ᱛᱟᱨᱯᱚᱨᱮ ᱤᱭᱟᱹ ᱜᱚᱨᱟᱢ ᱛᱷᱟᱱ, ᱯᱟᱴ ᱯᱟᱦᱟᱲ, ᱥᱮ ᱡᱟᱦᱮᱨ ᱛᱷᱟᱱ, ᱚᱠᱟ ᱨᱮᱵᱚᱱ ᱵᱚᱸᱜᱟ ᱵᱩᱨᱩᱜᱼᱟ ᱥᱟᱱᱛᱟᱲ ᱞᱮᱠᱟ ᱠᱟᱛᱮ, ᱚᱠᱟᱴᱟᱜ ᱧᱩᱛᱩᱢ ᱨᱮ? ᱥᱟᱱᱛᱟᱲ ᱫᱚ ᱟᱵᱚ ᱫᱚᱵᱚᱱ ᱵᱚᱸᱜᱟ, ᱟᱫᱚ ᱟᱵᱚ ᱫᱚ ᱡᱟᱦᱮᱨ ᱨᱮᱜᱮ ᱵᱚᱱ ᱵᱚᱸᱜᱟᱜᱼᱟ, ᱢᱚᱱᱫᱤᱨ ᱢᱚᱥᱡᱤᱫ ᱥᱮ ᱜᱤᱨᱡᱟᱹ ᱠᱚᱨᱮ ᱫᱚ ᱵᱟᱝᱟ᱾ ᱛᱟᱦᱚᱞᱮ ᱛᱚ ᱜᱚᱢᱠᱮ ᱟᱢ ᱢᱟ ᱵᱟᱢ ᱞᱟᱹᱭ ᱞᱮᱫ ᱥᱟᱨᱱᱟ ᱥᱛᱷᱚᱞ ᱨᱤᱧ ᱵᱚᱸᱜᱟᱜᱼᱟ, ᱵᱟᱢ ᱢᱮᱱ ᱞᱮᱫᱟ ᱢᱚᱱᱫᱤᱨ ᱢᱚᱥᱡᱤᱫ ᱜᱤᱨᱡᱟᱹ ᱨᱮ, ᱵᱟᱢ ᱢᱮᱱ ᱞᱮᱫᱟ ᱯᱟᱴ ᱯᱟᱦᱟᱲ᱾ ᱦᱮᱸ, ᱛᱟᱦᱚᱞᱮ ᱥᱟᱱᱛᱟᱲᱟᱜ ᱢᱟᱫᱽᱞᱤ ᱫᱚ ᱱᱚᱜᱼᱚᱭ ᱡᱮ ᱫᱷᱚᱨᱚᱢ ᱥᱟᱱᱛᱟᱲ ᱞᱮᱠᱟ ᱠᱟᱛᱮ ᱡᱟᱦᱟᱸ ᱧᱩᱢ ᱵᱚᱱ ᱯᱟᱹᱨᱠᱟᱹᱣ ᱠᱟᱱᱟ ᱡᱚᱱᱢᱚ ᱡᱚᱱᱢᱟᱱᱛᱚᱨ ᱠᱷᱚᱱ ᱡᱟᱦᱮᱨ ᱛᱷᱟᱱ᱾ ᱧᱮᱞ ᱢᱮ ᱟᱢ ᱛᱮᱜᱮ ᱟᱢᱟᱜ ᱢᱟᱫᱽᱞᱤ ᱩᱲᱤᱥᱥᱟ ᱫᱤᱥᱚᱢ ᱨᱮᱦᱚᱸ ᱡᱟᱦᱮᱨ ᱛᱷᱟᱱ, ᱵᱮᱝᱜᱚᱞ ᱫᱤᱥᱚᱢ ᱨᱮᱦᱚᱸ ᱡᱟᱦᱮᱨ ᱛᱷᱟᱱ, ᱡᱷᱟᱲᱠᱷᱚᱸᱰ ᱫᱤᱥᱚᱢ ᱨᱮᱦᱚᱸ ᱡᱟᱦᱮᱨ ᱛᱷᱟᱱ, ᱡᱟᱦᱟᱸ ᱫᱷᱟᱹᱨᱛᱤ ᱨᱮ ᱡᱟᱦᱟᱸ ᱨᱮᱜᱮ ᱥᱟᱱᱛᱟᱲ ᱞᱮᱠᱟ ᱠᱟᱛᱮ ᱵᱚᱱ ᱵᱚᱸᱜᱟ ᱵᱚᱱ, ᱚᱱᱟ ᱫᱚ ᱡᱟᱦᱮᱨ ᱛᱷᱟᱱ ᱵᱚᱱ ᱢᱮᱛᱟᱜ ᱠᱟᱱᱟ᱾ ᱧᱮᱞ ᱢᱮ ᱛᱤᱱᱟᱹᱜ ᱪᱮᱦᱨᱟ ᱢᱟᱫᱽᱞᱤ᱾ ᱦᱮᱸ, ᱟᱡ ᱟᱡ ᱛᱮᱜᱮ ᱵᱟᱪᱷᱟᱜ ᱠᱟᱱᱟ᱾ ᱦᱮᱸ᱾ ᱦᱳᱭ, ᱥᱟᱱᱛᱟᱲ ᱫᱚ ᱡᱟᱦᱟᱸ ᱨᱮᱜᱮ ᱢᱮᱱᱟᱜ ᱠᱚ, ᱵᱟᱝ ᱠᱚᱱᱵᱷᱟᱨᱴᱮᱰ ᱥᱟᱱᱛᱟᱲ ᱫᱚ ᱡᱟᱦᱮᱨ ᱨᱮᱜᱮ ᱠᱚ ᱵᱚᱸᱜᱟᱜᱼᱟ᱾ ᱛᱟᱦᱞᱮ 7 ᱱᱟᱢᱵᱟᱨ ᱦᱩᱭᱱᱟ᱾ 8 ᱱᱟᱢᱵᱟᱨ ᱦᱩᱭᱩᱜ ᱠᱟᱱᱟ, ᱡᱟᱦᱮᱨ ᱨᱮ ᱡᱟᱦᱟᱸᱭ ᱵᱚᱸᱜᱟ ᱵᱩᱨᱩ ᱵᱚᱱ ᱵᱚᱸᱜᱟ ᱟᱠᱚᱣᱟ, ᱩᱱᱠᱩ ᱫᱚ ᱢᱟᱨᱟᱝ ᱵᱩᱨᱩ, ᱡᱟᱦᱮᱨ ᱨᱮ ᱢᱚᱬᱮ ᱠᱚ ᱛᱩᱨᱩᱭ ᱠᱚ᱾ ᱵᱟᱵᱚᱱ ᱢᱮᱱ ᱞᱮᱫᱟ ᱡᱮ ᱚᱸᱰᱮ ᱫᱚ ᱥᱤᱧ ᱵᱚᱸᱜᱟ, ᱫᱷᱚᱨᱢᱮ ᱥᱟᱨᱱᱟ ᱢᱟᱭᱭᱟ, ᱦᱮᱸ? ᱵᱟᱵᱚᱱ ᱢᱮᱱ ᱞᱮᱫᱟ, ᱦᱮᱸ ᱥᱮ? ᱵᱟᱝᱟ, ᱵᱟᱝ, ᱵᱟᱝᱟ, ᱦᱮᱸ, ᱛᱟᱦᱞᱮ ᱧᱮᱞ ᱢᱮ, ᱱᱩᱜᱼᱩ ᱱᱩᱠᱩ ᱡᱟᱦᱟᱸ ᱛᱤᱱᱟᱹᱜ ᱱᱩᱠᱩ ᱟᱹᱫᱤᱵᱟᱹᱥᱤ ᱠᱚ ᱧᱩᱢ ᱦᱚᱪᱚᱜ, ᱢᱮᱱᱠᱷᱟᱱ ᱱᱩᱠᱩ ᱟᱹᱫᱤᱵᱟᱹᱥᱤ ᱫᱚ ᱥᱟᱱᱛᱟᱲ ᱫᱚ ᱵᱟᱝ ᱠᱟᱱᱟ ᱠᱚ᱾ ᱮᱨᱯᱚᱨ ᱛᱟᱦᱞᱮ 9 ᱱᱟᱢᱵᱟᱨ ᱦᱩᱭᱱᱟ᱾ 10 ᱱᱟᱢᱵᱟᱨ ᱨᱮ ᱡᱟᱦᱟᱸ ᱫᱟᱨᱮ ᱵᱩᱴᱟᱹ ᱨᱮᱵᱚᱱ ᱵᱚᱸᱜᱟ ᱵᱩᱨᱩᱜᱼᱟ, ᱚᱱᱟ ᱫᱚ ᱥᱟᱨᱡᱚᱢ ᱫᱟᱨᱮ ᱵᱩᱴᱟᱹ, ᱦᱮᱸ? ᱦᱳᱭ, ᱦᱳᱭ᱾ ᱛᱟᱦᱞᱮ ᱚᱱᱟ ᱥᱟᱨᱡᱚᱢ ᱫᱟᱨᱮ ᱫᱚ ᱯᱨᱤᱛᱷᱤᱵᱤ ᱨᱮ ᱧᱮᱞ ᱢᱮ, ᱡᱟᱦᱟᱸ ᱴᱷᱮᱡ ᱜᱮ ᱥᱟᱱᱛᱟᱲᱟᱜ ᱡᱟᱦᱮᱨ ᱛᱷᱟᱱ ᱢᱮᱱᱟᱜᱼᱟ, ᱚᱸᱰᱮ ᱜᱮ ᱧᱮᱞ ᱢᱮ ᱥᱟᱨᱡᱚᱢ ᱫᱟᱨᱮ ᱫᱚ ᱵᱮᱥᱤᱨ ᱵᱷᱟᱜᱽ ᱜᱮ ᱢᱮᱱᱟᱜᱼᱟ᱾ ᱦᱳᱭ, ᱡᱟᱦᱮᱨ ᱨᱮᱫᱚ ᱥᱟᱨᱡᱚᱢ ᱫᱟᱨᱮ ᱛᱟᱦᱮᱱ ᱜᱮᱭᱟ᱾ ᱦᱮᱸ᱾ ᱟᱪᱪᱷᱟ, ᱡᱟᱦᱟᱸᱭᱮ ᱵᱚᱸᱜᱟᱭ ᱛᱟᱵᱚᱱᱟ, ᱡᱟᱦᱮᱨ ᱨᱮ ᱡᱟᱦᱟᱸᱭᱮ ᱵᱚᱸᱜᱟᱭ ᱛᱟᱵᱚᱱᱟ, ᱩᱱᱤ ᱫᱚᱵᱚᱱ ᱢᱮᱛᱟᱭᱟ ᱱᱟᱭᱠᱮ᱾ ᱵᱟᱵᱚᱱ ᱢᱮᱛᱟᱭᱟ ᱩᱱᱤ ᱫᱚ ᱵᱟᱢᱲᱮ, ᱵᱟᱵᱚᱱ ᱢᱮᱛᱟᱭᱟ ᱢᱚᱦᱟᱨᱟᱡᱽ, ᱵᱟᱝᱵᱚᱱ ᱢᱮᱛᱟᱭᱟ ᱯᱟᱦᱟᱱ, ᱵᱟᱝᱵᱚᱱ ᱢᱮᱛᱟᱭᱟ ᱯᱟᱥᱴᱟᱨ, ᱦᱮᱸ, ᱟᱨ ᱵᱟᱵᱚᱱ ᱢᱮᱛᱟᱭᱟ ᱱᱩᱜᱼᱩ ᱱᱩᱠᱩ ᱪᱤᱞᱤ ᱠᱚ ᱢᱮᱛᱟ ᱠᱚ ᱠᱟᱱᱟ, ᱱᱩᱜᱼᱩ ᱱᱩᱠᱩ ᱦᱟᱯᱮ, ᱞᱟᱭᱟ, ᱟᱨ ᱦᱟᱯᱮ ᱱᱩᱜᱼᱩ ᱱᱩᱠᱩ ᱢᱩᱥᱚᱞᱢᱟᱱ ᱵᱚᱭᱦᱟ ᱠᱚ ᱪᱮᱫ ᱠᱚ ᱢᱮᱛᱟ ᱠᱚᱣᱟ? ᱢᱚᱣᱞᱤ᱾ ᱦᱮᱸ, ᱢᱚᱣᱞᱤ᱾ ᱦᱮᱸ, ᱛᱟᱦᱞᱮ ᱛᱚ ᱚᱱᱟ ᱠᱚᱵᱚᱱ ᱢᱮᱱ ᱠᱮᱭᱟ ᱛᱚ, ᱦᱮᱸ? ᱱᱩᱠᱩ ᱥᱟᱨᱱᱟ ᱠᱚ ᱫᱚ ᱯᱟᱦᱟᱱ ᱠᱚ ᱢᱮᱛᱟ ᱠᱚᱣᱟ, ᱦᱮᱸ ᱥᱮ? ᱩᱠᱩᱨ ᱵᱚᱱ ᱢᱮᱱ ᱞᱮᱫᱟ, ᱟᱵᱚᱨᱮᱱ ᱫᱚ ᱯᱟᱦᱟᱱᱮ ᱵᱚᱸᱜᱟ ᱵᱩᱨᱩᱭᱟ, ᱦᱮᱸ? ᱩᱨᱟᱹᱱ ᱠᱚᱫᱚ ᱟᱠᱚ ᱡᱟᱦᱟᱸ ᱱᱟᱦᱟᱜ ᱛᱟᱠᱚᱭ ᱵᱚᱸᱜᱟᱭᱟ, ᱩᱱᱤ ᱫᱚ ᱯᱟᱦᱟᱱ ᱠᱚ ᱢᱮᱛᱟᱭᱟ᱾ ᱦᱮᱸ, ᱛᱟᱦᱞᱮ ᱢᱟ ᱧᱮᱞ ᱢᱮ, ᱛᱟᱦᱞᱮ ᱧᱩᱛᱩᱢ ᱵᱟᱝ ᱢᱮᱥᱟ ᱞᱮᱱᱟ᱾ ᱛᱟᱦᱞᱮ ᱩᱨᱟᱹᱝᱟᱜ ᱠᱟᱛᱷᱟᱢ ᱫᱚᱦᱚᱭᱟ, ᱥᱮ ᱥᱟᱱᱛᱟᱲᱟᱜ ᱩᱨᱟᱹᱝᱟᱜ ᱠᱟᱛᱷᱟ ᱯᱟᱦᱟᱱᱮᱢ ᱫᱚᱦᱚᱭᱟ, ᱥᱮ ᱥᱟᱱᱛᱟᱲᱟᱜ ᱠᱟᱛᱷᱟ ᱱᱟᱭᱠᱮᱢ ᱫᱚᱦᱚᱭᱟ? ᱛᱟᱦᱞᱮ ᱟᱡ ᱟᱡ ᱛᱮᱜᱮ ᱢᱟᱫᱽᱞᱤ ᱫᱚ, ᱦᱮᱸ᱾ ᱟᱵᱚ ᱥᱟᱱᱛᱟᱲ ᱫᱚ ᱡᱟᱦᱟᱸᱭ ᱡᱟᱦᱮᱨ ᱨᱮ ᱛᱟᱵᱚᱱᱮ ᱵᱚᱸᱜᱟᱭᱟ, ᱩᱱᱤ ᱫᱚ ᱱᱟᱭᱠᱮ ᱜᱮᱵᱚᱱ ᱢᱮᱛᱟᱭᱟ, ᱦᱮᱸ, ᱢᱚᱣᱞᱚᱵᱤ ᱥᱮ ᱯᱚᱱᱰᱤᱛ ᱫᱚ ᱵᱟᱵᱚᱱ ᱢᱮᱛᱟᱭᱟ᱾ ᱛᱟᱦᱞᱮ ᱫᱷᱚᱨᱚᱢ ᱫᱚ ᱜᱚᱢᱠᱮ ᱟᱞᱟᱫᱟᱭᱮᱱ ᱛᱟᱵᱚᱱᱟ, ᱥᱟᱹᱨᱤᱭᱮᱱ ᱛᱟᱵᱚᱱᱟ ᱟᱵᱚ ᱞᱮᱠᱟ ᱠᱟᱛᱮᱫ᱾ ᱮᱨᱯᱚᱨ ᱡᱮ ᱟᱹᱛᱩ ᱚᱲᱟᱜ ᱨᱮ ᱜᱩᱱᱤ ᱜᱩᱨᱤᱵ ᱠᱚ ᱫᱳᱥᱟ, ᱵᱟᱯᱞᱟ ᱨᱮ, ᱵᱤᱦᱟᱹ ᱨᱮ, ᱞᱚᱯᱛᱟ ᱨᱮ, ᱪᱷᱟᱹᱴᱭᱟᱹᱨ ᱨᱮ, ᱜᱩᱡᱩᱜ ᱨᱮ, ᱵᱩᱨᱩ ᱨᱮ, ᱨᱟᱭ ᱥᱮ ᱵᱤᱪᱟᱹᱨ ᱟᱪᱟᱨ ᱠᱚᱨᱮ, ᱟᱵᱚᱨᱮᱱ ᱫᱚ ᱡᱟᱦᱟᱸᱭᱮ ᱵᱤᱪᱟᱹᱨ ᱟᱪᱟᱨᱟ, ᱩᱱᱤ ᱫᱚ ᱟᱹᱛᱩ ᱢᱟᱹᱡᱷᱤ ᱢᱟᱰᱮᱨ ᱨᱮ ᱟᱹᱛᱩ ᱢᱟᱹᱡᱷᱤ ᱵᱟᱵᱟ, ᱥᱟᱶᱛᱮᱠᱚ ᱛᱟᱦᱮᱱᱟ ᱯᱟᱨᱟᱱᱤᱠ, ᱡᱚᱜᱽ ᱯᱟᱨᱟᱱᱤᱠ, ᱜᱚᱰᱮᱛ, ᱱᱟᱭᱠᱮ, ᱵᱷᱚᱫᱽᱫᱚ, ᱱᱩᱠᱩ ᱠᱚ᱾ ᱚᱸᱰᱮ ᱫᱚ ᱵᱟᱵᱚᱱ ᱢᱮᱱᱟ ᱡᱮ ᱢᱚᱲᱚᱞ ᱢᱮᱱᱟᱭ ᱥᱮ ᱵᱟᱵᱚᱱ ᱢᱮᱱᱟ ᱥᱚᱵᱷᱟᱯᱚᱛᱤ ᱢᱮᱱᱟᱭ, ᱚᱱᱠᱟ ᱫᱚ ᱵᱟᱵᱚᱱ ᱞᱟᱹᱭᱟ᱾ ᱦᱮᱸ? ᱵᱟᱝᱟ, ᱚᱱᱠᱟ ᱫᱚ ᱵᱟᱝ᱾ ᱛᱟᱦᱞᱮ ᱧᱮᱞ ᱢᱮ ᱛᱤᱱᱟᱹᱜ ᱪᱮᱦᱨᱟ ᱱᱚᱣᱟ 11 ᱱᱟᱢᱵᱟᱨ ᱛᱚᱯᱷᱟᱛ᱾ 12 ᱱᱟᱢᱵᱟᱨ ᱛᱚᱯᱷᱟᱛ ᱨᱮ ᱟᱵᱚ ᱱᱚᱜᱼᱚᱭ ᱡᱮ ᱡᱟᱦᱟᱸ ᱟᱲᱟᱝ ᱛᱮᱞᱟᱝ ᱨᱚᱯᱚᱲ ᱠᱟᱱᱟ, ᱱᱚᱣᱟ ᱫᱚ ᱥᱟᱱᱛᱟᱲᱤ ᱵᱷᱟᱥᱟ ᱵᱟ ᱥᱟᱱᱛᱟᱲᱤ ᱯᱟᱹᱨᱥᱤ, ᱦᱮᱸ? ᱦᱳᱭ, ᱟᱫᱚ ᱱᱚᱜᱼᱚ ᱱᱟ ᱥᱟᱱᱛᱟᱲᱤ ᱯᱟᱹᱨᱥᱤ ᱚᱞ ᱫᱚᱦᱚᱭ ᱞᱟᱹᱜᱤᱫ ᱛᱮ ᱯᱚᱱᱰᱤᱛ ᱨᱚᱜᱷᱩᱱᱟᱛᱷ ᱢᱩᱨᱢᱩ 1905 ᱥᱟᱞ ᱨᱮ ᱡᱚᱱᱚᱢ ᱟᱠᱟᱱᱟ ᱟᱨ 1925 ᱥᱟᱞ ᱨᱮ ᱚᱞ ᱪᱤᱠᱤ ᱚᱰᱚᱠ ᱠᱮᱫ ᱛᱟᱵᱚᱱᱟ᱾ ᱥᱟᱱᱛᱟᱲᱟᱜ ᱱᱚᱣᱟ ᱥᱟᱱᱛᱟᱲᱤ ᱵᱷᱟᱥᱟ ᱚᱞ ᱠᱟᱛᱮ ᱥᱟᱵ ᱫᱚᱦᱚᱭ ᱞᱟᱹᱜᱤᱫ ᱛᱮᱜᱮ ᱱᱚᱣᱟ ᱚᱞ ᱪᱤᱠᱤ ᱫᱚᱵᱚᱱ ᱵᱮᱵᱚᱦᱟᱨ ᱮᱫᱟ, ᱥᱮ ᱪᱮᱫ ᱞᱮᱠᱟ? ᱦᱳᱭ, ᱦᱳᱭ᱾ ᱱᱚᱣᱟ ᱞᱟᱦᱟ ᱛᱮᱦᱚᱸ ᱥᱟᱱᱛᱟᱲᱤ ᱯᱟᱹᱨᱥᱤ ᱥᱟᱵ ᱫᱚᱦᱚ ᱟᱠᱟᱱᱟ ᱨᱳᱢᱟᱱ ᱦᱚᱨᱚᱯ ᱛᱮ, ᱵᱟᱝᱞᱟ ᱦᱚᱨᱚᱯ ᱛᱮ, ᱩᱲᱤᱭᱟᱹ ᱦᱚᱨᱚᱯ ᱛᱮ, ᱦᱤᱱᱫᱤ ᱦᱚᱨᱚᱯ ᱛᱮ᱾ ᱦᱮᱸ, ᱱᱚᱝᱠᱟ ᱥᱟᱵ ᱫᱚᱦᱚ ᱟᱠᱟᱱᱟ᱾ ᱢᱮᱱᱠᱷᱟᱱ ᱢᱤᱫᱴᱤᱡ ᱡᱟᱹᱛᱤᱭᱟᱜ ᱡᱚᱠᱷᱚᱱ ᱵᱷᱟᱥᱟ ᱛᱟᱦᱮᱱ ᱛᱟᱭᱟ, ᱩᱱᱤ ᱡᱟᱹᱛᱤᱭᱟᱜ ᱱᱤᱡᱚᱥᱥᱚ ᱪᱤᱠᱤ ᱛᱟᱦᱮᱱ ᱛᱟᱭᱟ ᱵᱟ ᱞᱤᱯᱤ ᱛᱟᱦᱮᱱ ᱛᱟᱭᱟ᱾ ᱦᱮᱸ ᱥᱮ? ᱦᱳᱭ, ᱦᱳᱭ᱾ ᱦᱮᱸ, ᱟᱫᱚ ᱚᱱᱟ ᱞᱮᱠᱟ ᱠᱟᱛᱮ ᱛᱟᱦᱞᱮ ᱱᱚᱜᱼᱚᱭ 13 ᱱᱟᱢᱵᱟᱨ ᱨᱮ ᱱᱚᱣᱟ ᱛᱚᱯᱷᱟᱛ ᱦᱩᱭᱱᱟ᱾ 14 ᱱᱟᱢᱵᱟᱨ ᱨᱮ 1855 ᱥᱟᱞ 30 ᱡᱩᱱ ᱨᱮ ᱡᱟᱦᱟᱸ ᱥᱤᱫᱩ ᱠᱟᱹᱱᱦᱩ ᱢᱩᱨᱢᱩ ᱛᱤᱠᱤᱱᱟᱜ ᱱᱮᱛᱨᱤᱛᱵ ᱛᱮ ᱵᱷᱚᱜᱽᱱᱟᱰᱤ ᱨᱮ 10,000 ᱪᱮᱛᱟᱱ ᱥᱟᱱᱛᱟᱲ ᱡᱟᱣᱨᱟ ᱠᱟᱛᱮ ᱡᱟᱦᱟᱸ ᱤᱝᱨᱮᱡᱽ ᱵᱤᱨᱩᱫᱽ ᱨᱮᱠᱚ ᱛᱟᱯᱟᱢ ᱞᱮᱱᱟ ᱠᱚ, ᱚᱱᱟ ᱵᱤᱫᱽᱫᱨᱳᱦᱚ ᱫᱚ ᱧᱩᱛᱩᱢ ᱠᱟᱱᱟ ᱥᱟᱱᱛᱟᱲ ᱵᱤᱫᱽᱫᱨᱳᱦᱚ ᱵᱟ ᱥᱟᱱᱛᱟᱲ ᱦᱩᱞ᱾ ᱵᱟᱝ ᱧᱩᱛᱩᱢ ᱞᱮᱱᱟ ᱩᱲᱤᱭᱟᱹ ᱦᱩᱞ, ᱵᱟᱝ ᱧᱩᱛᱩᱢ ᱞᱮᱱᱟ ᱢᱩᱱᱰᱟᱹ ᱦᱩᱞ, ᱵᱟᱝ ᱧᱩᱛᱩᱢ ᱞᱮᱱᱟ ᱞᱟᱲᱠᱟ ᱦᱩᱞ, ᱚᱱᱠᱟ ᱜᱮ ᱧᱩᱛᱩᱢ ᱠᱟᱱᱟ? ᱵᱟᱝ, ᱵᱟᱝ, ᱟᱨ ᱵᱟᱝ ᱧᱩᱛᱩᱢ ᱠᱟᱱᱟ ᱟᱹᱫᱤᱵᱟᱹᱥᱤ ᱦᱩᱞ᱾ ᱛᱟᱦᱞᱮ ᱱᱚᱣᱟ ᱫᱚ ᱱᱚᱜᱼᱚᱭ ᱡᱮ ᱢᱟᱫᱽᱞᱤ ᱛᱟᱵᱚᱱ, ᱮᱵᱚᱝ ᱚᱸᱰᱮ ᱟᱨᱚ ᱩᱱᱠᱩ ᱤᱝᱨᱮᱡᱽ ᱠᱚ ᱵᱟᱦᱱᱟ ᱨᱮᱫᱚ ᱥᱟᱱᱛᱟᱲ ᱯᱚᱨᱜᱚᱱᱟ ᱛᱟᱠᱚ ᱧᱩᱛᱩᱢ ᱠᱟᱱᱟ, ᱥᱟᱱᱛᱟᱲ ᱯᱚᱨᱜᱚᱱᱟ ᱚᱱᱠᱟ ᱠᱚ ᱧᱩᱛᱩᱢ ᱠᱮᱫᱟ ᱥᱮ? ᱦᱮᱸ? ᱦᱳᱭ, ᱦᱳᱭ, ᱥᱟᱱᱛᱟᱲ ᱯᱟᱨᱜᱟᱱᱟ, ᱦᱮᱸ, ᱯᱟᱨᱜᱟᱱᱟ ᱯᱚᱨᱜᱚᱱᱟ, ᱦᱮᱸ, ᱥᱟᱱᱛᱟᱲ ᱯᱚᱨᱜᱚᱱᱟ ᱨᱟᱡᱽᱡᱚ ᱡᱩᱫᱤ ᱦᱩᱭ ᱠᱚᱜ ᱛᱟᱵᱚᱱᱟ, ᱱᱤᱛᱚᱜ ᱟᱵᱚ ᱥᱟᱱᱛᱟᱲᱟᱜ ᱨᱟᱡᱽ ᱪᱟᱞᱟᱣ ᱠᱚᱜᱼᱟ᱾ ᱦᱮᱸ, ᱛᱟᱦᱞᱮ ᱱᱚᱜᱼᱚᱭ ᱡᱟᱦᱟᱸ ᱠᱚ ᱢᱟᱫᱽᱞᱤᱧ ᱞᱟᱹᱭ ᱠᱮᱫ ᱛᱟᱵᱚᱱᱟ ᱜᱚᱢᱠᱮ, ᱱᱚᱣᱟ ᱠᱚ ᱢᱟᱫᱽᱞᱤ ᱫᱚ ᱮᱴᱟᱜ ᱟᱹᱫᱤᱵᱟᱹᱥᱤ ᱥᱮ ᱛᱚᱯᱚᱥᱤᱞᱤ ᱩᱯᱚᱡᱟᱹᱛᱤ ᱮᱴᱟᱜ ᱡᱟᱹᱛᱤ ᱠᱚ ᱛᱩᱞᱩᱡ ᱵᱟᱝ ᱢᱮᱥᱟᱜ ᱠᱟᱱᱟ᱾ 15 ᱱᱟᱢᱵᱟᱨ ᱫᱚ ᱦᱩᱭᱩᱜ ᱠᱟᱱᱟ ᱜᱚᱢᱠᱮ, ᱟᱵᱚ ᱥᱟᱱᱛᱟᱲᱟᱜ ᱢᱮᱰᱤᱥᱤᱱ ᱢᱮᱱᱟᱜᱼᱟ, ᱢᱮᱰᱤᱥᱤᱱ᱾ ᱚᱱᱟ ᱢᱮᱰᱤᱥᱤᱱ ᱠᱟᱛᱷᱟ ᱡᱟᱦᱟᱸ ᱤᱝᱨᱮᱡᱤ ᱛᱮᱵᱚᱱ ᱢᱮᱱᱫᱟ, ᱚᱱᱟ ᱫᱚ ᱢᱟᱰᱤ ᱤᱥᱤᱱ ᱠᱟᱛᱷᱟ ᱠᱷᱚᱱ ᱦᱮᱡ ᱟᱠᱟᱱᱟ᱾ ᱚᱱᱟ ᱫᱚ ᱢᱟᱰᱤ ᱤᱥᱤᱱ, ᱚᱱᱮ ᱫᱟᱠᱟ ᱵᱟᱝ ᱠᱚ ᱟᱭᱳ ᱠᱚ ᱜᱚᱜᱚ ᱦᱚᱲ ᱠᱚ ᱤᱥᱤᱱ ᱛᱟᱵᱚᱱᱟ, ᱫᱟᱜ ᱢᱟᱹᱰᱤ᱾ ᱦᱮᱸ? ᱮ ᱜᱚ, ᱫᱚᱢᱮ ᱨᱮᱸᱜᱮᱡ ᱤᱧ ᱠᱟᱱᱟ, ᱢᱟᱰᱤ ᱤᱥᱤᱱ ᱱᱟ᱾ ᱦᱮᱸ? ᱟᱨ ᱢᱟᱰᱤ ᱤᱥᱤᱱ ᱱᱟ, ᱢᱟᱰᱤ ᱤᱥᱤᱱ ᱱᱟ, ᱢᱟᱰᱤ ᱤᱥᱤᱱ ᱱᱟ, ᱢᱮᱰᱤᱥᱤᱱ ᱱᱟ, ᱢᱮᱰᱤᱥᱤᱱ ᱱᱟ, ᱢᱮᱰᱤᱥᱤᱱ ᱱᱟ, ᱢᱮᱰᱤᱥᱤᱱ ᱮᱱᱟ᱾ ᱦᱮᱸ? ᱡᱮᱱᱚ ᱦᱚᱲ ᱨᱟᱯᱟᱜ, ᱦᱚᱲ ᱨᱟᱯᱟᱜ, ᱦᱚᱲ ᱨᱟᱯᱟᱜ, ᱦᱚᱲ ᱨᱟᱯᱟᱜ, ᱦᱚᱲ ᱨᱟᱯᱟᱜ, ᱦᱚᱨᱚᱯᱯᱟ, ᱦᱚᱨᱚᱯᱯᱟ, ᱚᱱᱠᱟ ᱠᱟᱛᱮ ᱚᱱᱠᱟ ᱟᱠᱟᱱᱟ᱾ ᱦᱮᱸ? ᱦᱚᱨ ᱨᱮ, ᱦᱚᱨ ᱨᱮ, ᱦᱚᱨ ᱨᱮ, ᱦᱚᱨ ᱨᱮ, ᱦᱚᱨ ᱨᱮ, ᱚᱸᱰᱮ ᱫᱚ ᱦᱚᱨᱮ ᱦᱚᱨᱮᱭᱮᱱᱟ᱾ ᱦᱮᱸ, ᱟᱫᱚ ᱚᱱᱠᱟ ᱠᱟᱛᱮ ᱥᱟᱱᱛᱟᱲ ᱢᱮᱰᱤᱥᱤᱱᱮ ᱚᱞ ᱦᱚᱴᱚ ᱠᱟᱜ ᱛᱟᱵᱚᱱᱟ ᱯᱤ ᱳ ᱵᱳᱰᱤᱝ᱾ ᱩᱱᱤ ᱫᱚ 1925 ᱥᱟᱞ ᱨᱮ ᱠᱳᱞᱠᱟᱛᱟ ᱮᱥᱤᱭᱟᱴᱤᱠ ᱥᱳᱥᱟᱭᱴᱤ ᱠᱷᱚᱱ ᱱᱚᱣᱟ ᱥᱟᱱᱛᱟᱲ ᱢᱮᱰᱤᱥᱤᱱ ᱠᱚ, ᱢᱟᱱᱮ, ᱯᱟᱵᱽᱞᱤᱥ ᱠᱟᱜ ᱛᱟᱵᱚᱱᱟ, ᱚᱱᱟᱜᱤᱧ ᱨᱤᱥᱟᱨᱪ ᱫᱟ, ᱯᱤ ᱳ ᱵᱩᱰᱤᱭᱟᱜ ᱥᱟᱱᱛᱟᱞ ᱢᱮᱰᱤᱥᱤᱱ᱾ ᱦᱮᱸ? ᱦᱮᱸ, ᱦᱮᱸ᱾ ᱟᱫᱚ ᱚᱱᱟ ᱢᱟᱰᱤᱥᱤᱱ ᱠᱟᱛᱷᱟ ᱠᱷᱚᱱ ᱜᱮ ᱢᱮᱰᱤᱥᱤᱱ ᱫᱚ ᱦᱮᱡ ᱠᱟᱱᱟ᱾ ᱧᱮᱞ ᱢᱮ, ᱟᱵᱚ ᱴᱷᱮᱱ ᱠᱷᱚᱱ ᱛᱤᱱᱟᱹᱜ ᱡᱤᱱᱤᱥ ᱮᱴᱟᱜ ᱥᱚᱵᱫᱚ ᱵᱷᱟᱱᱰᱟᱨ ᱨᱮ ᱪᱟᱞᱟᱣ ᱠᱟᱱᱟ᱾ 16 ᱱᱟᱢᱵᱟᱨ ᱦᱩᱭᱩᱜ ᱠᱟᱱᱟ, ᱟᱵᱚᱣᱟᱜ ᱥᱟᱱᱛᱟᱲᱟᱜ ᱰᱤᱠᱥᱱᱟᱨᱤ ᱢᱮᱱᱟᱜᱼᱟ, ᱥᱟᱱᱛᱟᱲ ᱰᱤᱠᱥᱱᱟᱨᱤ, ᱯᱤ ᱳ ᱵᱩᱰᱤᱭᱟᱜ ᱥᱟᱱᱛᱟᱲ ᱰᱤᱠᱥᱱᱟᱨᱤ᱾ ᱦᱮᱸ, ᱚᱱᱟ 36,000 ᱪᱮᱛᱟᱱ ᱨᱮ ᱥᱟᱱᱛᱟᱲᱟᱜ ᱥᱚᱵᱫᱚ ᱪᱮᱫ ᱪᱮᱫ ᱠᱚ ᱢᱮᱛᱟᱜᱼᱟ, ᱦᱮᱸ, ᱚᱱᱟ ᱚᱞ ᱟᱠᱟᱱᱟ᱾ ᱟᱫᱚ ᱱᱚᱜᱼᱚ ᱱᱚᱝᱠᱟ ᱠᱟᱛᱮᱫ ᱡᱟᱦᱟᱸ ᱡᱟᱦᱟᱸ ᱩᱯᱨᱩᱢ ᱠᱚ ᱧᱮᱞ ᱮᱱᱟ ᱜᱚᱢᱠᱮ, ᱮᱴᱟᱜ ᱟᱹᱫᱤᱵᱟᱹᱥᱤ, ᱮᱴᱟᱜ ᱛᱚᱯᱚᱥᱤᱞᱤ ᱩᱯᱚᱡᱟᱹᱛᱤ, ᱦᱮᱸ, ᱮᱴᱟᱜ ᱵᱮᱡᱟᱹᱛᱤ ᱠᱚ ᱛᱩᱞᱩᱡ ᱪᱷᱟᱹᱛᱤᱠ ᱡᱟᱹᱛᱤ ᱫᱚ ᱟᱵᱚᱣᱟᱜ ᱪᱮᱫ ᱜᱮ ᱵᱟᱝ ᱢᱮᱥᱟ ᱞᱮᱱᱟ᱾ ᱚᱱᱟᱛᱮ ᱫᱷᱚᱨᱚᱢ ᱧᱩᱛᱩᱢ ᱦᱚᱸ ᱵᱟᱝ ᱢᱮᱥᱟᱜᱼᱟ᱾ ᱡᱩᱫᱤ ᱫᱷᱚᱨᱚᱢ ᱧᱩᱛᱩᱢ ᱥᱟᱱᱛᱟᱲ ᱞᱮᱠᱟ ᱠᱟᱛᱮ ᱦᱩᱭᱩᱜᱼᱟ, ᱛᱟᱦᱚᱞᱮ ᱥᱟᱱᱛᱟᱲ ᱞᱮᱠᱟ ᱠᱟᱛᱮ ᱜᱮ ᱦᱩᱭ ᱠᱟᱛᱮ ᱚᱱᱟ ᱫᱷᱚᱨᱚᱢ ᱧᱩᱛᱩᱢ ᱜᱮ ᱠᱳᱰ ᱮᱱᱟ᱾ ᱱᱩᱭ ᱥᱟᱞᱠᱷᱟᱱ ᱢᱩᱨᱢᱩ ᱩᱱ ᱫᱚᱠᱚ ᱦᱚᱦᱚ ᱟᱫᱮ ᱛᱟᱦᱮᱱᱟ, ᱵᱟᱭ ᱥᱮᱱ ᱞᱮᱱᱟ, ᱵᱩᱡᱽ ᱫᱟᱢ? ᱦᱮᱸ᱾ ᱟᱫᱚ ᱱᱩᱭ ᱫᱚ LLB ᱦᱚᱲ ᱛᱚ, ᱦᱮᱸ᱾ ᱟᱫᱚ ᱱᱚᱜᱼᱚ ᱱᱟ ᱠᱟᱨᱚᱱ ᱛᱮ ᱤᱧᱟᱹᱜ ᱜᱚᱵᱮᱥᱚᱱᱟ ᱨᱮᱫᱚ ᱱᱚᱜᱼᱚᱭ ᱱᱩᱱᱟᱹᱜ ᱪᱮᱦᱨᱟ ᱞᱟᱝ ᱜᱟᱞᱢᱟᱨᱟᱣ ᱠᱮᱫᱟ᱾ ᱦᱮᱸ, ᱟᱢ ᱦᱚᱸ ᱵᱚᱭᱚᱥᱠᱚ ᱦᱚᱲ, ᱤᱧ ᱦᱚᱸ ᱟᱢᱨᱮᱱ ᱵᱚᱭᱦᱟ ᱦᱳᱠ ᱟᱨ ᱡᱟᱦᱟᱸ ᱞᱮᱠᱟ ᱜᱮ ᱦᱳᱠ, ᱱᱚᱜᱼᱚᱭ ᱡᱮ ᱡᱩᱠᱛᱤ ᱨᱮᱱᱟᱜ ᱞᱟᱝ ᱜᱟᱞᱢᱟᱨᱟᱣ ᱠᱮᱫᱟ ᱥᱚᱢᱟᱡᱽ ᱤᱫᱤ ᱠᱟᱛᱮᱫ, ᱟᱨ ᱱᱚᱜᱼᱚᱭ ᱡᱮ ᱛᱮᱦᱮᱧ ᱥᱟᱱᱛᱟᱲ ᱥᱟᱱᱛᱟᱲ ᱧᱩᱛᱩᱢ ᱪᱮᱛᱟᱱ ᱨᱮᱠᱚ ᱛᱟᱯᱟᱢ ᱦᱚᱪᱚ ᱵᱟᱝ, ᱱᱚᱣᱟ ᱧᱩᱛᱩᱢ ᱪᱮᱛᱟᱱ ᱨᱮ ᱢᱤᱫᱴᱤᱡ ᱜᱟᱞᱢᱟᱨᱟᱣ ᱤᱧ ᱞᱟᱹᱭᱫᱟ, ᱜᱟᱞᱢᱟᱨᱟᱣ ᱢᱟᱱᱮ ᱥᱟᱹᱨᱤ ᱠᱟᱛᱷᱟ, ᱤᱭᱩᱴᱩᱵᱽ ᱨᱮᱜᱮᱧ ᱧᱮᱞ ᱞᱮᱫᱟ᱾ ᱢᱤᱫᱴᱟᱝ, ᱴᱟᱭᱴᱮᱞ ᱵᱟᱹᱧ ᱫᱤᱥᱟᱹᱭᱮᱫ ᱛᱟᱹᱠᱤᱱᱟ, ᱢᱤᱫᱴᱟᱝ, ᱢᱟᱱᱮ ᱟᱹᱠᱤᱱ ᱜᱮ ᱟᱯᱟ ᱦᱚᱱ, ᱟᱫᱚ ᱩᱱᱤ ᱜᱤᱫᱽᱨᱟᱹ ᱨᱮᱱ ᱫᱚ ᱜᱤᱫᱽᱨᱟᱹᱭ ᱦᱩᱭ ᱠᱟᱱᱟ, ᱱᱟᱣᱟ ᱜᱤᱫᱽᱨᱟᱹ᱾ ᱦᱮᱸ᱾ ᱟᱫᱚ ᱩᱱᱤ ᱜᱤᱫᱽᱨᱟᱹ ᱫᱚ ᱟᱡ ᱡᱟᱦᱟᱸᱭ ᱨᱮᱱ ᱜᱤᱫᱽᱨᱟᱹ ᱠᱟᱱᱟᱭ, ᱩᱱᱤ ᱢᱤᱫᱴᱮᱱᱮ ᱧᱩᱛᱩᱢᱮ ᱠᱟᱱᱟ, ᱟᱨ ᱜᱤᱫᱽᱨᱟᱹ ᱨᱮᱱ ᱜᱚᱲᱚᱢ ᱦᱟᱲᱟᱢ ᱢᱤᱫᱴᱮᱱᱮ ᱧᱩᱛᱩᱢᱮ ᱠᱟᱱᱟ᱾ ᱟᱫᱚ ᱵᱟᱨ ᱦᱚᱲ ᱵᱟᱨᱭᱟ ᱠᱤᱱ ᱧᱩᱛᱩᱢᱮ ᱠᱟᱱ ᱛᱟᱹᱠᱤᱱ ᱠᱷᱟᱹᱛᱤᱨ ᱛᱮ, ᱟᱫᱚ ᱱᱩᱭ ᱢᱮᱱᱫᱟ, "ᱵᱟᱝ, ᱱᱚᱣᱟ ᱧᱩᱛᱩᱢ ᱜᱮ ᱜᱤᱫᱽᱨᱟᱹ", ᱩᱱᱤ ᱢᱟᱱᱮ ᱜᱚᱲᱚᱢ ᱦᱟᱲᱟᱢ ᱦᱚᱸᱭ ᱢᱮᱱᱫᱟ, "ᱱᱚᱣᱟ ᱧᱩᱛᱩᱢ ᱜᱮ", ᱟᱨ ᱩᱱᱤ ᱜᱤᱫᱽᱨᱟᱹ ᱟᱯᱟᱛ ᱦᱚᱸᱭ ᱢᱮᱱᱫᱟ, "ᱤᱧ ᱱᱚᱣᱟᱴᱟᱜ ᱧᱩᱛᱩᱢ ᱜᱮ᱾" ᱟᱫᱚ ᱫᱚᱢᱮ ᱠᱤᱱ, ᱥᱮᱥ ᱨᱮ ᱵᱟᱝᱠᱤᱱ ᱤᱭᱟᱹ ᱞᱮᱱᱠᱷᱟᱱ ᱢᱩᱨᱠᱷᱩ ᱧᱚᱜ ᱦᱚᱲ ᱚᱱᱟ ᱧᱩᱛᱩᱢ ᱠᱷᱟᱹᱛᱤᱨ ᱛᱮᱠᱤᱱ ᱛᱟᱯᱟᱢ ᱮᱱᱟ᱾ ᱛᱟᱯᱟᱢ ᱛᱟᱯᱟᱢ ᱛᱮ ᱱᱚᱝᱠᱟ ᱩᱱᱤ ᱜᱤᱫᱽᱨᱟᱹ ᱫᱚ ᱴᱷᱚᱠᱟᱣ ᱠᱮᱫᱮᱭᱟ ᱟᱡ ᱵᱟᱵᱟ, ᱴᱷᱚᱠᱟᱣ ᱜᱚᱡ᱾ ᱵᱩᱡᱽ ᱫᱟᱢ? ᱟᱫᱚ ᱥᱟᱱᱛᱟᱲ ᱦᱚᱸ ᱱᱚᱜᱼᱚ ᱱᱚᱝᱠᱟ ᱥᱟᱹᱨᱤ, ᱥᱟᱨᱱᱟ, ᱦᱟᱺᱰᱤ, ᱡᱩᱜᱽ ᱰᱟᱦᱟᱨ, ᱦᱟᱺᱰᱤ, ᱯᱟᱹᱣᱨᱟᱹ, ᱡᱟᱴᱟ, ᱫᱷᱚᱨᱚᱢ, ᱱᱚᱣᱟ ᱠᱚ ᱧᱩᱛᱩᱢ ᱛᱮ ᱢᱤᱫᱴᱤᱡ ᱵᱟᱨᱭᱟ ᱵᱚᱱ ᱜᱩᱡᱩᱜᱼᱟ ᱴᱷᱚᱠᱟ ᱴᱷᱚᱠᱤ ᱠᱟᱛᱮᱫ᱾ ᱵᱩᱡᱽ ᱫᱟᱢ? ᱦᱮᱸ, ᱱᱚᱣᱟ ᱫᱚ ᱥᱟᱹᱨᱤ ᱥᱟᱹᱨᱤ ᱜᱮᱵᱚᱱ ᱜᱩᱡᱩᱜᱼᱟ᱾ ᱩᱱᱤ ᱩᱱᱠᱤᱱ ᱦᱚᱲ ᱞᱮᱠᱟ ᱜᱮ ᱦᱟᱸᱜ᱾ ᱦᱩᱭ ᱞᱮᱱᱠᱷᱟᱱ ᱫᱚ, ᱱᱮᱭᱟᱣ ᱛᱟᱯᱟᱢ ᱦᱩᱭᱩᱜ ᱠᱷᱟᱱ ᱫᱚ ᱜᱚᱯᱚᱡ ᱦᱩᱭᱩᱜ ᱜᱮᱭᱟ᱾ ᱦᱮᱸ, ᱮᱠᱫᱚᱢ ᱦᱩᱭᱩᱜ ᱜᱮᱭᱟ ᱦᱟᱸᱜ᱾ ᱚᱠᱚᱭ ᱫᱚ ᱵᱟᱠᱚ ᱟᱸᱡᱚᱢ ᱮᱫᱟ᱾ ᱟᱨ ᱵᱟᱠᱚ ᱟᱸᱡᱚᱢᱟ᱾ ᱱᱚᱣᱟ ᱫᱚ ᱥᱟᱹᱨᱤ ᱥᱟᱹᱨᱤ ᱜᱮ, ᱱᱚᱣᱟ ᱜᱮ ᱥᱟᱹᱨᱤ ᱫᱷᱚᱨᱚᱢ᱾ ᱟᱫᱚ ᱢᱤᱫᱴᱤᱡ ᱵᱟᱨᱭᱟ ᱠᱚ ᱜᱚᱡ ᱞᱮᱱᱠᱷᱟᱱ ᱜᱮ ᱦᱟᱸᱜ ᱟᱫᱚ ᱠᱚ ᱵᱩᱡᱟ, ᱢᱟ ᱭᱟ, ᱥᱟᱹᱨᱤ ᱥᱟᱹᱨᱤ ᱵᱚᱱ ᱜᱚᱡ ᱮᱱᱟ ᱛᱚ, ᱮᱲᱮ ᱮᱲᱮ ᱫᱚ ᱵᱟᱝ᱾ ᱩᱱ ᱫᱚ ᱩᱱᱤ ᱡᱟᱦᱟᱸᱭᱮ ᱜᱚᱡ ᱦᱚᱪᱚᱜᱼᱟ ᱥᱮ ᱥᱟᱹᱨᱤ ᱦᱚᱸ ᱥᱟᱨᱱᱟ, ᱩᱱ ᱫᱚ ᱵᱟᱭ ᱢᱮᱱᱟ, "ᱥᱟᱨᱱᱟ ᱥᱟᱨᱱᱟᱧ ᱜᱚᱡ ᱦᱚᱪᱚᱭᱮᱱᱟᱭᱟ, ᱞᱟᱯᱟᱲ ᱠᱟᱜ᱾" ᱦᱮᱸ, ᱚᱱᱠᱟ ᱫᱚ ᱵᱟᱭ ᱢᱮᱱᱟ᱾ ᱩᱱᱤ ᱢᱮᱱᱟ, "ᱥᱟᱹᱨᱤ ᱥᱟᱹᱨᱤ ᱜᱤᱧ ᱜᱚᱡ ᱦᱚᱪᱚᱭᱮᱱᱟ᱾" ᱟᱫᱚ ᱫᱷᱚᱨᱚᱢ ᱫᱚ ᱦᱟᱸᱜ ᱟᱡ ᱛᱮᱜᱮ ᱥᱟᱹᱨᱤ ᱫᱷᱚᱨᱚᱢ ᱦᱩᱭᱩᱜᱼᱟ, ᱛᱟᱛᱮ ᱡᱟᱦᱟᱸ ᱧᱩᱛᱩᱢ ᱛᱮᱜᱮ ᱦᱩᱭ ᱦᱚᱪᱚᱜ᱾ ᱦᱳᱭ ᱫᱟᱢ᱾ ᱦᱳᱭ, ᱟᱫᱚ ᱢᱟᱱᱮ ᱤᱧᱟᱹᱜ ᱢᱮᱱ ᱫᱚ ᱱᱚᱣᱟ ᱠᱟᱱᱟ, ᱧᱩᱛᱩᱢ ᱨᱮᱜᱮ ᱥᱮ ᱛᱟᱵᱚᱱ ᱨᱟᱯᱟᱪᱟᱜ ᱠᱟᱱᱟ, ᱟᱨ ᱵᱟᱝᱠᱷᱟᱱ ᱮᱴᱟᱜᱟᱜ ᱠᱚᱢᱟ ᱛᱟᱵᱚᱱ ᱡᱚᱛᱚ ᱢᱤᱫ ᱜᱮᱭᱟ᱾ ᱦᱮᱸ᱾ ᱟᱫᱚ ᱦᱳᱭ, ᱢᱟ ᱪᱮᱫ ᱨᱮ ᱦᱩᱭᱩᱜ ᱠᱟᱱᱟ ᱱᱟᱦᱟᱜ, ᱦᱩᱭ ᱞᱮᱱᱠᱷᱟᱱ ᱜᱮ ᱵᱷᱟᱹᱜᱤᱭᱟ᱾ ᱦᱮᱸ, ᱦᱮᱸ᱾ ᱟᱫᱚ ᱜᱚᱢᱠᱮ, ᱛᱟᱦᱞᱮ ᱤᱧᱤᱧ ᱠᱩᱞᱤᱭᱮᱫ ᱢᱮᱭᱟ, ᱤᱧ ᱢᱟ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱧᱩᱛᱩᱢ ᱜᱤᱧ ᱪᱷᱟᱹᱴᱭᱟᱹᱨ ᱟᱠᱟᱫᱟ, ᱛᱚ ᱟᱢ ᱵᱚᱭᱚᱥᱠᱚ ᱦᱚᱲ ᱞᱮᱠᱟ ᱠᱟᱛᱮ ᱟᱢ ᱫᱚ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ, ᱢᱟᱱᱮ ᱵᱟᱹᱧ ᱢᱮᱛᱟᱢ ᱠᱟᱱᱟ ᱡᱮ ᱥᱟᱹᱨᱤ ᱜᱮ ᱢᱮᱱ ᱦᱩᱭᱩᱜ ᱛᱟᱢᱟ, ᱟᱢ ᱚᱠᱟ ᱞᱮᱠᱟᱢ, ᱢᱟᱱᱮ ᱪᱮᱫ ᱡᱩᱠᱛᱤ ᱟᱛᱮ ᱚᱱᱟ ᱫᱷᱚᱨᱚᱢᱮᱢ ᱧᱩᱛᱩᱢ ᱡᱩᱫᱤ ᱢᱚᱱᱮ ᱢᱚᱱᱮ ᱛᱮᱢ ᱜᱚᱴᱟ ᱟᱠᱟᱫ ᱠᱷᱟᱱ ᱥᱟᱱᱛᱟᱲᱟᱜ ᱱᱚᱣᱟ ᱫᱷᱚᱨᱚᱢ ᱧᱩᱛᱩᱢ ᱦᱩᱭ ᱞᱮᱱᱠᱷᱟᱱ ᱵᱷᱟᱹᱞᱤ ᱠᱚᱜᱼᱟ, ᱚᱱᱟᱢ ᱞᱟᱹᱭ ᱞᱮᱠᱷᱟᱱ ᱫᱤᱥᱚᱢ ᱦᱚᱲ ᱠᱚ ᱵᱟᱲᱟᱭ ᱠᱮᱭᱟ ᱠᱚ᱾ ᱦᱮᱸ, ᱤᱧ ᱢᱟᱧ ᱞᱟᱹᱭ ᱪᱷᱟᱹᱴᱭᱟᱹᱨ ᱟᱠᱟᱫ, ᱥᱟᱱᱛᱟᱲ ᱞᱮᱠᱟ ᱠᱟᱛᱮ ᱫᱚ ᱫᱷᱚᱨᱚᱢ ᱧᱩᱛᱩᱢ ᱥᱟᱹᱨᱤ ᱫᱷᱚᱨᱚᱢ᱾ ᱪᱷᱟᱹᱴᱭᱟᱹᱨ ᱟᱠᱟᱫᱼᱟ, ᱴᱷᱤᱠ ᱜᱮᱭᱟ᱾ ᱤᱧ ᱫᱚ ᱱᱟᱦᱟᱜ ᱩᱱᱟᱹᱜ ᱠᱚᱫᱚ ᱱᱟᱦᱟᱜ ᱵᱟᱝ ᱤᱧ ᱩᱭᱦᱟᱹᱨ ᱟᱠᱟᱫᱼᱟ, ᱠᱷᱟᱹᱞᱤ ᱱᱚᱣᱟ ᱜᱮᱜᱤᱧ ᱩᱭᱦᱟᱹᱨ ᱵᱟᱲᱟᱭ ᱛᱟᱦᱮᱸ ᱫᱚ᱾ ᱦᱮᱸ᱾ ᱟᱪᱪᱷᱟ, ᱪᱮᱫ ᱞᱮᱠᱟᱛᱮ ᱟᱞᱮ ᱵᱷᱤᱛᱨᱤ ᱨᱮ ᱱᱚᱣᱟ ᱨᱟᱯᱟᱪᱟᱜ ᱦᱩᱭᱩᱜ ᱠᱟᱱᱟ? ᱦᱮᱸ᱾ ᱟᱨ ᱢᱟᱱᱮ ᱧᱩᱛᱩᱢ ᱢᱟ ᱟᱹᱰᱤ ᱜᱟᱱ ᱦᱩᱭᱩᱜ ᱠᱟᱱᱟ, ᱟᱫᱚ ᱪᱮᱫ ᱛᱟᱞᱮ ᱱᱟᱦᱟᱜ ᱰᱤᱯᱷᱟᱨᱮᱱᱥᱮᱥ ᱢᱮᱱᱟᱜᱼᱟ, ᱤᱱᱟᱹ ᱵᱟᱲᱟᱭ ᱥᱟᱱᱟ ᱞᱤᱫᱤᱧᱟ᱾ ᱟᱨ ᱡᱟᱦᱟᱱᱟᱜ ᱠᱚᱫᱚ ᱚᱱᱠᱟ ᱫᱚ ᱟᱹᱰᱤ ᱞᱟᱦᱟ ᱥᱮᱱ ᱫᱚ ᱵᱟᱹᱧ ᱩᱭᱦᱟᱹᱨ ᱟᱠᱟᱫᱼᱟ᱾ ᱦᱮᱸ, ᱟᱫᱚ ᱱᱚᱜᱼᱚᱭ ᱡᱮ ᱡᱟᱦᱟᱸᱢ ᱩᱭᱦᱟᱹᱨ ᱟᱠᱟᱫᱟ, ᱱᱚᱣᱟ ᱫᱚ ᱥᱟᱹᱨᱤ ᱥᱟᱹᱨᱤᱢ ᱩᱭᱦᱟᱹᱨ ᱟᱠᱟᱫᱟ ᱥᱮ ᱮᱲᱮ ᱮᱲᱮ? ᱵᱟᱝᱟ, ᱩᱭᱦᱟᱹᱨ ᱫᱚ ᱥᱟᱹᱨᱤ ᱜᱤᱧ ᱩᱭᱦᱟᱹᱨ ᱟᱠᱟᱫᱼᱟ᱾ ᱪᱮᱫ ᱠᱷᱟᱹᱛᱤᱨ ᱞᱮ ᱨᱟᱯᱟᱪᱟᱜ ᱠᱟᱱᱟ ᱟᱨ ᱪᱮᱫ ᱱᱟᱦᱟᱜ ᱟᱞᱮ ᱵᱷᱤᱛᱨᱤ ᱨᱮ ᱰᱤᱯᱷᱟᱨᱮᱱᱥ ᱢᱮᱱᱟᱜᱼᱟ᱾ ᱦᱮᱸ᱾ ᱤᱱᱟᱹᱜᱤᱧ ᱩᱭᱦᱟᱹᱨᱮᱫ ᱛᱟᱦᱮᱸᱫ, ᱚᱱᱟ ᱜᱮ ᱵᱟᱲᱟᱭ ᱥᱟᱱᱟᱧ ᱠᱟᱱ ᱛᱟᱦᱮᱸᱫ᱾ ᱛᱟᱦᱞᱮ ᱢᱟᱱᱮ ᱚᱱᱛᱚᱨ ᱫᱚ ᱟᱢᱟᱜ ᱢᱚᱱᱮ ᱚᱱᱛᱚᱨ ᱨᱮᱦᱚᱸ ᱢᱮᱱᱟᱜᱼᱟ ᱥᱟᱹᱨᱤᱭᱟᱜ ᱜᱮ, ᱮᱲᱮ ᱫᱚ ᱵᱟᱝ᱾ ᱵᱟᱝᱟ, ᱮᱲᱮ ᱠᱟᱛᱮ ᱫᱚ ᱪᱮᱫ ᱦᱚᱸ ᱞᱟᱵᱷ ᱵᱟᱹᱱᱩᱜᱼᱟ᱾ ᱟᱫᱚ ᱚᱱᱟ ᱡᱩᱫᱤᱢ ᱪᱷᱟᱹᱴᱭᱟᱹᱨᱟᱜ ᱠᱷᱟᱱ ᱟᱢ ᱞᱮᱠᱟ ᱠᱟᱛᱮ ᱡᱮ, ᱦᱮᱸ, ᱤᱧ ᱫᱚ ᱱᱚᱣᱟ ᱧᱩᱛᱩᱢᱤᱧ ᱢᱚᱱᱮ ᱞᱮᱫᱟ, ᱛᱟᱦᱞᱮ ᱠᱷᱟᱱ ᱫᱚ ᱟᱨᱚ ᱯᱚᱨᱤᱥᱠᱟᱨ ᱠᱚᱜᱼᱟ ᱟᱨ ᱪᱮᱫ, ᱤᱧᱟᱹᱜ ᱦᱚᱸ ᱵᱟᱲᱟᱭ ᱨᱮ᱾ ᱤᱧ ᱫᱚ ᱦᱟᱸᱜ ᱵᱟᱹᱧ ᱢᱮᱛᱟᱢᱟ, ᱤᱧ ᱡᱩᱫᱤ ᱥᱟᱹᱨᱤ ᱧᱩᱛᱩᱢ ᱠᱟᱜ ᱨᱮᱦᱚᱸ ᱡᱮ ᱟᱢ ᱥᱟᱹᱨᱤ ᱧᱩᱛᱩᱢ ᱨᱮᱜᱮ ᱦᱤᱡᱩᱜ ᱦᱩᱭᱩᱜ ᱛᱟᱢᱟ, ᱟᱢ ᱞᱮᱠᱟ ᱠᱟᱛᱮ ᱥᱟᱹᱨᱤ ᱧᱩᱛᱩᱢ ᱫᱤᱥᱚᱢ ᱦᱚᱲ ᱞᱟᱹᱜᱤᱫ ᱪᱮᱫ ᱮᱢ ᱜᱚᱴᱟ ᱟᱠᱟᱫ ᱛᱟᱵᱚᱱᱟ? ᱠᱟᱹᱴᱤᱡ ᱮᱢ ᱞᱟᱹᱭ ᱞᱮᱠᱷᱟᱱ ᱫᱚᱢᱮ ᱵᱷᱟᱹᱞᱤ ᱠᱚᱜᱼᱟ᱾ ᱵᱟᱝᱟ, ᱴᱷᱤᱠᱚᱜ ᱜᱮᱫᱚ᱾ ᱟᱫᱚ ᱚᱱᱟ ᱤᱫᱤ ᱠᱟᱛᱮᱫ ᱢᱟ ᱱᱟᱦᱟᱜ, ᱧᱩᱛᱩᱢ ᱤᱫᱤ ᱠᱟᱛᱮᱫ ᱢᱟ ᱵᱟᱹᱧ ᱩᱭᱦᱟᱹᱨ ᱞᱟᱜᱼᱟ ᱢᱟᱲᱟᱝ ᱠᱚᱢᱟ, ᱟᱨ ᱱᱤᱛ ᱦᱚᱸ ᱱᱟᱦᱟᱜ ᱩᱱᱟᱹᱜ ᱞᱚᱜᱚᱱ ᱢᱟ ᱱᱟᱦᱟᱜ ᱵᱟᱹᱧ ᱩᱭᱦᱟᱹᱨ ᱫᱟᱲᱮᱭᱟᱜᱼᱟ ᱪᱮᱫ ᱧᱩᱛᱩᱢ ᱞᱮᱠᱷᱟᱱ ᱵᱷᱟᱹᱜᱤᱜᱼᱟ᱾ ᱦᱮᱸ᱾ ᱟᱫᱚ ᱥᱟᱹᱨᱤ ᱧᱩᱛᱩᱢ ᱨᱮᱫᱚ ᱡᱟᱦᱟᱸᱭ ᱡᱟᱦᱟᱱᱟᱜ ᱜᱮ ᱧᱩᱛᱩᱢ ᱠᱮᱫ ᱮ, ᱦᱮᱸ᱾ ᱵᱟᱹᱠᱤ ᱥᱟᱹᱨᱤᱭᱟᱜ ᱫᱚ ᱥᱟᱹᱨᱤ ᱜᱮ ᱛᱟᱦᱮᱱᱟ, ᱮᱲᱮᱭᱟᱜ ᱫᱚ ᱮᱲᱮ ᱜᱮ ᱛᱟᱦᱮᱱᱟ᱾ ᱦᱮᱸ, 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 ᱦᱮᱸ᱾ ᱦᱳᱭ᱾ ᱟᱫᱚ ᱚᱱᱟᱛᱮ ᱤᱧ ᱫᱚ ᱥᱟᱱᱛᱟᱲ ᱞᱮᱠᱟ ᱠᱟᱛᱮ ᱫᱚ ᱱᱚᱜᱼᱚᱭ ᱡᱮᱢᱚᱱ ᱦᱟᱸᱜ ᱧᱮᱞ ᱢᱮ, ᱜᱚᱝᱜᱟ, ᱡᱚᱢᱩᱱᱟ, ᱜᱳᱫᱟᱵᱚᱨᱤ, ᱠᱨᱤᱥᱱᱟ, ᱠᱟᱵᱮᱨᱤ, ᱛᱤᱥᱛᱟ, ᱛᱚᱨᱥᱟ, ᱨᱟᱭᱰᱟᱠ, ᱡᱚᱞᱚᱝᱜᱤᱱᱤ, ᱢᱟᱛᱚᱝᱜᱤᱱᱤ, ᱦᱟᱡᱽᱨᱟ, ᱱᱚᱝᱠᱟ ᱵᱟᱝᱞᱟ ᱨᱮᱱᱟᱜ ᱧᱩᱛᱩᱢ ᱡᱟᱦᱟᱸ ᱠᱚ ᱮᱢ ᱟᱠᱟᱫᱟ, ᱜᱟᱝ ᱱᱟᱹᱭ, ᱜᱚᱝᱜᱟ ᱫᱚ ᱜᱟᱝ ᱱᱟᱹᱭ, ᱡᱮ ᱦᱳᱭ᱾ ᱱᱚᱝᱠᱟ ᱟᱨ ᱪᱮᱫ᱾ ᱟᱫᱚ ᱱᱚᱣᱟ ᱧᱩᱛᱩᱢ ᱟᱞᱟᱫᱟ ᱦᱩᱭᱩᱜ ᱨᱮᱦᱚᱸ ᱵᱩᱨᱩ ᱨᱮᱜᱮ ᱡᱚᱛᱚ ᱜᱟᱰᱟ ᱫᱚ ᱩᱛᱯᱚᱱᱱᱚᱜᱼᱟ, ᱢᱮᱱᱠᱷᱟᱱ ᱟᱞᱟᱫᱟ ᱟᱞᱟᱫᱟ ᱪᱟᱞᱟᱣ ᱠᱟᱛᱮ ᱟᱵᱟᱨ ᱚᱱᱟ ᱥᱚᱢᱩᱫᱨᱚ ᱥᱟᱜᱚᱨ ᱨᱮᱜᱮ ᱢᱤᱫᱚᱜᱼᱟ᱾ ᱦᱮᱸ ᱥᱮ? ᱦᱳᱭ᱾ ᱦᱮᱸ, ᱟᱫᱚ ᱛᱟᱦᱚᱞᱮ ᱚᱱᱠᱟ ᱞᱮᱠᱟ ᱠᱟᱛᱮ ᱜᱮ ᱱᱤᱛᱚᱜ ᱦᱟᱹᱨᱤᱡ ᱛᱮ ᱡᱟᱦᱟᱸ ᱛᱤᱱᱟᱹᱜ ᱞᱟᱝ ᱜᱟᱞᱢᱟᱨᱟᱣ ᱠᱮᱫᱟ, ᱚᱠᱟ ᱦᱚᱸ ᱡᱟᱹᱱᱤᱡ ᱮᱲᱮ ᱫᱚ ᱵᱟᱞᱟᱝ ᱜᱟᱞᱢᱟᱨᱟᱣ ᱠᱟᱫᱟ᱾ ᱡᱩᱫᱤ ᱡᱟᱦᱟᱸ ᱴᱷᱮᱡ ᱤᱧᱟᱹᱜ ᱜᱟᱞᱢᱟᱨᱟᱣ ᱨᱮ ᱜᱚᱞᱚᱛ ᱛᱟᱦᱮᱱ ᱛᱤᱧᱟᱹ ᱜᱚᱢᱠᱮ, ᱡᱩᱫᱤᱢ ᱢᱤᱛᱟᱹᱧ ᱠᱷᱟᱱ ᱡᱮ ᱱᱚᱜᱼᱚ ᱱᱟ ᱫᱚ ᱜᱚᱢᱠᱮ ᱱᱚᱝᱠᱟᱧ ᱢᱚᱱᱮᱭᱮᱫ ᱫᱚ, ᱚᱱᱟ ᱡᱩᱫᱤᱢ ᱥᱩᱫᱷᱨᱟᱹᱣ ᱠᱤᱧ ᱠᱷᱟᱱ ᱟᱹᱰᱤ ᱵᱷᱟᱹᱞᱤᱜᱼᱟ᱾ ᱡᱩᱫᱤ ᱚᱱᱠᱟᱱᱟᱜ ᱠᱤ ᱤᱧ ᱮᱲᱮᱧ ᱜᱟᱞᱢᱟᱨᱟᱣ ᱠᱟᱫᱟ? ᱵᱟᱝᱟ, ᱮᱲᱮ ᱠᱚᱫᱚ ᱵᱟᱝᱟ, ᱥᱟᱹᱨᱤ ᱥᱟᱹᱨᱤ ᱜᱮᱞᱟᱝ ᱜᱟᱯᱟᱞ ᱢᱟᱨᱟᱣ ᱮᱱᱟ᱾ ᱟᱢ ᱦᱚᱸ ᱥᱟᱹᱨᱤᱭᱟᱜ ᱜᱮᱢ ᱞᱟᱹᱭ ᱠᱮᱫᱟ, ᱞᱟᱹᱭ ᱠᱚᱫᱚ᱾ ᱦᱮᱸ, ᱦᱮᱸ᱾ ᱟᱫᱚ ᱮᱲᱮ ᱫᱚ ᱵᱟᱝᱟ᱾ ᱦᱮᱸ, ᱦᱮᱸ᱾ ᱟᱫᱚ ᱚᱱᱟ ᱞᱮᱠᱟ ᱠᱟᱛᱮ ᱱᱚᱜᱼᱚᱭ ᱡᱮ ᱨᱚᱯᱚᱲ ᱨᱮ, ᱜᱟᱯᱟᱞ ᱢᱟᱨᱟᱣ ᱨᱮ, ᱮᱯᱮᱢ ᱨᱮ, ᱪᱟᱯᱟᱞ ᱨᱮ, ᱦᱮᱸ, ᱥᱟᱱᱛᱤ ᱛᱮ ᱛᱟᱦᱮᱱ ᱨᱮ, ᱱᱚᱣᱟ ᱜᱮ ᱥᱟᱹᱨᱤ ᱥᱟᱹᱨᱤ ᱡᱟᱦᱟᱸ ᱵᱚᱱ ᱫᱷᱚᱨᱚᱢ ᱫᱟ, ᱚᱱᱟ ᱦᱚᱛᱮᱡ ᱛᱮᱜᱮ ᱤᱧ ᱫᱩᱧ ᱧᱩᱛᱩᱢ ᱠᱟᱜ ᱛᱟᱵᱚᱱᱟ ᱥᱟᱹᱨᱤ ᱫᱷᱚᱨᱚᱢ᱾ ᱟᱫᱚ ᱚᱠᱚᱭ ᱦᱚᱭᱛᱳ ᱠᱩᱥᱤ ᱫᱟᱲᱮᱭᱟᱜᱼᱟ, ᱵᱟᱭ ᱧᱩᱛᱩᱢ ᱫᱟᱲᱮᱭᱟᱜᱼᱟ, ᱵᱟᱭ ᱡᱟᱦᱟᱸᱭ ᱠᱩᱥᱤᱭᱟᱜᱼᱟᱭ ᱥᱚᱢᱚᱨᱛᱷᱚᱱᱟᱭ᱾ ᱦᱮᱸ, ᱟᱫᱚ ᱤᱧ ᱫᱚ, ᱦᱳᱭ, ᱦᱳᱭ᱾ ᱦᱮᱸ, ᱟᱫᱚ ᱡᱟᱠ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ, ᱱᱚᱜᱼᱚᱭ ᱡᱮ ᱟᱢ ᱩᱲᱤᱥᱥᱟ ᱫᱤᱥᱚᱢ ᱨᱮ, ᱟᱨᱚ ᱱᱚᱣᱟ ᱞᱟᱦᱟᱨᱮ ᱢᱤᱫ ᱫᱤᱱ ᱟᱨᱚ ᱱᱚᱝᱠᱟ ᱵᱟᱨᱭᱟ ᱯᱮᱭᱟ ᱛᱩᱞᱩᱡ ᱤᱧ ᱜᱟᱞᱢᱟᱨᱟᱣ ᱠᱮᱫᱟ, ᱩᱱᱠᱩ ᱦᱚᱸ ᱟᱹᱰᱤ ᱪᱮᱦᱨᱟ᱾ ᱩᱲᱤᱥᱥᱟ ᱫᱤᱥᱚᱢ ᱨᱮ ᱱᱚᱜᱼᱚᱭ ᱚᱱᱛᱮ ᱠᱷᱚᱱ ᱜᱮ ᱱᱚᱜᱼᱚᱭ ᱥᱟᱨᱱᱟ ᱵᱚᱱ ᱯᱟᱥᱱᱟᱣ ᱨᱮᱦᱚᱸ, ᱠᱤᱱᱛᱩ ᱟᱯᱮ ᱠᱚ ᱡᱟᱦᱟᱸᱭ ᱠᱚᱯᱮ ᱜᱟᱞᱢᱟᱨᱟᱣ ᱠᱟᱱᱟ, ᱠᱤᱱᱛᱩ ᱟᱹᱰᱤ ᱡᱩᱠᱛᱤ ᱨᱮᱱᱟᱜ ᱯᱮ ᱜᱟᱞᱢᱟᱨᱟᱣ ᱠᱟᱱᱟ, ᱵᱩᱡᱽ ᱫᱟᱢ? ᱦᱮᱸ᱾ ᱦᱳᱭ, ᱦᱳᱭ᱾ ᱚᱱᱟᱛᱮ ᱤᱧ ᱦᱚᱸ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱥᱟᱹᱨᱤ ᱫᱷᱚᱨᱚᱢ ᱜᱚᱵᱮᱥᱚᱠ ᱥᱟᱱᱛᱟᱲ ᱡᱟᱹᱛᱤ ᱞᱮᱠᱟ ᱠᱟᱛᱮᱫ ᱤᱧ ᱯᱟᱦᱴᱟ ᱥᱮᱱ ᱠᱷᱚᱱ, ᱟᱞᱮ ᱥᱟᱹᱨᱤ ᱫᱷᱚᱨᱚᱢ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱯᱷᱟᱭᱴᱟᱨ ᱜᱨᱩᱯ ᱯᱟᱦᱴᱟ ᱥᱮᱱ ᱠᱷᱚᱱ, ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱟᱢ ᱦᱚᱸ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱩᱲᱤᱥᱥᱟ ᱨᱮᱱ ᱥᱟᱱᱟᱢ ᱵᱚᱭᱦᱟ, ᱥᱟᱱᱛᱟᱲ ᱵᱚᱭᱦᱟ ᱡᱮᱢᱚᱱ ᱥᱟᱹᱨᱤ ᱯᱟᱸᱡᱟ ᱨᱮ ᱥᱟᱱᱛᱟᱲ ᱵᱟᱠᱚ ᱞᱟᱹᱭᱮᱫ ᱛᱟᱦᱮᱱᱟ, ᱥᱟᱹᱨᱤ ᱯᱟᱸᱡᱟ ᱨᱮ ᱥᱟᱱᱛᱟᱲ ᱠᱚ, ᱱᱚᱝᱠᱟ ᱜᱮ ᱡᱚᱛᱚ ᱜᱮ ᱥᱟᱹᱨᱤ ᱵᱚᱱ ᱯᱟᱸᱡᱟᱭ ᱢᱟ᱾ ᱱᱤᱛᱚᱜ ᱫᱚ ᱫᱷᱚᱨᱚᱢ ᱧᱩᱛᱩᱢ, ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱪᱮᱛᱟᱱ ᱨᱮ ᱥᱟᱹᱨᱤ ᱵᱚᱱ ᱯᱟᱸᱡᱟᱭ ᱢᱟ, ᱱᱤᱭᱟᱹ ᱜᱮ ᱟᱥ ᱵᱷᱚᱨᱥᱟ ᱤᱧ ᱦᱚᱧ ᱫᱚᱦᱚᱭᱟ᱾ ᱟᱨ ᱡᱟᱹᱱᱤᱡ ᱠᱷᱟᱱ ᱟᱢ ᱦᱚᱸᱢ ᱫᱚᱦᱚᱭ ᱛᱟᱵᱚᱱᱟ, ᱱᱚᱝᱠᱟ ᱜᱤᱧ ᱟᱥ ᱵᱷᱚᱨᱥᱟᱭᱟ᱾ ᱦᱳᱭ, ᱦᱳᱭ, ᱦᱳᱭ᱾ ᱦᱮᱸ᱾ ᱟᱪᱪᱷᱟ ᱜᱚᱢᱠᱮ᱾ ᱦᱮᱸ᱾ ᱦᱳᱭ, ᱜᱟᱞᱢᱟᱨᱟᱣ ᱫᱚ ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱜᱼᱟ, ᱟᱫᱚ ᱟᱨ ᱢᱤᱫᱴᱟᱝ ᱡᱤᱱᱤᱥᱤᱧ ᱠᱩᱞᱤ ᱧᱚᱜ ᱢᱮᱭᱟ, ᱚᱱᱟ ᱫᱚ ᱟᱵᱚᱣᱟᱜ ᱫᱷᱚᱨᱚᱢ ᱤᱫᱤ ᱠᱟᱛᱮᱫ ᱦᱚᱸ ᱵᱟᱝᱟ᱾ ᱦᱮᱸ᱾ ᱟᱞᱟᱝ ᱟᱞᱟᱝ ᱢᱩᱫᱽ ᱨᱮᱭᱟᱜ ᱠᱟᱛᱷᱟ᱾ ᱟᱪᱪᱷᱟ, ᱟᱪᱪᱷᱟ᱾ ᱦᱮᱸ᱾ ᱟᱪᱪᱷᱟ, ᱟᱢ ᱦᱚᱸ ᱦᱮᱢᱵᱨᱚᱢ, ᱤᱧ ᱦᱚᱸ ᱦᱮᱢᱵᱨᱚᱢ᱾ ᱦᱮᱸ, ᱟᱫᱚ ᱟᱯᱮ ᱫᱚ ᱱᱟᱦᱟᱜ ᱪᱤᱞᱤ ᱦᱮᱢᱵᱨᱚᱢ ᱠᱟᱱᱟ ᱯᱮ? ᱤᱱᱟᱹ ᱛᱟᱞᱟᱝ ᱞᱟᱹᱭ ᱧᱚᱜ ᱟᱹᱧ ᱢᱮ᱾ ᱟᱞᱮ ᱫᱚ ᱜᱩᱣᱟᱹ ᱦᱮᱢᱵᱨᱚᱢ᱾ ᱚ, ᱵᱩᱜᱤ ᱜᱮᱭᱟ, ᱴᱷᱤᱠ ᱜᱮᱭᱟ, ᱜᱩᱣᱟᱹ᱾ ᱟᱯᱮ ᱫᱚ? ᱟᱞᱮ ᱫᱚ ᱵᱟᱲᱮ ᱞᱤᱣᱤᱫ ᱦᱮᱢᱵᱨᱚᱢ ᱠᱟᱱᱟᱞᱮ᱾ ᱚ, ᱚᱱᱠᱟ ᱦᱚᱸ, ᱚᱱᱟ ᱦᱮᱢᱵᱨᱚᱢ ᱨᱮᱱᱟᱜ, ᱦᱮᱢᱵᱨᱚᱢ ᱢᱩᱫᱽᱨᱮ ᱛᱤᱱᱟᱹᱜ ᱨᱚᱠᱚᱢ ᱦᱮᱢᱵᱨᱚᱢ ᱢᱮᱱᱟᱜ ᱵᱚᱱᱟ, ᱚᱱᱟ ᱨᱮᱱᱟᱜ ᱛᱟᱹᱞᱤᱠᱟ ᱜᱚᱢᱠᱮᱢ ᱮᱢ ᱫᱟᱲᱮᱭᱟᱹᱧᱟ? ᱢᱟᱱᱮ ᱟᱢ ᱛᱚ ᱵᱚᱭᱚᱥᱠᱚ ᱦᱚᱲ ᱛᱚ, ᱪᱮᱫᱟᱜ ᱤᱧ ᱞᱟᱹᱭᱫᱟ? ᱦᱳᱭ, ᱦᱟᱯᱮ, ᱚᱱᱟ ᱢᱟ ᱱᱟᱦᱟᱜ ᱨᱤᱴᱤᱱ ᱟᱠᱟᱨ ᱛᱮᱢᱟ ᱱᱟᱦᱟᱜ ᱱᱤᱛᱚᱜ ᱤᱧ ᱴᱷᱮᱱ ᱵᱟᱹᱱᱩᱜᱼᱟ, ᱧᱟᱢ ᱠᱟᱛᱮ ᱱᱟᱦᱟᱜ ᱟᱨᱦᱚᱸ ᱱᱟᱦᱟᱜ ᱵᱚ ᱯᱷᱳᱱ ᱟᱢ ᱛᱤᱧ ᱮᱢᱟᱢᱟ᱾ ᱦᱮᱸ᱾ ᱤᱧ ᱱᱤᱛᱚᱜ ᱤᱧ ᱩᱭᱦᱟᱹᱨᱮᱜᱼᱟ, ᱵᱟᱝ ᱫᱚ 18 ᱴᱷᱮᱱ ᱵᱚᱱ ᱵᱷᱟᱜᱽ ᱟᱠᱟᱱᱟ ᱦᱮᱢᱵᱨᱚᱢ ᱵᱷᱤᱛᱨᱤ ᱨᱮ᱾ ᱦᱮᱸ, ᱟᱫᱚ ᱱᱚᱜᱼᱚᱭ ᱡᱮ ᱟᱞᱮ ᱫᱚᱞᱮ ᱜᱩᱣᱟᱹ ᱦᱮᱢᱵᱨᱚᱢ ᱮᱱᱟ, ᱥᱩᱯᱟᱹᱨᱤ ᱵᱟᱞᱮ ᱡᱚᱢᱟ, ᱠᱤᱥᱱᱤ ᱵᱟᱞᱮ ᱡᱚᱢ ᱠᱚᱣᱟ, ᱟᱫᱚ ᱥᱟᱝᱠᱷᱟ ᱵᱟᱞᱮ ᱦᱚᱨᱚᱜᱟ, ᱟᱯᱮ ᱫᱚ ᱵᱟᱲᱮ ᱞᱤᱣᱮᱫ ᱦᱮᱢᱵᱨᱚᱢ ᱱᱟᱯᱮ, ᱚᱠᱚᱭ ᱫᱚ ᱠᱟᱭᱨᱟ ᱞᱤᱣᱮᱫ ᱦᱮᱢᱵᱨᱚᱢ, ᱚᱠᱚᱭ ᱫᱚ ᱩᱞ ᱟᱹᱴᱤ ᱦᱮᱢᱵᱨᱚᱢ, ᱚᱠᱚᱭ ᱫᱚ ᱵᱩᱪᱟᱹ ᱦᱮᱢᱵᱨᱚᱢ, ᱠᱷᱮᱪᱟ ᱦᱮᱢᱵᱨᱚᱢ, ᱞᱟᱦᱮᱨ ᱦᱮᱢᱵᱨᱚᱢ, ᱦᱮᱸ, ᱪᱚᱠᱷᱚ ᱦᱮᱢᱵᱨᱚᱢ, ᱚᱱᱠᱟ ᱵᱚᱱ ᱵᱷᱟᱜᱽ ᱮᱱᱟ᱾ ᱟᱫᱚ ᱦᱚᱸᱜᱼᱚ ᱱᱟ ᱨᱮᱱᱟᱜ ᱜᱚᱢᱠᱮ ᱡᱩᱫᱤ ᱞᱤᱥᱴ ᱡᱟᱦᱟᱸ ᱛᱤᱥ ᱛᱩᱢᱟᱹᱞ ᱠᱟᱛᱮᱢ ᱮᱢ ᱫᱟᱲᱮᱭᱟᱹᱧ ᱠᱷᱟᱱ ᱟᱹᱰᱤ ᱟᱹᱰᱤ ᱜᱤᱧ ᱥᱟᱨᱦᱟᱣ ᱠᱮᱢᱟ ᱟᱨ ᱟᱹᱰᱤ ᱠᱟᱡᱽ ᱨᱮ ᱞᱟᱜᱟᱜ ᱛᱟᱵᱚᱱᱟ᱾ ᱮᱢᱟᱢᱟ ᱱᱟᱦᱟᱜ ᱤᱧ, ᱛᱩᱢᱟᱹᱞ ᱧᱟᱢ ᱞᱮᱜᱤᱧ ᱮᱢᱟᱢᱟ᱾ ᱦᱮᱸ᱾ ᱟᱨ ᱢᱤᱫᱴᱟᱝ ᱠᱟᱛᱷᱟᱧ ᱞᱟᱹᱭ ᱟᱢᱟ᱾ ᱟᱞᱮ ᱚᱱᱠᱟᱧ ᱠᱩᱞᱤ ᱵᱟᱲᱟ ᱠᱚᱣᱟ, ᱚᱠᱚᱭ ᱠᱚᱫᱚ ᱠᱚ ᱢᱮᱱᱫᱟ, "ᱟᱞᱮ ᱫᱚ ᱜᱩᱛᱩ ᱦᱮᱢᱵᱨᱚᱢ᱾" ᱟᱫᱚᱧ ᱢᱮᱱᱫᱟ, "ᱟᱯᱮ ᱪᱤᱠᱟᱹᱛᱮ ᱜᱩᱛᱩ ᱦᱮᱢᱵᱨᱚᱢ ᱯᱮ ᱧᱩᱛᱩᱢ ᱮᱱᱟ?" ᱟᱫᱚ ᱩᱱ ᱫᱚ ᱵᱟᱠᱚ ᱞᱟᱹᱭ ᱫᱟᱲᱮᱭᱟᱜᱼᱟ᱾ ᱦᱮᱸ᱾ ᱟᱫᱚ ᱡᱟᱠ, ᱱᱚᱜᱼᱚ ᱱᱟ ᱠᱚ ᱛᱩᱱᱠᱷᱤ ᱛᱚᱞᱟᱥ ᱨᱮ ᱟᱢ ᱦᱚᱸ ᱛᱟᱦᱮᱱ ᱛᱟᱵᱚᱱ ᱢᱮ, ᱤᱧ ᱦᱚᱸ ᱢᱤᱱᱟᱹᱧᱟ᱾ ᱦᱳᱭ, ᱦᱳᱭ᱾ ᱛᱟᱦᱞᱮ ᱤᱭᱟᱹ ᱫᱚ, ᱟᱞᱮᱭᱟᱜ ᱤᱧ ᱞᱟᱹᱭ ᱧᱚᱜ ᱟᱢᱟ, ᱪᱮᱫ ᱞᱮᱠᱟ ᱛᱮᱞᱮ ᱵᱟᱲᱮ ᱞᱤᱣᱤᱫ ᱦᱮᱢᱵᱨᱚᱢ ᱮᱱᱟ᱾ ᱦᱮᱸ᱾ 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 ᱥᱮᱫᱟᱭ ᱦᱟᱯᱲᱟᱢ ᱠᱚ ᱯᱮ ᱵᱚᱭᱦᱟ ᱠᱚ ᱛᱟᱦᱮᱸᱭᱟ᱾ ᱦᱮᱸ, ᱢᱟᱱᱮ ᱚᱱᱟ ᱫᱚ ᱦᱮᱢᱵᱨᱚᱢ ᱢᱩᱫᱽ ᱨᱮᱜᱮ? ᱦᱳᱭ, ᱢᱟᱱᱮ ᱦᱮᱢᱵᱨᱚᱢ ᱨᱮᱜᱮ ᱫᱚ ᱩᱱᱠᱩ ᱡᱟᱦᱟᱸᱭ ᱠᱚ ᱱᱟᱦᱟᱜ ᱢᱟᱱᱮ ᱵᱟᱲᱮ ᱞᱤᱣᱤᱫ ᱠᱚ ᱞᱟᱹᱭᱩᱜ ᱠᱟᱱᱟ, ᱩᱱᱠᱩ ᱢᱩᱫᱽᱨᱮ ᱟᱠᱚ ᱯᱮ ᱵᱚᱭᱦᱟ ᱠᱚ ᱛᱟᱦᱮᱸᱭᱟ᱾ ᱦᱮᱸ᱾ ᱟᱫᱚ ᱢᱟᱨᱟᱝᱤᱡ ᱫᱚ ᱱᱟᱦᱟᱜ ᱛᱟᱠᱚᱭ ᱵᱟᱹᱦᱩ ᱟᱠᱟᱣᱟᱱᱟ, ᱦᱩᱰᱤᱧ ᱠᱤᱱ ᱫᱚ ᱱᱟᱦᱟᱜ ᱠᱤᱱ ᱰᱟᱺᱜᱩᱣᱟᱹ ᱜᱮᱭᱟ᱾ ᱦᱮᱸ, ᱟᱫᱚ ᱚᱸᱰᱮ ᱠᱟᱹᱴᱤᱡ ᱤᱧ ᱠᱩᱞᱤᱭᱮᱫ ᱢᱮ ᱜᱚᱢᱠᱮ, ᱡᱮ ᱵᱟᱹᱦᱩ ᱠᱟᱱᱟᱭ, ᱦᱮᱢᱵᱨᱚᱢ ᱛᱚ ᱦᱟᱸᱜ ᱦᱮᱢᱵᱨᱚᱢ ᱢᱩᱫᱽ ᱨᱮᱫᱚ ᱵᱟᱠᱚ ᱵᱟᱞᱟᱭᱟ, ᱛᱟᱦᱚᱞᱮ ᱵᱟᱹᱦᱩ ᱠᱩᱲᱤ ᱫᱚ ᱚᱠᱟ ᱯᱟᱹᱨᱤᱥ ᱨᱮᱱᱮ ᱛᱟᱦᱮᱸ ᱞᱮᱱᱟ? ᱴᱩᱰᱩ ᱥᱮ ᱢᱟᱱᱰᱤ? ᱚᱱᱟ ᱫᱚ ᱱᱟᱦᱟᱜ ᱛᱟᱹᱧ ᱱᱟᱦᱟᱜ ᱵᱟᱲᱟᱭ ᱵᱟᱹᱱᱩᱜᱼᱟ, ᱩᱱᱤ ᱵᱟᱹᱦᱩ ᱠᱩᱲᱤ ᱫᱚ ᱚᱠᱟ ᱯᱟᱹᱨᱤᱥ ᱨᱤᱱᱤᱡ ᱮ ᱛᱟᱦᱮᱸᱭᱟ᱾ ᱦᱮᱸ᱾ ᱟᱫᱚ ᱟᱪᱪᱷᱟ, ᱵᱟᱹᱦᱩ ᱟᱠᱟᱣᱟᱱ ᱛᱟᱦᱮᱸ ᱫᱚ, ᱦᱩᱰᱤᱧ ᱠᱤᱱ ᱫᱚ ᱠᱤᱱ ᱰᱟᱺᱜᱩᱣᱟᱹ ᱜᱮᱭᱟ᱾ ᱦᱮᱸ᱾ ᱟᱫᱚ ᱜᱤᱫᱽᱨᱟᱹ ᱛᱟᱭ ᱦᱩᱭ ᱟᱠᱟᱱᱟᱭ ᱱᱟᱦᱟᱜ ᱵᱟᱞᱮ ᱜᱮᱭᱟ᱾ ᱟᱫᱚ ᱪᱮᱫ ᱮᱱᱛᱮᱫ ᱟᱹᱠᱤᱱ ᱦᱟᱲᱟᱢ ᱛᱤᱨᱤ ᱯᱩᱨᱩᱥ ᱨᱮ ᱵᱟᱹᱠᱤᱱ ᱯᱚᱴᱟᱣ ᱛᱮ ᱫᱤᱱ ᱜᱮ ᱩᱱᱤ ᱵᱟᱹᱦᱩ ᱠᱩᱲᱤ ᱧᱤᱨᱟᱭ᱾ ᱦᱮᱸ, ᱦᱮᱸ, ᱦᱮᱸ᱾ ᱧᱤᱨ ᱠᱷᱟᱱᱮ ᱢᱤᱫ ᱫᱤᱱ ᱫᱚ ᱱᱩᱠᱩ ᱟᱠᱚ ᱯᱮ ᱵᱚᱭᱦᱟ ᱠᱚ ᱠᱚ ᱨᱟᱸᱜᱟᱣ ᱮᱱᱟ, ᱜᱤᱫᱽᱨᱟᱹ ᱦᱚᱸᱭ ᱵᱟᱹᱜᱤ ᱜᱤᱰᱤᱭᱟᱫ ᱫᱮᱭᱟ᱾ ᱮᱱᱠᱷᱟᱱ ᱜᱤᱫᱽᱨᱟᱹ ᱦᱚᱵᱚᱨ ᱠᱟᱛᱮ ᱠᱚ ᱯᱟᱸᱡᱟ ᱠᱮᱫᱮᱭᱟ᱾ ᱦᱮᱸ, ᱦᱮᱸ᱾ ᱥᱮᱫᱟᱭ ᱢᱟ ᱵᱤᱨ ᱜᱟᱡᱟᱲ ᱛᱟᱦᱮᱸᱭᱟ᱾ ᱦᱮᱸ, ᱦᱮᱸ᱾ ᱵᱤᱨ ᱨᱮᱜᱮ ᱠᱚ ᱯᱟᱸᱡᱟ ᱧᱟᱢ ᱠᱮᱫᱮᱭᱟ᱾ ᱦᱮᱸ, ᱦᱮᱸ᱾ ᱯᱟᱸᱡᱟ, ᱱᱩᱠᱩ ᱫᱚᱠᱚ ᱨᱟᱸᱜᱟᱣ ᱴᱷᱤᱠ ᱟᱠᱟᱱ ᱫᱚ᱾ ᱦᱮᱸ᱾ ᱟᱫᱚ ᱜᱤᱫᱽᱨᱟᱹ ᱦᱚᱸ ᱦᱚᱵᱚᱨ ᱠᱟᱛᱮᱱ ᱠᱚ ᱤᱫᱤ ᱛᱟᱨᱟ ᱟᱠᱟᱫᱮᱭᱟ᱾ ᱛᱟᱣ ᱩᱱᱤ ᱢᱟᱨᱟᱝᱤᱡ ᱫᱚ, ᱩᱱᱤ ᱱᱟᱦᱟᱜ ᱜᱤᱫᱽᱨᱟᱹ ᱟᱯᱟᱛ ᱛᱮᱫ, ᱩᱱᱤ ᱢᱟ ᱨᱟᱹᱜᱤ ᱛᱮ ᱤᱭᱟᱹ ᱠᱮᱜᱼᱟᱭ, ᱛᱚᱣᱟ ᱫᱚᱭ ᱞᱟᱦᱮᱨ ᱠᱮᱫᱮᱭᱟ᱾ ᱚ, ᱛᱚᱣᱟᱭ ᱞᱟᱦᱮᱨ ᱠᱮᱫᱮᱭᱟ? ᱦᱚᱸ᱾ ᱚ᱾ ᱵᱟᱱᱟᱨᱮ ᱞᱟᱦᱮᱨ ᱠᱮᱫᱮᱭᱟ, ᱞᱟᱦᱮᱨ ᱠᱟᱛᱮᱱ ᱛᱟᱞᱟᱭᱤᱡ ᱫᱚ ᱵᱟᱲᱮ ᱰᱟᱹᱨᱮ ᱚᱨ ᱞᱤᱣᱤᱫ ᱠᱮᱫ ᱛᱮ ᱚᱸᱰᱮ ᱟᱠᱟ ᱠᱟᱫᱟᱭ᱾ ᱟᱨ ᱦᱩᱰᱤᱧᱤᱡ ᱫᱚ ᱯᱚᱛᱟᱢᱮ ᱟᱹᱜᱩ ᱠᱮᱫᱮᱭᱟ ᱩᱱᱤ ᱜᱤᱫᱽᱨᱟᱹ ᱵᱷᱩᱞᱟᱹᱣᱮ ᱞᱟᱹᱜᱤᱫ᱾ ᱪᱤᱞᱤ ᱟᱹᱜᱩ ᱠᱮᱫᱮᱭᱟ? ᱯᱚᱛᱟᱢ? ᱟᱫᱚ ᱯᱚᱛᱟᱢ, ᱯᱚᱛᱟᱢ᱾ ᱦᱮᱸ᱾ ᱦᱮᱸ, ᱩᱱᱤ ᱟᱹᱜᱩ ᱠᱮᱫᱮᱭᱟᱭ᱾ ᱦᱮᱸ᱾ ᱟᱫᱚ ᱤᱭᱟᱹᱭᱮᱱᱟ, ᱩᱱᱤ ᱢᱟᱨᱟᱝ ᱡᱟᱦᱟᱸ, ᱩᱱᱤ ᱨᱤᱱ ᱡᱟᱦᱟᱸ ᱱᱟᱦᱟᱜ ᱵᱚᱝᱥᱚᱡᱽ ᱠᱚ, ᱦᱮᱸ᱾ ᱦᱟᱯᱮᱱ ᱫᱤᱱ ᱨᱮᱫᱚ ᱛᱟᱭᱚᱢ ᱫᱚ ᱩᱱᱠᱩ ᱫᱚ ᱱᱟᱦᱟᱜ ᱠᱚ ᱞᱟᱦᱮᱨ ᱦᱮᱢᱵᱨᱚᱢ ᱮᱱᱟ᱾ ᱟᱪᱪᱷᱟ, ᱚᱱᱮ ᱞᱟᱦᱮᱨ ᱠᱮᱫᱮ ᱫᱚ ᱚᱱᱮ ᱵᱟᱹᱦᱩ ᱠᱩᱲᱤᱭᱟᱜ ᱚᱱᱟ ᱤᱭᱟᱹ, ᱛᱚᱣᱟ᱾ ᱦᱳᱭ, ᱦᱳᱭ᱾ ᱞᱟᱦᱮᱨ ᱦᱮᱢᱵᱨᱚᱢ ᱮᱱᱟ ᱠᱚ, ᱟᱞᱮ ᱫᱚ ᱱᱟᱦᱟᱜ ᱮᱠᱪᱩᱭᱮᱞᱤ ᱫᱚ ᱞᱟᱦᱮᱨ ᱦᱮᱢᱵᱨᱚᱢ ᱜᱮ᱾ ᱛᱟᱦᱞᱮ ᱟᱯᱮ ᱵᱚᱝᱥᱚ ᱜᱮ ᱚᱱᱮ ᱩᱱᱤ ᱵᱟᱵᱟ ᱦᱚᱲ ᱫᱚ ᱢᱟᱱᱮ ᱩᱱᱤ ᱟᱡᱨᱮᱱ ᱮᱨᱟ ᱛᱮ ᱚᱱᱟ ᱛᱚᱣᱟ ᱫᱚᱭ ᱞᱟᱦᱮᱨ ᱟᱬᱜᱚ ᱞᱮᱫ ᱛᱟᱭᱟ᱾ ᱦᱳᱭ, ᱞᱟᱦᱮᱨ ᱟᱬᱜᱚ ᱞᱟᱜᱼᱟ᱾ ᱦᱮᱸ, ᱚᱱᱟᱛᱮ ᱟᱯᱮ ᱫᱚ ᱞᱟᱦᱮᱨ ᱦᱮᱢᱵᱨᱚᱢ᱾ ᱟᱞᱮ ᱫᱚ ᱮᱠᱪᱩᱭᱮᱞᱤ ᱫᱚᱞᱮ ᱞᱟᱦᱮᱨ ᱦᱮᱢᱵᱨᱚᱢ ᱠᱟᱱᱟ᱾ ᱟᱫᱚ ᱵᱟᱲᱮ ᱞᱤᱣᱤᱫ ᱦᱮᱢᱵᱨᱚᱢ ᱫᱚ ᱚᱱᱟ ᱪᱤᱠᱟ ᱞᱮ ᱞᱟᱹᱭᱩᱜᱼᱟ᱾ ᱦᱮᱸ᱾ ᱥᱮᱫᱟᱭ ᱫᱚ ᱪᱮᱞᱮᱱᱚᱜ ᱞᱟᱦᱮᱨ ᱦᱮᱢᱵᱨᱚᱢ ᱞᱟᱹᱭᱩᱜ ᱠᱷᱟᱱ ᱵᱟᱹᱦᱩ ᱵᱟᱝ ᱠᱚ ᱮᱢᱚᱜᱼᱟ᱾ ᱚ᱾ ᱚᱱᱟ ᱞᱟᱦᱮᱨᱟᱠᱚ, ᱱᱩᱠᱩ ᱫᱚ ᱛᱚᱣᱟ ᱛᱮᱫ ᱠᱚ ᱞᱟᱦᱮᱨᱟ ᱥᱮ ᱪᱮᱫ ᱞᱮᱠᱟ? ᱦᱳᱭ, ᱦᱳᱭ, ᱚᱱᱠᱟ ᱤᱫᱤ ᱠᱟᱛᱮ ᱱᱟᱦᱟᱜ ᱵᱟᱹᱦᱩ ᱵᱟᱝ ᱠᱚ ᱮᱢᱚᱜ ᱛᱮ ᱵᱟᱲᱮ ᱞᱤᱣᱤᱫ ᱦᱮᱢᱵᱨᱚᱢ ᱠᱚ ᱞᱟᱹᱭᱚᱜᱼᱟ᱾ ᱟᱨ ᱩᱱᱤ ᱡᱟᱦᱟᱸ ᱛᱟᱞᱟᱭᱤᱡ ᱡᱟᱦᱟᱸ ᱵᱟᱲᱮ ᱰᱟᱹᱨᱮ ᱚᱨ ᱞᱤᱣᱤᱫ ᱞᱟᱜᱼᱟ, ᱦᱮᱸ᱾ ᱩᱱᱠᱩ ᱨᱤᱱ ᱫᱚ, ᱩᱱᱤ ᱨᱤᱱ ᱵᱚᱝᱥᱚᱡᱽ ᱫᱚ ᱵᱟᱲᱮ ᱞᱤᱣᱤᱫ ᱦᱮᱢᱵᱨᱚᱢ ᱮᱱᱟ ᱠᱚ, ᱟᱫᱚ ᱩᱱᱠᱩ ᱫᱚ ᱵᱟᱲᱮ ᱥᱟᱠᱟᱢ ᱫᱚ ᱵᱟᱠᱚ ᱡᱚᱢᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱞᱮ ᱫᱚᱞᱮ ᱡᱚᱢ ᱜᱮᱭᱟ᱾ ᱚ᱾ ᱵᱟᱲᱮ ᱞᱤᱣᱤᱡ ᱞᱮ ᱞᱟᱹᱭᱩᱜ ᱠᱟᱱ ᱨᱮᱦᱚᱸ, ᱟᱞᱮ ᱫᱚᱞᱮ ᱡᱚᱢ ᱜᱮᱭᱟ᱾ ᱦᱮᱸ, ᱟᱫᱚ ᱛᱟᱦᱚᱞᱮ ᱜᱚᱢᱠᱮᱧ ᱞᱟᱹᱭᱫᱟ, ᱡᱚᱠᱷᱚᱱ ᱩᱱᱤ ᱟᱡᱨᱮᱱ ᱮᱨᱟᱛ ᱛᱮ ᱚᱱᱟ ᱛᱚᱣᱟ ᱛᱷᱟᱱᱮᱞ ᱫᱚᱭ ᱞᱟᱦᱮᱨ ᱟᱬᱜᱚ ᱠᱮᱫ ᱛᱟᱭᱟ, ᱛᱟᱦᱚᱞᱮ ᱠᱷᱟᱱ ᱫᱚ ᱩᱱᱤ ᱜᱤᱫᱽᱨᱟᱹ ᱫᱚ ᱪᱮᱫ ᱧᱩ ᱛᱮᱠᱚ ᱦᱟᱨᱟ ᱵᱩᱨᱩ ᱠᱮᱫᱮᱭᱟ? ᱟᱫᱚ ᱱᱟᱦᱟᱜ ᱩᱱᱟᱹᱜ ᱫᱷᱟᱹᱵᱤᱡ ᱢᱟ ᱱᱟᱦᱟᱜ ᱛᱤᱧ ᱵᱟᱲᱟᱭ ᱵᱟᱹᱱᱩᱜᱼᱟ᱾ ᱱᱚᱰᱮ ᱢᱟᱱᱮ ᱚᱠᱟ ᱞᱮᱠᱟᱛᱮ ᱢᱟᱱᱮ ᱞᱟᱦᱮᱨ ᱦᱮᱢᱵᱨᱚᱢ, ᱵᱟᱲᱮ ᱞᱩᱭᱤᱡ ᱦᱮᱢᱵᱨᱚᱢ ᱟᱨ ᱯᱚᱛᱟᱢ ᱦᱮᱢᱵᱨᱚᱢ ᱠᱚ ᱦᱩᱭᱮᱱᱟ, ᱤᱱᱟᱹ ᱤᱫᱤ ᱠᱟᱛᱮ ᱱᱟᱦᱟᱜ ᱟᱞᱮ ᱤᱡ ᱵᱟᱵᱟ ᱦᱚᱲ ᱴᱷᱮᱱ ᱠᱷᱚᱱ ᱜᱤᱧ ᱟᱸᱡᱚᱢ ᱞᱮᱫ ᱛᱟᱦᱮᱸ ᱫᱚ᱾ ᱟᱫᱚ ᱤᱧ ᱦᱚᱸ ᱩᱱᱟᱹᱜ ᱢᱟ ᱱᱟᱦᱟᱜ ᱵᱟᱹᱧ ᱠᱨᱚᱥ ᱠᱚᱥᱪᱮᱱ ᱞᱮᱫᱮᱭᱟ᱾ ᱦᱳᱭ, ᱟᱫᱚ ᱯᱟᱞᱮᱱᱚᱜ ᱩᱱᱤ ᱫᱚ ᱢᱟᱱᱮ ᱵᱟᱞᱮ ᱜᱮ ᱨᱮᱦᱚᱸ ᱢᱟᱱᱮ ᱩᱞᱴᱟᱹᱣ ᱵᱟᱲᱟᱭ ᱠᱟᱱ ᱛᱟᱦᱮᱸ ᱫᱚ ᱮ ᱯᱟᱞᱮᱱᱚᱜ᱾ ᱦᱮᱸ᱾ ᱟᱪᱪᱷᱟ, ᱩᱱᱤ ᱡᱮ ᱫᱟᱹᱲ ᱠᱟᱱ ᱛᱟᱦᱮᱱ ᱛᱮ ᱮᱨᱟᱛ ᱛᱮ, ᱩᱱᱤ ᱫᱚ ᱪᱮᱫ ᱠᱷᱟᱹᱛᱤᱨ ᱛᱮ ᱵᱩᱨᱩ ᱨᱮ ᱪᱟᱞᱟᱣ ᱠᱟᱛᱮ ᱚᱱᱠᱟᱭ ᱞᱟᱦᱮᱨ ᱦᱚᱪᱚᱜ ᱠᱟᱱᱟ? ᱩᱱᱤ ᱫᱚ ᱫᱤᱱ ᱜᱮ ᱧᱤᱨᱟᱭ ᱟᱭᱳ ᱵᱟᱵᱟ ᱚᱲᱟᱜ, ᱚᱱᱟ ᱮᱫᱽᱨᱮ ᱛᱮ ᱱᱩᱠᱩ ᱫᱚᱠᱚ ᱯᱟᱸᱡᱟ ᱧᱟᱢ ᱠᱟᱛᱮ ᱠᱚ ᱞᱟᱦᱮᱨ ᱞᱮᱫᱮᱭᱟ᱾ ᱦᱮᱸ, ᱟᱫᱚ ᱟᱭᱳ ᱵᱟᱵᱟ ᱚᱲᱟᱜ ᱨᱮᱫᱚ ᱵᱟᱠᱚ ᱧᱟᱢ ᱞᱮᱫᱮᱭᱟ, ᱵᱩᱨᱩ ᱨᱮᱠᱚ ᱧᱟᱢ ᱠᱮᱫᱮᱭᱟ? ᱟᱫᱚ ᱵᱩᱨᱩ ᱨᱮᱜᱮ ᱠᱚ ᱥᱮᱱ ᱥᱮᱴᱮᱨ ᱠᱮᱫᱮ ᱫᱚ ᱧᱤᱨ ᱠᱟᱱ ᱡᱚᱦᱚᱜ᱾ ᱚ᱾ ᱟᱭᱳ ᱵᱟᱵᱟ ᱚᱲᱟᱜ ᱫᱚ ᱱᱟᱦᱟᱜ ᱟᱹᱣᱨᱤ ᱥᱮᱴᱮᱨᱚᱜᱼᱟᱭ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱪᱪᱷᱟ, ᱩᱱᱤ ᱫᱚ ᱫᱤᱱᱟᱹᱢ ᱜᱮ ᱫᱟᱹᱲ ᱠᱟᱱ ᱛᱟᱦᱮᱱᱟ, ᱟᱫᱚ ᱪᱮᱫ ᱟᱭᱳ ᱵᱟᱵᱟ ᱚᱲᱟᱜ ᱨᱮᱱᱟᱜ ᱚᱱᱟ ᱢᱟᱱᱮ ᱯᱩᱸᱰ ᱯᱩᱸᱰ ᱫᱟᱠᱟ ᱜᱮ ᱵᱟᱭ ᱦᱤᱲᱤᱧ ᱫᱟᱲᱮᱭᱟᱜ ᱠᱟᱱ ᱛᱟᱦᱮᱱᱟ ᱥᱮ ᱟᱨ ᱠᱩᱰᱟᱹᱢ ᱥᱟᱛᱮ ᱟᱨᱚ ᱫᱟᱠᱟ ᱠᱚ ᱛᱟᱦᱮᱸ ᱞᱮᱱᱟ? ᱤᱫᱩ ᱮᱱᱛᱮ ᱱᱚ ᱥᱮᱫᱟᱭ ᱨᱮᱭᱟᱜ ᱠᱟᱛᱷᱟ ᱩᱱᱟᱹᱜ ᱢᱟ ᱱᱟᱦᱟᱜ ᱵᱟᱵᱚᱱ ᱵᱟᱲᱟᱭᱟ᱾ ᱦᱮᱸ, ᱦᱮᱸ, ᱵᱟᱠᱷᱟᱡ ᱫᱚ ᱜᱤᱫᱽᱨᱟᱹ ᱢᱤᱫᱴᱤᱡ ᱵᱟᱞᱮ ᱜᱤᱫᱽᱨᱟᱹᱭ ᱵᱟᱹᱜᱤ ᱦᱚᱴᱚ ᱟᱭᱟ, ᱱᱩᱱᱩᱣᱟᱱ ᱜᱤᱫᱽᱨᱟᱹ, ᱦᱮᱸ, ᱟᱨ ᱩᱱᱤ ᱦᱟᱸᱰᱮ ᱟᱭᱳ ᱵᱟᱵᱟ ᱜᱮ ᱚᱲᱟᱜ ᱜᱮ ᱫᱟᱹᱲᱟᱭ, ᱛᱟᱦᱚᱞᱮ ᱱᱤᱥᱪᱳᱭ ᱟᱭᱳ ᱵᱟᱵᱟ ᱚᱱᱟ ᱯᱩᱸᱰ ᱫᱟᱠᱟ ᱠᱷᱚᱱ ᱦᱚᱸ ᱱᱤᱥᱪᱳᱭ ᱠᱩᱰᱟᱹᱢ ᱥᱟᱛᱮ ᱟᱨ ᱚᱱᱠᱟᱱ ᱛᱮᱦᱮ ᱛᱮᱦᱮ ᱫᱟᱠᱟ ᱠᱚ ᱛᱟᱦᱮᱸ ᱞᱮᱱ ᱛᱟᱭ ᱜᱮᱭᱟ ᱡᱟᱹᱱᱤᱡ ᱠᱷᱟᱱ ᱩᱱᱤ ᱮᱨᱟᱛ ᱛᱮᱭᱟᱜ ᱫᱚ᱾ ᱵᱟᱠᱷᱟᱡ ᱫᱚ ᱪᱮᱫ ᱪᱤᱠᱟᱹ ᱛᱟᱦᱮᱸ ᱞᱮᱱ ᱜᱮᱪᱚᱝ ᱮᱱᱛᱮ ᱚᱱᱟ ᱦᱚᱸ ᱚᱥᱚᱢᱵᱷᱚᱵ ᱠᱟᱛᱷᱟ ᱢᱟ ᱵᱟᱝ ᱠᱟᱱᱟ᱾ ᱦᱮᱸ, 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 ᱦᱮᱸ᱾ ᱟᱫᱚ ᱟᱪᱪᱷᱟ, ᱩᱱᱠᱩ ᱠᱚ ᱤᱭᱟᱹᱭᱮᱱᱟ, ᱟᱨ ᱡᱟᱦᱟᱸᱭ ᱯᱚᱛᱟᱢ ᱟᱹᱜᱩ ᱞᱮᱫᱮᱭᱟᱭ, ᱩᱱᱤ ᱨᱮᱱ ᱵᱚᱝᱥᱚᱡᱽ ᱠᱚᱫᱚ ᱦᱟᱯᱮᱱ ᱫᱤᱱ ᱨᱮᱫᱚ ᱠᱚ ᱯᱚᱛᱟᱢ ᱦᱮᱢᱵᱨᱚᱢ ᱮᱱᱟ᱾ ᱟᱞᱮ ᱱᱚᱣᱟ ᱠᱚᱨᱮ ᱛᱤᱱᱟᱹᱜ ᱜᱟᱱ ᱯᱚᱛᱟᱢ ᱦᱮᱢᱵᱨᱚᱢ ᱢᱮᱱᱟᱜ ᱵᱟᱲᱟ ᱠᱚᱣᱟ, ᱠᱚᱢ ᱜᱮᱭᱟ ᱠᱚ᱾ ᱦᱮᱸ᱾ ᱦᱳᱭ᱾ ᱟᱨ ᱤᱧᱟᱹᱜ ᱵᱟᱲᱟᱭ ᱛᱮ ᱜᱩᱣᱟᱹ ᱦᱮᱢᱵᱨᱚᱢ ᱦᱚᱸ ᱢᱟᱱᱮ ᱱᱚᱝᱠᱟᱛᱮ ᱜᱩᱣᱟᱹ ᱫᱟᱨᱮ ᱵᱩᱴᱟᱹ ᱨᱮ ᱜᱤᱫᱽᱨᱟᱹᱭ ᱡᱚᱱᱚᱢ ᱞᱮᱱᱟ ᱡᱟᱦᱟᱸ, ᱩᱱᱤ ᱨᱤᱱ ᱵᱚᱝᱥᱚᱡᱽ ᱠᱚᱜᱮ ᱱᱟᱦᱟᱜ ᱠᱚ ᱜᱩᱣᱟᱹ ᱦᱮᱢᱵᱨᱚᱢ ᱟᱠᱟᱱᱟ᱾ ᱚ᱾ ᱦᱳᱭ᱾ ᱟᱪᱪᱷᱟ, ᱟᱪᱪᱷᱟ᱾ ᱡᱟᱠ, ᱱᱚᱜᱼᱚ ᱱᱟ ᱫᱚ ᱤᱧ ᱦᱚᱸ ᱛᱮᱛᱮᱫ ᱤᱧ ᱧᱟᱢ ᱠᱮᱫᱟ᱾ ᱤᱧ ᱦᱚᱸ ᱵᱟᱹᱧ ᱵᱟᱲᱟᱭ ᱠᱟᱱᱟ, ᱢᱮᱱ ᱠᱚ ᱥᱩᱯᱟᱹᱨᱤ ᱵᱟᱠᱚ ᱡᱚᱢᱟ, ᱠᱤᱥᱱᱤ ᱵᱟᱠᱚ ᱡᱚᱢ ᱠᱚᱣᱟ, ᱥᱟᱝᱠᱷᱟ ᱵᱟᱠᱚ ᱦᱚᱨᱚᱜᱟ᱾ ᱦᱮᱸ᱾ ᱦᱮᱸ᱾ ᱟᱫᱚ ᱟᱞᱮ ᱫᱚ ᱥᱮᱫᱟᱭ ᱥᱟᱝᱠᱷᱟ ᱠᱚ ᱦᱚᱨᱚᱜ ᱞᱮᱠᱟ ᱛᱤ ᱠᱚ ᱯᱷᱩᱞᱟᱹᱜ ᱠᱟᱱ ᱛᱟᱦᱮᱱᱟ, ᱫᱟᱢᱟ ᱫᱩᱢᱩ᱾ ᱵᱩᱡᱽ ᱫᱟᱢ? ᱚ ᱦᱚᱸ᱾ ᱦᱮᱸ, ᱟᱫᱚ ᱚᱱᱟᱛᱮ ᱵᱟᱠᱚ ᱦᱚᱨᱚᱜᱟ᱾ ᱟᱫᱚ ᱪᱮᱫ ᱠᱚ ᱠᱟᱨᱚᱱ ᱠᱟᱱᱟ, ᱤᱧ ᱦᱚᱸ ᱚᱱᱟ ᱠᱚᱫᱚᱧ ᱠᱷᱚᱸᱫᱽᱨᱚᱸᱫᱮᱫ ᱜᱮᱭᱟ᱾ ᱟᱫᱚ ᱡᱟᱠ, ᱟᱵᱚ ᱫᱚ ᱟᱫᱚ ᱱᱟᱦᱟᱜ ᱚᱱᱟ ᱥᱟᱝᱠᱷᱟ ᱠᱚᱨᱮᱱᱟᱜ, ᱩᱱᱠᱩ ᱢᱤᱨᱩ ᱪᱮ ᱠᱤᱥᱱᱤ ᱠᱚᱨᱮᱱᱟᱜ ᱫᱚ ᱱᱟᱦᱟᱜ ᱵᱟᱹᱧ ᱵᱟᱲᱟᱭᱟ᱾ ᱜᱩᱣᱟᱹ ᱵᱟᱝ ᱡᱚᱢ ᱨᱮᱭᱟᱜ ᱠᱟᱨᱚᱱ ᱫᱚ ᱚᱱᱟ ᱠᱟᱱᱟ, ᱜᱩᱣᱟᱹ ᱫᱟᱨᱮ ᱵᱩᱴᱟᱹ ᱨᱮ ᱡᱚᱱᱢᱚ ᱞᱮᱱᱟᱭ᱾ ᱩᱱᱤ ᱫᱚ ᱱᱚᱝᱠᱟ ᱞᱮᱱᱟ, ᱩᱱᱤ ᱵᱟᱹᱦᱩ ᱠᱩᱲᱤ ᱡᱟᱦᱟᱸ ᱦᱟᱢᱟᱞ ᱦᱚᱲᱢᱚᱭ ᱛᱟᱦᱮᱸᱭᱟ, ᱩᱱᱤ ᱪᱟᱞᱟᱣ ᱞᱮᱱᱟᱭ ᱚᱱᱛᱮ ᱵᱟᱨᱦᱮ ᱥᱮᱱ, ᱪᱮᱫ ᱢᱮᱱᱛᱮ ᱮᱱᱛᱮᱱᱚᱜ ᱱᱟᱦᱟᱜ, ᱩᱱᱟᱹᱜ ᱫᱚ ᱵᱟᱹᱧ ᱵᱟᱲᱟᱭᱟ᱾ ᱟᱫᱚ ᱚᱱᱟ ᱡᱚᱠᱷᱚᱱ ᱥᱚᱢᱚᱭ ᱛᱟᱛᱟᱭ ᱥᱮᱴᱮᱨ ᱴᱷᱤᱠ ᱟᱠᱟᱱᱟ ᱥᱮ, ᱜᱤᱫᱽᱨᱟᱹ ᱟᱬᱜᱚᱱ ᱵᱮᱲᱟ᱾ ᱟᱫᱚ ᱜᱤᱫᱽᱨᱟᱹ ᱟᱬᱜᱚᱱ ᱞᱟᱹᱜᱤᱫ ᱡᱟᱦᱟᱸ ᱯᱮᱱ ᱦᱩᱭᱮᱱᱟ, ᱤᱱᱟᱹ ᱥᱚᱢᱚᱭ ᱨᱮᱫᱚ ᱟᱡ ᱫᱚ ᱜᱩᱣᱟᱹ ᱫᱟᱨᱮ ᱵᱩᱴᱟᱹ ᱨᱮ ᱜᱤᱛᱤᱡ ᱮᱱᱟᱭ, ᱮᱱᱠᱷᱟᱱ ᱚᱸᱰᱮ ᱜᱮ ᱦᱩᱭᱮᱱᱟᱭ ᱜᱤᱫᱽᱨᱟᱹ᱾ ᱦᱳᱭ, ᱚᱱᱟ ᱪᱮᱠᱟ ᱜᱩᱣᱟᱹ ᱫᱟᱨᱮ ᱵᱩᱴᱟᱹ ᱨᱮ ᱦᱩᱭᱮᱱ ᱛᱮ ᱩᱱᱤ ᱨᱮᱱ ᱵᱚᱝᱥᱚᱡᱽ ᱠᱚᱫᱚ ᱛᱟᱭᱚᱢ ᱫᱚᱠᱚ ᱜᱩᱣᱟᱹ ᱦᱮᱢᱵᱨᱚᱢ ᱮᱱᱟ᱾ ᱦᱳᱭ, ᱚᱱᱮ ᱚᱱᱠᱟ ᱱᱟᱦᱟᱜ ᱤᱧᱟᱹᱜ ᱵᱟᱰᱟᱭ ᱛᱮ, ᱟᱨ ᱛᱤᱱᱟᱹᱜ ᱱᱟᱦᱟᱜ ᱟᱨᱦᱚᱸ ᱮᱱᱛᱮᱱ ᱠᱟᱛᱷᱟ ᱢᱮᱱᱟᱜᱼᱟ, ᱚᱱᱟ ᱠᱚᱫᱚ ᱱᱟᱦᱟᱜ ᱵᱟᱹᱧ ᱨᱚᱲ ᱠᱮᱭᱟ᱾ ᱦᱮᱸ, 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 ᱦᱮᱸ᱾ ᱦᱳᱭ᱾ ᱟᱫᱚ ᱡᱟᱠ, ᱱᱚᱜᱼᱚᱭ ᱡᱮ ᱟᱹᱰᱤ ᱪᱮᱦᱨᱟ ᱱᱚᱜᱼᱚᱭ ᱠᱚ ᱡᱟᱦᱟᱸ ᱡᱩᱠᱛᱤ ᱠᱚ, ᱟᱯᱮ ᱥᱚᱛᱛᱤᱠᱟᱨ ᱜᱮ ᱱᱤᱛᱚᱜ ᱦᱚᱸ ᱟᱯᱮ ᱦᱟᱲᱟᱢ ᱦᱟᱯᱲᱟᱢ ᱠᱚᱴᱷᱮᱱ ᱟᱯᱮ ᱱᱤᱛ ᱦᱚᱸ ᱢᱮᱱᱟᱜ ᱯᱮᱭᱟ, ᱟᱞᱮ ᱠᱷᱚᱱ ᱡᱟᱦᱟᱸᱭ ᱵᱚᱭᱚᱥ ᱜᱮᱭᱟ ᱯᱮ, ᱱᱤᱛᱚᱜ ᱦᱚᱸ ᱟᱯᱮ ᱴᱷᱮᱱ ᱟᱹᱰᱤ ᱠᱤᱪᱷᱩ ᱡᱤᱱᱤᱥ, ᱱᱚᱜᱼᱚ ᱱᱟ ᱫᱚ ᱤᱧ ᱦᱚᱸ ᱵᱟᱹᱧ ᱵᱟᱲᱟᱭ ᱠᱟᱱ ᱛᱟᱦᱮᱱᱟ, ᱤᱧ ᱦᱚᱸ ᱛᱩᱱᱠᱷᱤ ᱛᱚᱞᱟᱥ ᱨᱮᱜᱮ ᱢᱤᱱᱟᱹᱧᱟ᱾ ᱟᱨ ᱵᱚᱭᱚᱥ ᱠᱚ ᱦᱚᱲ ᱛᱩᱞᱩᱡ ᱫᱚ ᱱᱚᱣᱟ ᱠᱟᱨᱚᱱ ᱛᱮᱜᱤᱧ ᱜᱟᱛᱮᱜᱼᱟ, ᱱᱩᱜᱼᱩ ᱱᱩᱠᱩ ᱫᱚ ᱟᱹᱰᱤ ᱜᱟᱱ ᱠᱚ ᱵᱟᱲᱟᱭ ᱛᱟᱵᱚᱱᱟ᱾ ᱱᱚᱜᱼᱚᱭ ᱡᱮᱢᱚᱱ ᱱᱚᱣᱟ ᱫᱚ ᱤᱧ ᱟᱫᱚ ᱵᱟᱹᱧ ᱵᱟᱲᱟᱭ ᱠᱟᱱ ᱛᱟᱦᱮᱱᱟ, ᱦᱮᱸ ᱥᱮ? ᱦᱮᱸ, ᱟᱫᱚ ᱚᱱᱠᱟ ᱡᱩᱠᱛᱤ ᱛᱟᱞᱟᱛᱮ, ᱥᱟᱹᱨᱤ ᱡᱩᱠᱛᱤ ᱛᱟᱞᱟᱛᱮ ᱛᱩᱱᱠᱷᱤ ᱛᱚᱞᱟᱥ ᱞᱮᱠᱷᱟᱡ ᱫᱚ ᱠᱤᱪᱷᱩ ᱵᱟᱝ ᱠᱤᱪᱷᱩ ᱥᱟᱹᱨᱤ ᱡᱤᱱᱤᱥ ᱧᱟᱢᱚᱜ ᱜᱮᱭᱟ᱾ ᱦᱮᱸ᱾ ᱧᱟᱢᱚᱜ ᱜᱮᱭᱟ᱾ ᱟᱪᱪᱷᱟ, ᱦᱚᱸ ᱛᱟᱞᱟᱝ ᱴᱷᱤᱠᱟ, ᱟᱨ ᱢᱤᱫ ᱫᱤᱱ ᱱᱟᱦᱟᱜ ᱟᱨᱦᱚᱸ ᱚᱱᱟ ᱠᱚ ᱛᱩᱢᱟᱹᱞ ᱵᱟᱲᱟ ᱠᱟᱛᱮ ᱱᱟᱦᱟᱜ ᱤᱧ ᱠᱚᱞ ᱟᱢᱟ᱾ ᱦᱮᱸ, ᱚᱱᱠᱟ ᱠᱚᱞᱤᱧ ᱛᱟᱞᱟᱝ ᱢᱮ, ᱟᱨ ᱩᱱᱠᱩ ᱡᱚᱛᱚ ᱛᱩᱢᱟᱹᱞ ᱢᱮ, ᱟᱵᱚ ᱦᱮᱢᱵᱨᱚᱢ ᱪᱮᱫᱟᱜ ᱠᱚ ᱚᱱᱠᱟ ᱠᱚ ᱧᱩᱛᱩᱢ ᱮᱱᱟ, ᱪᱮᱫᱟᱜ ᱠᱚ ᱵᱷᱟᱜᱽ ᱮᱱᱟ, ᱚᱱᱟ ᱠᱚᱨᱮᱱᱟᱜ, ᱦᱮᱸ ᱥᱮ? ᱦᱳᱭ, ᱦᱳᱭ, ᱡᱚᱛᱚ ᱱᱟᱦᱟᱜ ᱤᱧ ᱛᱩᱢᱟᱹᱞ ᱧᱟᱢᱟ ᱟᱨᱤᱧ ᱠᱚᱞ ᱟᱢᱟ᱾ ᱟᱨ ᱱᱤᱛᱚᱜ ᱤᱧ ᱦᱚᱸ ᱤᱭᱟᱹ ᱧᱚᱜᱚᱜ ᱟᱹᱧ, ᱫᱟᱠᱟ ᱠᱚ ᱡᱚᱢ ᱠᱟᱛᱮᱫ ᱦᱳᱥᱴᱮᱞ ᱤᱧ ᱪᱟᱞᱟᱣ ᱧᱚᱜᱚᱜᱼᱟ᱾ ᱤᱧ ᱵᱟᱠᱷᱨᱟ ᱵᱤᱴᱤ ᱢᱤᱫᱴᱟᱝ ᱦᱳᱥᱴᱮᱞ ᱨᱮ ᱢᱮᱱᱟᱭᱟ, ᱛᱮᱦᱮᱧ ᱱᱤᱛᱚᱜ ᱵᱟᱹᱧ ᱪᱟᱞᱟᱜᱼᱟ, ᱜᱟᱯᱟ ᱢᱟ ᱱᱟᱦᱟᱜ ᱟᱞᱮ ᱢᱟ ᱥᱟᱠᱨᱟᱛ ᱯᱟᱨᱟᱵᱽ᱾ ᱦᱮᱸ, ᱟᱞᱮ ᱦᱚᱸᱛᱚ ᱱᱚᱛᱮ ᱥᱟᱠᱨᱟᱛ ᱞᱟᱹᱜᱤᱫ ᱜᱮ᱾ ᱟᱫᱚ ᱤᱧ ᱦᱚᱸ ᱚᱱᱟ ᱦᱟᱴ ᱥᱮᱫ ᱜᱮ ᱦᱟᱸᱜ ᱪᱟᱞᱟᱜ ᱞᱟᱹᱜᱤᱫ᱾ ᱟᱫᱚ ᱦᱮᱸ, ᱤᱧ ᱥᱟᱯᱲᱟᱜ ᱞᱟᱹᱜᱤᱫ ᱠᱷᱟᱱ ᱟᱫᱚᱢ ᱯᱷᱳᱱ ᱠᱮᱫ ᱠᱷᱟᱱ ᱟᱫᱚᱧ ᱤᱭᱟᱹᱧ ᱨᱤᱥᱤᱵᱷ ᱠᱮᱫ ᱛᱟᱢᱟ᱾ ᱟᱫᱚ ᱡᱟᱠ, ᱱᱚᱜᱼᱚᱭ ᱡᱟᱦᱟᱸ ᱩᱲᱤᱥᱥᱟ ᱫᱤᱥᱚᱢ ᱨᱮᱱᱟᱜ ᱤᱭᱟᱹ, ᱥᱟᱱᱛᱟᱲᱟᱜ ᱥᱟᱹᱨᱤ ᱟᱹᱨᱤ, ᱡᱷᱟᱲᱠᱷᱚᱸᱰ, ᱵᱤᱦᱟᱨ, ᱩᱲᱤᱥᱥᱟ, ᱟᱥᱟᱢ, ᱱᱮᱯᱟᱞ, ᱜᱚᱴᱟ ᱫᱷᱟᱹᱨᱛᱤ ᱨᱮᱱᱟᱜ ᱢᱤᱫ ᱜᱮᱛᱟᱵᱚᱱᱟ᱾ ᱟᱫᱚ ᱚᱱᱟ ᱞᱮᱠᱟ ᱠᱟᱛᱮ ᱱᱚᱜᱼᱚᱭ ᱚᱱᱟ ᱪᱤᱠᱟᱹ ᱟᱵᱚ ᱫᱚ ᱱᱚᱜᱼᱚᱭ ᱡᱮ ᱥᱟᱹᱨᱤ ᱥᱟᱹᱨᱤ ᱞᱟᱝ ᱜᱟᱞᱢᱟᱨᱟᱣ ᱠᱮᱫᱟ, ᱫᱤᱥᱚᱢ ᱦᱚᱲ ᱥᱟᱱᱟᱢ ᱠᱚᱜᱮ ᱵᱟᱲᱟᱭ ᱫᱚᱦᱚ ᱠᱟᱜ ᱯᱮ, ᱥᱟᱱᱛᱟᱲ ᱫᱚ ᱥᱟᱱᱟᱢ ᱞᱮᱠᱟᱜᱮ ᱥᱟᱹᱨᱤ ᱥᱟᱹᱨᱤ ᱜᱮᱭᱟᱵᱚᱱ, ᱮᱲᱮ ᱵᱟᱵᱚᱱ ᱵᱟᱲᱟᱭᱟ᱾ ᱟᱫᱚ ᱚᱱᱟ ᱞᱮᱠᱟ ᱠᱟᱛᱮ ᱜᱮ ᱱᱚᱝᱠᱟ ᱜᱮ ᱥᱟᱹᱨᱤ ᱯᱟᱸᱡᱟ ᱨᱮ ᱫᱮᱞᱟ ᱥᱟᱱᱛᱟᱲ ᱠᱚ ᱟᱵᱟᱨ ᱫᱚᱦᱲᱟ ᱫᱷᱚᱨᱚᱢ ᱧᱩᱛᱩᱢ ᱪᱮᱛᱟᱱ ᱨᱮ, ᱟᱹᱨᱤ ᱟᱪᱚᱨᱚᱱ ᱪᱮᱛᱟᱱ ᱨᱮ ᱟᱵᱚ ᱪᱮᱫᱟᱜ ᱥᱟᱱᱛᱟᱲ ᱦᱟᱱᱛᱮ ᱱᱟᱛᱮ ᱵᱚᱱ ᱵᱟᱯᱟᱠ ᱠᱟᱱᱟ, ᱱᱚᱣᱟ ᱠᱚ ᱛᱩᱱᱠᱷᱤ ᱛᱚᱞᱟᱥ ᱨᱮ ᱫᱮᱞᱟ ᱥᱟᱹᱨᱤ ᱯᱟᱸᱡᱟ ᱨᱮ ᱥᱟᱱᱛᱟᱲ ᱠᱚ, ᱥᱟᱹᱨᱤ ᱫᱷᱚᱨᱚᱢ ᱥᱟᱹᱨᱤ ᱠᱷᱚᱵᱚᱨ ᱪᱮᱱᱮᱞ ᱨᱮ ᱱᱚᱝᱠᱟ ᱜᱮ ᱫᱤᱱᱟᱹᱢ ᱠᱟᱱ ᱫᱤᱱ ᱨᱮ ᱧᱮᱞ ᱞᱟᱹᱜᱤᱫ ᱛᱮ ᱥᱟᱵᱥᱠᱨᱟᱭᱤᱵ ᱠᱟᱜ ᱯᱮ, ᱠᱚᱢᱮᱱᱴ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱡᱮᱢᱚᱱ ᱡᱚᱠᱷᱚᱱ ᱛᱚᱠᱷᱚᱱ ᱜᱮ ᱟᱯᱮᱭᱟᱜ ᱱᱚᱣᱟ ᱱᱟᱣᱟ ᱱᱟᱣᱟ ᱥᱟᱱᱛᱟᱲ ᱤᱫᱤ ᱠᱟᱛᱮᱫ ᱥᱟᱹᱨᱤ ᱥᱟᱸᱫᱮᱥ ᱮᱢ ᱞᱟᱹᱜᱤᱫ ᱛᱮ ᱡᱮᱢᱚᱱ ᱟᱞᱮ ᱦᱚᱸ ᱩᱫᱽᱡᱳᱜᱽ ᱞᱮ ᱧᱟᱢ ᱢᱟ᱾ ᱟᱫᱚ ᱢᱟ ᱛᱟᱦᱚᱞᱮ ᱜᱚᱢᱠᱮ, ᱱᱤᱛᱚᱜ ᱞᱮᱠᱟ ᱫᱚ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ ᱜᱮ ᱱᱤᱛᱚᱜ ᱞᱮᱠᱟ ᱠᱟᱛᱮ ᱫᱚ ᱥᱟᱱᱛᱟᱲ ᱤᱫᱤ ᱠᱟᱛᱮ ᱜᱟᱯᱟᱞᱢᱟᱨᱟᱣ ᱱᱮᱰᱮ ᱜᱮᱞᱟᱝ ᱢᱩᱪᱟᱹᱫᱟ᱾ ᱥᱟᱠᱨᱟᱛ ᱨᱮᱱᱟᱜ ᱯᱤᱴᱷᱟᱹ ᱡᱚᱢ ᱨᱮᱱᱟᱜ ᱱᱤᱛᱚᱜ ᱫᱚᱞᱟᱝ ᱛᱩᱱᱠᱷᱤ ᱛᱚᱞᱟᱥᱟ, ᱥᱮ ᱪᱮᱫ ᱞᱮᱠᱟ? ᱦᱳᱭ, ᱢᱟ ᱴᱷᱤᱠ ᱜᱮᱭᱟ᱾ ᱦᱮᱸ, ᱴᱷᱤᱠ ᱜᱮᱭᱟ, ᱢᱟ ᱡᱚᱦᱟᱨ᱾ ᱴᱷᱤᱠ ᱜᱮᱭᱟ, ᱡᱚᱦᱟᱨ ᱜᱮ, ᱡᱚᱦᱟᱨ᱾